ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱡᱚᱛᱚ ᱠᱚ ᱡᱚᱦᱟᱨ, ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱱ᱾ ᱟᱨ ᱦᱳᱯ ᱯᱷᱚᱨ ᱥᱟᱱᱛᱟᱞ ᱪᱮᱱᱮᱞ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱩᱫᱟᱹ ᱡᱩᱫᱟᱹ ᱡᱟᱭᱜᱟ ᱠᱷᱚᱱ ᱯᱮ ᱡᱚᱲᱟᱣ ᱟᱠᱟᱱ ᱛᱟᱵᱚᱱ, ᱢᱤᱫ ᱵᱟᱨ ᱦᱚᱲ ᱯᱮ ᱠᱚᱢᱮᱱᱴ ᱵᱟᱲᱟᱣ ᱟᱠᱟᱫᱟ, ᱟᱹᱰᱤ ᱡᱟᱹᱨᱩᱲ ᱜᱮᱭᱟ᱾ ᱡᱩᱫᱤ ᱟᱯᱮ ᱠᱚᱢᱮᱱᱴ ᱠᱟᱛᱮ ᱚᱠᱟ ᱠᱷᱚᱱ ᱯᱮ ᱡᱚᱲᱟᱣᱚᱜ ᱠᱟᱱᱟ, ᱚᱱᱟ ᱵᱟᱵᱚᱛ ᱯᱮ ᱞᱟᱹᱭ ᱞᱮᱠᱷᱟᱱ ᱦᱚᱸ ᱟᱹᱰᱤ ᱛᱮᱫ ᱟᱹᱰᱤ ᱟᱸᱴ ᱵᱟᱛᱨᱟᱜᱼᱟ᱾ ᱟᱫᱚ ᱛᱤᱦᱤᱧ ᱟᱨᱦᱚᱸ ᱢᱤᱫ ᱫᱚᱢ ᱱᱚᱣᱟ ᱟᱹᱛ ᱟᱨ ᱚᱯᱥᱚᱨ ᱵᱚᱱ ᱧᱟᱢ ᱟᱠᱟᱫᱟ, ᱡᱟᱦᱟᱸ ᱨᱮ ᱟᱵᱚ ᱡᱩᱫᱟᱹ ᱡᱩᱫᱟᱹ ᱡᱟᱭᱜᱟ ᱠᱷᱚᱱ ᱵᱚᱱ ᱡᱟᱨᱣᱟ ᱢᱤᱫ ᱟᱠᱟᱱᱟ ᱟᱨ ᱢᱤᱫ ᱵᱟᱨ ᱤᱥᱚᱨᱟᱜ ᱠᱟᱛᱷᱟ ᱠᱷᱚᱱ ᱵᱚᱱ ᱪᱮᱫᱟ᱾ ᱟᱫᱚ ᱛᱤᱦᱤᱧᱟᱜ ᱚᱠᱟ ᱥᱟᱥᱛᱚᱨ ᱨᱮᱱᱟᱜ ᱠᱟᱛᱷᱟ ᱫᱚᱦᱚ ᱟᱠᱟᱱ, ᱚᱱᱟ ᱫᱚ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱟᱨ ᱚᱱᱟ ᱨᱮᱱᱟᱝ 19 ᱦᱟᱹᱴᱤᱧ, ᱟᱨ ᱯᱟᱹᱦᱤᱞ ᱠᱟᱹᱞᱤ ᱠᱷᱚᱱ 10 ᱠᱟᱹᱞᱤ ᱫᱷᱟᱹᱵᱤᱡ ᱵᱚᱱ ᱯᱟᱲᱦᱟᱣᱟ᱾ ᱛᱚᱵᱮ ᱱᱚᱰᱮ ᱱᱚᱝᱠᱟ ᱚᱞ ᱟᱠᱟᱱᱟ, ᱟᱯᱮᱭᱟᱜ ᱥᱠᱨᱤᱱ ᱨᱮᱯᱮ ᱧᱮᱞ ᱫᱟᱲᱮᱭᱟᱛᱟᱵᱚᱱᱟ, ᱱᱚᱰᱮ ᱚᱱᱠᱟ ᱚᱞ ᱟᱠᱟᱱᱟ, ᱱᱚᱣᱟ ᱠᱚ ᱠᱟᱛᱷᱟᱭ ᱨᱚᱲ ᱢᱩᱪᱟᱹᱫ ᱠᱮᱫ ᱠᱷᱟᱱ, ᱯᱨᱚᱵᱷᱩ ᱡᱤᱥᱩ ᱢᱟᱹᱥᱤ ᱱᱚᱣᱟ ᱠᱚ ᱠᱟᱛᱷᱟᱭ ᱨᱚᱲ ᱢᱩᱪᱟᱹᱫ ᱠᱮᱫ ᱠᱷᱟᱱ, ᱜᱟᱹᱞᱤᱞ ᱠᱷᱚᱱ ᱩᱴᱷᱟᱹᱣ ᱮᱱᱛᱮ ᱡᱤᱥᱩ ᱫᱚ ᱡᱚᱨᱫᱟᱱ ᱜᱟᱰᱟ ᱯᱟᱨᱚᱢ ᱠᱟᱛᱮ ᱡᱤᱦᱩᱫᱟ ᱨᱮᱭᱟᱜ ᱥᱤᱢᱟᱹ ᱠᱚᱛᱮᱭᱮ ᱪᱟᱞᱟᱣ ᱮᱱᱟ᱾ ᱟᱨ ᱟᱹᱰᱤ ᱩᱛᱟᱹᱨ ᱦᱚᱲ ᱫᱚ ᱩᱱᱤ ᱠᱚ ᱯᱟᱸᱡᱟ ᱤᱫᱤ ᱠᱮᱫᱮᱭᱟ, ᱟᱨ ᱩᱱᱠᱩ ᱫᱚ ᱚᱸᱰᱮᱭᱮ ᱵᱩᱜᱤ ᱠᱮᱫ ᱠᱚᱣᱟ᱾ ᱩᱱᱨᱮ ᱟᱫᱚᱢ ᱯᱷᱟᱹᱨᱤᱥᱤ ᱠᱚ ᱡᱤᱥᱩ ᱵᱤᱰᱟᱹᱣᱮ ᱞᱟᱹᱜᱤᱫ ᱩᱱᱤ ᱴᱷᱮᱱ ᱦᱮᱡ ᱠᱟᱛᱮ ᱠᱚ ᱢᱮᱛᱟ ᱫᱮᱭᱟ, ᱢᱚᱥᱮᱭᱟᱜ ᱟᱹᱱ ᱞᱮᱠᱟᱛᱮ ᱡᱟᱦᱟᱸᱭ ᱦᱚᱲ ᱟᱡ ᱨᱮᱱ ᱵᱟᱹᱦᱩ ᱡᱟᱦᱟᱱ ᱠᱟᱨᱚᱱ ᱛᱮᱭᱮ ᱵᱟᱹᱜᱤᱭᱮ ᱫᱚ ᱜᱟᱱᱚᱜ ᱛᱟᱭᱟ ᱥᱮ ᱵᱟᱝ? ᱡᱤᱥᱩ ᱫᱚ ᱨᱚᱲ ᱨᱩᱣᱟᱹᱲᱟᱫ ᱠᱚᱣᱟ, ᱵᱟᱯᱮ ᱯᱟᱲᱦᱟᱣ ᱟᱠᱟᱫᱟ? ᱥᱤᱥᱤᱨᱡᱟᱹᱣᱤᱡ ᱫᱚ ᱯᱟᱹᱦᱤᱞ ᱨᱮ ᱦᱮᱨᱮᱞ ᱟᱨ ᱢᱟᱹᱭᱡᱤᱣ ᱮ ᱥᱤᱨᱡᱟᱹᱣ ᱠᱮᱫ ᱠᱤᱱᱟ, ᱟᱨᱮ ᱢᱮᱛᱟᱫ ᱠᱤᱱᱟ, ᱟᱨᱮ ᱢᱮᱱ ᱠᱮᱫᱟ, ᱚᱱᱟ ᱤᱭᱟᱹᱛᱮ ᱦᱮᱨᱮᱞ ᱫᱚ ᱮᱸᱜᱟᱛ ᱟᱯᱟᱛ ᱵᱟᱹᱜᱤ ᱠᱟᱛᱮ ᱟᱡ ᱨᱮᱱ ᱵᱟᱹᱦᱩ ᱛᱩᱞᱩᱡ ᱢᱤᱫ ᱟᱠᱟᱱᱮ ᱛᱟᱦᱮᱱᱟ, ᱟᱨ ᱩᱱᱠᱤᱱ ᱫᱚ ᱢᱤᱫ ᱦᱚᱲᱢᱚ ᱠᱤᱱ ᱦᱩᱭᱩᱜᱼᱟ᱾ ᱟᱨ ᱵᱟᱨᱭᱟ ᱫᱚᱠᱤᱱ ᱵᱟᱝ ᱠᱟᱱᱟ, ᱢᱮᱱᱠᱷᱟᱱ ᱢᱤᱫ ᱦᱚᱲᱢᱚ ᱠᱟᱱᱟ ᱠᱤᱱ᱾ ᱚᱱᱟᱛᱮ ᱤᱥᱥᱚᱨ ᱚᱠᱟᱭ ᱡᱚᱲᱟᱣ ᱢᱤᱫ ᱟᱠᱟᱫ, ᱢᱟᱱᱣᱟ ᱫᱚ ᱚᱱᱟ ᱟᱞᱚᱭ ᱛᱚᱯᱟᱜᱽ ᱢᱟ᱾ ᱩᱱᱨᱮ ᱯᱷᱟᱹᱨᱤᱥᱤ ᱠᱚ ᱢᱮᱛᱟᱫᱮᱭᱟ, "ᱪᱮᱫᱟᱜ ᱮᱸᱰᱮᱠᱷᱟᱱ ᱢᱚᱥᱮ ᱫᱚ ᱵᱟᱯᱟᱜᱽ ᱫᱚᱞᱮᱞ ᱚᱞᱟᱭ ᱛᱮ ᱵᱟᱹᱦᱩ ᱵᱟᱹᱜᱤ ᱨᱮᱭᱟᱜ ᱦᱩᱠᱩᱢᱮ ᱮᱢ ᱟᱠᱟᱫᱟ?" ᱡᱤᱥᱩᱭ ᱢᱮᱛᱟᱫ ᱠᱚᱣᱟ, "ᱟᱯᱮᱭᱟᱜ ᱠᱮᱴᱮᱡ ᱢᱚᱱ ᱤᱭᱟᱹᱛᱮ ᱢᱚᱥᱮ ᱫᱚ ᱵᱟᱹᱦᱩ ᱵᱟᱹᱜᱤ ᱨᱮᱭᱟᱜ ᱮ ᱟᱲᱟᱜ ᱟᱠᱟᱣᱟᱫ ᱯᱮᱭᱟ, ᱢᱮᱱᱠᱷᱟᱱ ᱯᱟᱹᱦᱤᱞ ᱠᱷᱚᱱ ᱱᱚᱝᱠᱟ ᱫᱚ ᱵᱟᱝ ᱛᱟᱦᱮᱸ ᱠᱟᱱᱟ᱾ ᱤᱧᱤᱧ ᱢᱮᱛᱟᱯᱮ ᱠᱟᱱᱟ, ᱡᱟᱦᱟᱸᱭ ᱜᱮ ᱞᱟᱴᱜᱷᱟᱴ ᱪᱷᱟᱰᱟ ᱮᱴᱟᱜ ᱠᱟᱨᱚᱱ ᱛᱮ ᱟᱡ ᱨᱮᱱ ᱵᱟᱹᱦᱩᱭ ᱵᱟᱹᱜᱤᱭᱮ ᱟᱨ ᱮᱴᱟᱜᱤᱡ ᱮ ᱵᱟᱯᱞᱟᱭᱮ, ᱩᱱᱤ ᱫᱚᱭ ᱞᱚᱴ ᱜᱷᱩᱴᱤᱭᱟ᱾" ᱩᱱᱨᱮ ᱪᱮᱞᱟ ᱠᱚᱫᱚ ᱩᱱᱤ ᱠᱚ ᱢᱮᱛᱟᱫᱮᱭᱟ, "ᱡᱟᱶᱟᱭ ᱟᱨ ᱵᱟᱹᱦᱩ ᱛᱟᱞᱟᱨᱮ ᱱᱚᱝᱠᱟ ᱜᱮ ᱦᱩᱭᱩᱜ ᱠᱷᱟᱱ ᱵᱟᱯᱞᱟᱜ ᱜᱮ ᱵᱟᱝ ᱵᱷᱟᱜᱮᱭᱟ, ᱵᱟᱯᱞᱟᱜ ᱜᱮ ᱵᱟᱝ ᱵᱷᱟᱜᱮᱭᱟ᱾" ᱱᱚᱰᱮ ᱢᱤᱫᱴᱮᱱ ᱟᱹᱰᱤ ᱛᱮᱫ ᱟᱹᱰᱤ ᱟᱵᱚᱣᱟᱜ ᱡᱤᱵᱚᱱ ᱫᱤᱱ ᱪᱟᱨᱭᱟ ᱨᱮᱱᱟᱝ ᱢᱤᱫᱴᱮᱱ ᱟᱹᱰᱤ ᱢᱚᱡᱽ ᱱᱚᱝᱠᱟᱱ ᱠᱟᱛᱷᱟ ᱚᱞ ᱟᱠᱟᱱᱟ᱾ ᱟᱨ ᱱᱚᱣᱟ ᱫᱚ ᱚᱠᱟᱴᱟᱜ ᱜᱷᱟᱨᱚᱸᱡᱽ ᱜᱮ ᱵᱟᱵᱚᱱ ᱢᱮᱱ ᱫᱟᱲᱮᱭᱟᱜᱼᱟ, ᱱᱚᱣᱟ ᱚᱠᱟ ᱵᱚᱱ ᱯᱟᱲᱦᱟᱣ ᱠᱮᱫ, ᱱᱚᱣᱟ ᱫᱚ ᱚᱠᱟᱴᱟᱜ ᱜᱷᱟᱨᱚᱸᱡᱽ ᱞᱟᱹᱜᱤᱫ ᱜᱮ ᱵᱟᱝ ᱞᱟᱹᱜᱩᱜᱼᱟ, ᱡᱚᱛᱚ ᱜᱷᱟᱨᱚᱸᱡᱽ ᱞᱟᱹᱜᱤᱫ ᱞᱟᱹᱜᱩᱜᱼᱟ᱾ ᱟᱫᱚ ᱱᱚᱣᱟ ᱥᱟᱥᱛᱚᱨ ᱨᱮᱱᱟᱝ ᱠᱟᱛᱷᱟ ᱞᱟᱦᱟ ᱥᱮᱫ ᱵᱚᱱ ᱧᱮᱞ ᱞᱟᱦᱟᱨᱮ, ᱫᱮᱞᱟ ᱵᱚᱱ ᱠᱚᱭ ᱡᱚᱝ ᱨᱮ ᱤᱥᱥᱚᱨ ᱵᱟᱵᱟ ᱴᱷᱮᱡ ᱵᱚᱱ ᱡᱤᱢᱟᱹᱜᱼᱟ᱾ ᱫᱮᱞᱟ ᱡᱮᱢᱚᱱ ᱩᱱᱤ ᱜᱮ ᱟᱵᱚ ᱢᱤᱢᱤᱫ ᱠᱚ ᱥᱚᱸᱜᱮ ᱮ ᱜᱟᱞᱢᱟᱨᱟᱣ᱾ ᱟᱫᱚ ᱫᱮᱞᱟ ᱵᱚᱱ ᱠᱚᱭ ᱡᱚᱝ ᱨᱮ ᱤᱥᱥᱚᱨ ᱵᱟᱵᱟ ᱴᱷᱮᱡ ᱵᱚᱱ ᱡᱤᱢᱟᱹᱜᱼᱟ᱾ ᱮ ᱥᱮᱨᱢᱟ ᱵᱟᱵᱟ, ᱟᱢ ᱫᱚ ᱥᱟᱹᱨᱤ ᱜᱮ ᱟᱞᱮᱨᱮᱱ ᱥᱤᱥᱤᱨᱡᱟᱹᱣᱤᱡ ᱠᱟᱱᱟᱢ ᱯᱨᱚᱵᱷᱩ᱾ ᱟᱞᱮ ᱢᱤᱢᱤᱫ ᱠᱚᱢ ᱥᱤᱨᱡᱟᱹᱣ ᱟᱠᱟᱫ ᱞᱮᱭᱟ᱾ ᱟᱢᱟᱜ ᱩᱨᱜᱟᱹᱱ ᱟᱨ ᱢᱩᱴᱷᱟᱹᱱ ᱨᱮ ᱟᱢᱮᱢ ᱥᱤᱨᱡᱟᱹᱣ ᱟᱠᱟᱫ ᱞᱮᱭᱟ᱾ ᱟᱨ ᱟᱞᱮ ᱠᱚ ᱛᱟᱞᱟᱨᱮ ᱟᱭᱢᱟ ᱨᱚᱠᱚᱢᱟᱜ ᱵᱮᱵᱚᱥᱛᱷᱟᱢ ᱵᱮᱱᱟᱣ ᱟᱠᱟᱫᱟ᱾ ᱟᱨ ᱚᱱᱟ ᱠᱚ ᱛᱟᱞᱟᱨᱮ ᱢᱤᱫᱴᱮᱱ ᱵᱮᱵᱚᱥᱛᱷᱟ ᱫᱚ ᱜᱷᱟᱨᱚᱸᱡᱽ ᱵᱟᱸᱫᱷᱟᱣ᱾ ᱢᱤᱫᱴᱮᱱ ᱦᱮᱨᱮᱞ ᱟᱨ ᱢᱟᱹᱭᱡᱤ, ᱢᱤᱫᱴᱮᱡ ᱡᱟᱶᱟᱭ ᱟᱨ ᱵᱟᱹᱦᱩ ᱢᱤᱫ ᱠᱤᱱ, ᱟᱨ ᱱᱚᱝᱠᱟ ᱞᱮᱠᱟᱛᱮ ᱢᱤᱫᱴᱮᱡ ᱜᱷᱟᱨᱚᱸᱡᱽ ᱵᱮᱱᱟᱜ᱾ ᱟᱨ ᱚᱱᱟ ᱜᱷᱟᱨᱚᱸᱡᱽ ᱛᱮ ᱟᱢ ᱫᱚ ᱟᱢᱨᱮᱱ ᱢᱟᱱᱣᱟ ᱠᱚᱢ ᱵᱟᱹᱲᱛᱤ ᱤᱫᱤ ᱠᱚ, ᱱᱚᱣᱟ ᱨᱮᱱᱟᱝ ᱢᱤᱫᱴᱮᱡ ᱯᱚᱱᱛᱷᱟ ᱮᱦᱚᱵ ᱠᱷᱚᱱ ᱜᱮᱢ ᱪᱟᱞᱟᱣ ᱟᱹᱜᱩ ᱟᱠᱟᱫᱟ᱾ ᱟᱨ ᱱᱤᱛᱚᱜ ᱱᱚᱣᱟ ᱯᱨᱚᱵᱷᱩ, ᱜᱷᱟᱨᱚᱸᱡᱽ ᱥᱮ ᱵᱟᱯᱞᱟ ᱛᱟᱞᱟᱨᱮ ᱟᱭᱢᱟ ᱨᱚᱠᱚᱢ ᱡᱤᱱᱤᱥ ᱠᱚ ᱧᱮᱞᱚᱜᱚᱜ ᱠᱟᱱᱟ᱾ ᱟᱫᱚ ᱛᱮᱦᱮᱧ ᱞᱮ ᱠᱷᱚᱡᱚᱜ ᱠᱟᱱᱟ ᱯᱨᱚᱵᱷᱩ, ᱛᱮᱦᱮᱧ ᱟᱢᱟᱜ ᱥᱟᱥᱛᱚᱨ ᱨᱮᱱᱟᱝ ᱠᱟᱛᱷᱟ ᱥᱮᱫ ᱞᱮᱠᱟᱛᱮ ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ᱾ ᱮᱱᱛᱮ ᱯᱨᱚᱵᱷᱩ, ᱱᱚᱣᱟ ᱡᱟᱭᱜᱟ ᱨᱮ ᱛᱤᱱᱟᱹᱜ ᱞᱮ ᱡᱚᱲᱟᱣ ᱟᱠᱟᱱ, ᱚᱠᱚᱭ ᱫᱚᱞᱮ ᱵᱟᱯᱞᱟᱣ ᱟᱠᱟᱱ, ᱥᱮ ᱚᱠᱚᱭ ᱫᱚ ᱦᱤᱡᱩᱜ ᱠᱟᱱ ᱫᱤᱱ ᱨᱮᱞᱮ ᱵᱟᱯᱞᱟᱜ, ᱟᱞᱮ ᱡᱚᱛᱚ ᱠᱚ ᱞᱟᱹᱜᱤᱫ ᱱᱚᱣᱟ ᱛᱮᱦᱮᱧᱟᱜ ᱠᱟᱛᱷᱟ ᱫᱚ ᱟᱹᱰᱤ ᱛᱮᱫ ᱟᱹᱰᱤ ᱫᱟᱢᱟᱱᱟᱜ ᱠᱟᱛᱷᱟ ᱠᱟᱱᱟ᱾ ᱟᱫᱚ ᱚᱱᱟᱛᱮ ᱯᱨᱚᱵᱷᱩ, ᱟᱢ ᱜᱮ ᱟᱢᱟᱜ ᱥᱟᱥᱛᱚᱨ ᱨᱮᱱᱟᱝ ᱠᱟᱛᱷᱟ ᱠᱚ ᱠᱷᱚᱱ ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ᱾ ᱠᱚᱭᱮᱫ ᱢᱮ ᱠᱟᱹᱱᱟᱹᱧ, ᱥᱚᱱᱚᱛ ᱡᱤᱣ ᱦᱚᱛᱮᱛᱮ ᱟᱞᱮ ᱢᱤᱢᱤᱫ ᱠᱚᱢ ᱟᱹᱭᱩᱨ ᱞᱮᱭᱟ᱾ ᱟᱞᱮᱭᱟᱜ ᱢᱚᱱᱮ ᱚᱱᱛᱚᱨ ᱨᱮ ᱯᱨᱚᱵᱷᱩ, ᱛᱮᱦᱮᱧ ᱟᱢᱟᱜ ᱠᱟᱛᱷᱟ ᱮᱢ ᱨᱚᱲᱟ᱾ ᱟᱨ ᱡᱮᱢᱚᱱ ᱚᱠᱟ ᱞᱮ ᱟᱸᱡᱚᱢ, ᱚᱱᱟ ᱠᱟᱛᱷᱟ ᱛᱮ ᱡᱮᱢᱚᱱ ᱟᱞᱮ ᱢᱤᱢᱤᱫ ᱠᱚ ᱵᱷᱚᱨ ᱞᱮ ᱧᱟᱢ ᱫᱟᱲᱮᱭᱟᱜ, ᱵᱟᱰᱟᱭ ᱞᱮ ᱧᱟᱢ ᱫᱟᱲᱮᱭᱟᱜ, ᱟᱨ ᱱᱚᱝᱠᱟ ᱞᱮᱠᱟᱛᱮ ᱯᱨᱚᱵᱷᱩ ᱟᱢᱟᱜ ᱜᱮ ᱢᱟᱱ ᱟᱨ ᱢᱚᱦᱤᱢᱟ ᱞᱮ ᱦᱩᱭ ᱦᱚᱪᱚ ᱫᱟᱲᱮᱭᱟᱜ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱱᱚᱰᱮ ᱯᱨᱚᱵᱷᱩ ᱡᱤᱥᱩ ᱢᱟᱹᱥᱤ ᱫᱚ ᱵᱟᱯᱞᱟ ᱟᱨ ᱵᱟᱯᱟᱜ ᱨᱮᱱᱟᱝ ᱱᱚᱰᱮ ᱢᱤᱫᱴᱮᱱ ᱥᱟᱵᱡᱮᱠᱴ ᱵᱚᱱ ᱧᱮᱞᱮᱫ ᱠᱟᱱᱟ᱾ ᱢᱤᱫᱴᱮᱱ ᱵᱟᱯᱞᱟ ᱫᱚ ᱡᱚᱛᱚ ᱦᱚᱲ ᱞᱟᱹᱜᱤᱫ ᱜᱮ ᱟᱹᱰᱤ ᱛᱮᱫ ᱟᱹᱰᱤ ᱨᱟᱹᱥᱠᱟᱹ ᱨᱮᱱᱟᱝ ᱠᱟᱛᱷᱟ ᱠᱟᱱᱟ᱾ ᱚᱦᱚᱧ ᱢᱮᱱ ᱠᱮᱭᱟ ᱱᱚᱰᱮ ᱛᱤᱱᱟᱹᱜ ᱦᱚᱲ ᱯᱮ ᱡᱚᱲᱟᱣ ᱟᱠᱟᱱ, ᱱᱤᱛᱚᱜ ᱧᱮᱞ ᱫᱟ ᱟᱹᱰᱤ 25 ᱦᱚᱲ ᱵᱚᱱ ᱡᱚᱲᱟᱣ ᱟᱠᱟᱱᱟ᱾ ᱟᱨ ᱦᱤᱡᱩᱜ ᱠᱟᱱ ᱫᱤᱱ ᱨᱮ ᱛᱤᱱᱟᱹᱜ ᱦᱚᱲ ᱪᱚ ᱱᱟᱦᱟᱜ ᱱᱚᱣᱟ ᱵᱷᱤᱰᱤᱭᱳ ᱯᱮ ᱧᱮᱞ ᱛᱟᱵᱚᱱ᱾ ᱵᱟᱯᱞᱟ ᱫᱚ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱨᱮᱱᱟᱝ ᱠᱟᱛᱷᱟ ᱠᱟᱱᱟ᱾ ᱤᱧ ᱫᱤᱥᱟᱹᱭᱟ, ᱢᱤᱫ ᱫᱚᱢ ᱠᱟᱹᱴᱤᱡ ᱞᱮ ᱛᱟᱦᱮᱸ ᱠᱟᱱ ᱨᱮ, ᱟᱞᱮ ᱫᱚ ᱤᱧ ᱢᱟᱢᱟ ᱜᱚ ᱛᱟᱠᱚ ᱠᱚ ᱱᱮᱣᱛᱟ ᱟᱠᱟᱫ ᱞᱮ ᱛᱟᱦᱮᱸ ᱠᱟᱱᱟ᱾ ᱟᱫᱚ ᱤᱧ ᱜᱚ, ᱤᱧ ᱵᱟᱵᱟ ᱟᱨ ᱟᱞᱮ ᱡᱚᱛᱚ ᱫᱚ ᱢᱟᱢᱟ ᱚᱲᱟᱜ ᱛᱮ ᱪᱟᱞᱟᱜ ᱨᱮᱱᱟᱝ ᱠᱟᱛᱷᱟ ᱛᱟᱦᱮᱸ ᱠᱟᱱᱟ᱾ ᱢᱮᱱᱠᱷᱟᱱ ᱤᱧ ᱫᱚᱧ ᱢᱮᱱᱫᱟ, ᱤᱧ ᱫᱚ ᱵᱟᱹᱧ ᱪᱟᱞᱟᱜᱼᱟ ᱟᱯᱮ ᱥᱚᱸᱜᱮ, ᱢᱟᱢᱟ ᱚᱲᱟᱜ ᱵᱟᱹᱧ ᱪᱟᱞᱟᱜᱼᱟ᱾ ᱪᱮᱫᱟᱜ? ᱟᱛᱳ ᱨᱮ ᱢᱤᱫᱴᱮᱱ ᱵᱟᱯᱞᱟ ᱛᱟᱦᱮᱸ ᱠᱟᱱᱟ᱾ ᱟᱨ ᱵᱟᱯᱞᱟ ᱨᱮᱫᱚ ᱟᱹᱰᱤ ᱠᱩᱥᱤ ᱟᱨ ᱨᱟᱹᱥᱠᱟᱹ᱾ ᱟᱨ ᱠᱷᱟᱥ ᱠᱟᱭᱛᱮ ᱟᱵᱚ ᱥᱟᱱᱛᱟᱞ ᱥᱚᱢᱟᱡᱽ ᱨᱮ ᱵᱟᱯᱞᱟ ᱫᱚ ᱢᱤᱫᱴᱮᱱ ᱢᱟᱨᱟᱝ ᱡᱤᱱᱤᱥ ᱠᱟᱱᱟ᱾ ᱢᱤᱫ ᱫᱤᱱ ᱠᱚ ᱢᱟᱸᱰᱣᱟᱭᱟ, ᱫᱚᱥᱟᱨ ᱦᱤᱞᱳᱜ ᱵᱟᱹᱨᱭᱟᱹᱛ ᱠᱚ ᱪᱟᱞᱟᱜᱼᱟ᱾ ᱚᱱᱠᱟ ᱢᱤᱫᱴᱮᱱ ᱵᱤᱫᱤᱱ ᱥᱚᱢᱟᱡᱽ ᱨᱮᱧ ᱦᱟᱨᱟᱣ ᱟᱠᱟᱱᱟ, ᱚᱱᱟᱛᱮ ᱵᱟᱯᱞᱟ ᱫᱚ ᱵᱚᱞᱮ ᱢᱤᱫᱴᱮᱱ ᱟᱹᱰᱤ ᱢᱟᱨᱟᱝ ᱡᱤᱱᱤᱥ᱾ ᱮᱠᱮᱱ ᱵᱤᱫᱤᱱ ᱥᱚᱢᱟᱡᱽ ᱫᱚ ᱵᱟᱝ, ᱡᱚᱛᱚ ᱥᱚᱢᱟᱡᱽ ᱨᱮᱜᱮ ᱵᱟᱯᱞᱟ ᱫᱚ ᱢᱤᱫᱴᱮᱱ ᱢᱟᱨᱟᱝ ᱡᱤᱱᱤᱥ ᱠᱟᱱᱟ, ᱢᱤᱫᱴᱮᱱ ᱨᱟᱹᱥᱠᱟᱹ ᱨᱮᱱᱟᱝ ᱡᱤᱱᱤᱥ ᱠᱟᱱᱟ, ᱠᱩᱥᱤ ᱟᱨ ᱨᱟᱹᱥᱠᱟᱹ ᱨᱮᱱᱟᱝ ᱡᱤᱱᱤᱥ ᱠᱟᱱᱟ᱾ ᱡᱟᱦᱟᱸᱭ ᱜᱮ ᱵᱟᱯᱞᱟ ᱨᱮᱱᱟᱝ ᱫᱤᱱ ᱜᱚᱴᱟᱭᱮᱱᱟ, ᱵᱤᱫᱤᱱ ᱥᱚᱢᱟᱡᱽ ᱨᱮᱫᱚ ᱠᱚ ᱜᱤᱨᱟᱹᱭᱟ᱾ ᱦᱮᱸ, ᱟᱨ ᱜᱤᱨᱟᱹ ᱨᱮ ᱟᱹᱰᱤ ᱢᱚᱡᱽ ᱚᱱᱟ ᱥᱩᱛᱟᱹᱢ ᱛᱮᱠᱚ ᱵᱮᱱᱟᱣᱟ ᱚᱱᱟ ᱡᱷᱩᱢᱞᱤ, ᱟᱨ ᱚᱱᱟ ᱨᱮᱜᱮ ᱛᱤᱱᱟᱹᱜ ᱛᱮᱦᱮᱧ ᱞᱮ ᱜᱤᱨᱟᱹᱣ ᱠᱟᱫᱟ, ᱛᱚᱵᱮ ᱱᱩᱱᱟᱹᱜ ᱫᱤᱱ ᱵᱟᱫ ᱢᱟᱸᱰᱣᱟᱭᱟᱞᱮ᱾ ᱟᱫᱚ ᱚᱱᱟ ᱨᱮ ᱢᱤᱢᱤᱫ ᱜᱚᱴᱮᱡ ᱚᱱᱟ ᱡᱷᱩᱢᱞᱤ ᱨᱮ ᱚᱱᱟ ᱟᱹᱰᱤ ᱢᱚᱡᱽ ᱠᱚ ᱵᱮᱱᱟᱣ ᱠᱟᱜᱼᱟ, ᱟᱫᱚ ᱚᱱᱟ ᱠᱚ ᱞᱮᱠᱷᱟ ᱤᱫᱤᱭᱟ᱾ ᱟᱫᱚ ᱚᱱᱟ ᱠᱚ ᱡᱤᱱᱤᱥ ᱵᱟᱯᱞᱟ ᱵᱟᱵᱚᱫ ᱛᱤᱧ ᱫᱤᱥᱟᱹᱭᱮᱫ ᱛᱟᱦᱮᱸ ᱠᱟᱱᱟ᱾ ᱟᱨ ᱡᱟᱦᱟᱸᱭ ᱜᱮ ᱵᱟᱯᱞᱟᱜ ᱠᱟᱱ, ᱩᱱᱤᱭᱟᱜ ᱢᱚᱱᱮ ᱚᱱᱛᱚᱨ ᱨᱮ ᱟᱹᱰᱤ ᱨᱚᱠᱚᱢᱟᱜ ᱦᱩᱫᱤᱥ ᱛᱟᱦᱮᱱᱟ, ᱢᱤᱫᱴᱮᱱ ᱰᱨᱤᱢ, ᱢᱤᱫᱴᱮᱡ ᱥᱚᱯᱱᱚ, ᱢᱤᱫᱴᱮᱡ ᱠᱩᱠᱢᱩ ᱛᱟᱦᱮᱱᱟ, ᱦᱟᱭᱨᱮ ᱱᱚᱝᱠᱟ ᱦᱩᱭᱩᱜᱼᱟ ᱥᱮ ᱦᱟᱱᱠᱟ ᱦᱩᱭᱩᱜᱼᱟ, ᱟᱨ ᱟᱭᱢᱟ ᱨᱚᱠᱚᱢ᱾ ᱛᱚᱵᱮ ᱵᱟᱯᱞᱟ ᱫᱚᱵᱚᱱ ᱧᱮᱞᱮᱫ ᱠᱟᱱᱟ ᱟᱹᱰᱤ ᱛᱮᱫ ᱟᱹᱰᱤ ᱢᱟᱨᱟᱝ ᱡᱤᱱᱤᱥ ᱠᱟᱱᱟ᱾ ᱟᱨ ᱛᱮᱦᱮᱧ ᱡᱩᱫᱤ ᱤᱭᱩᱴᱤᱭᱩᱵ ᱨᱮᱵᱚᱱ ᱧᱮᱞ ᱞᱮᱠᱷᱟᱡ, ᱟᱹᱰᱤ ᱵᱟᱹᱲᱛᱤ ᱟᱵᱚ ᱮᱠᱮᱱ ᱥᱟᱱᱛᱟᱞ ᱢᱚᱛᱚ ᱫᱚ ᱵᱟᱝ, ᱡᱚᱛᱚ ᱥᱚᱢᱟᱡᱽ ᱨᱮᱱ ᱜᱮ ᱟᱹᱰᱤ ᱵᱟᱹᱲᱛᱤ ᱱᱚᱝᱠᱟᱱ ᱵᱟᱯᱞᱟ ᱥᱚᱢᱵᱚᱱᱫᱷ ᱥᱮᱨᱮᱧ ᱠᱚ, ᱠᱟᱹᱦᱱᱤ ᱠᱚ, ᱟᱭᱢᱟ ᱨᱚᱠᱚᱢ ᱡᱤᱱᱤᱥ ᱵᱚᱱ ᱧᱮᱞᱮᱫ ᱠᱟᱱᱟ᱾ ᱢᱤᱫᱴᱮᱡ ᱜᱷᱟᱨᱚᱸᱡᱽ ᱨᱮᱱᱟᱝ, ᱢᱤᱫᱴᱮᱡ ᱠᱚᱲᱟ ᱠᱩᱲᱤ ᱨᱮᱱᱟᱝ ᱠᱟᱛᱷᱟ, ᱢᱤᱫᱴᱮᱡ ᱡᱟᱶᱟᱭ ᱵᱟᱹᱦᱩ ᱨᱮᱱᱟᱝ ᱠᱟᱛᱷᱟ, ᱵᱟᱯᱞᱟ ᱨᱮᱱᱟᱝ ᱠᱟᱛᱷᱟ, ᱫᱩᱞᱟᱹᱲ ᱨᱮᱱᱟᱝ ᱠᱟᱛᱷᱟ, ᱟᱨ ᱱᱚᱝᱠᱟ ᱞᱮᱠᱟᱛᱮ ᱱᱚᱣᱟ ᱫᱚ ᱢᱤᱫᱴᱮᱡ ᱱᱚᱝᱠᱟᱱ ᱥᱟᱵᱡᱮᱠᱴ ᱠᱟᱱᱟ, ᱡᱟᱦᱟᱸᱭ ᱤᱥᱥᱚᱨᱮ ᱵᱟᱰᱟᱭ ᱠᱟᱫᱮ ᱥᱮ ᱵᱟᱭ ᱵᱟᱰᱟᱭ ᱠᱟᱫᱮ, ᱡᱚᱛᱚ ᱦᱚᱲᱟᱜ ᱡᱤᱵᱚᱱ ᱨᱮᱜᱮ ᱢᱤᱫᱴᱮᱡ ᱞᱟᱹᱜᱩᱜ ᱠᱟᱱᱟ᱾ ᱥᱩᱨ ᱫᱤᱱ ᱜᱮ ᱢᱤᱫᱴᱮᱡ ᱥᱮᱨᱮᱧ ᱤᱧ ᱟᱸᱡᱚᱢᱮᱫ ᱛᱟᱦᱮᱸ ᱠᱟᱱᱟ, ᱤᱭᱩᱴᱤᱭᱩᱵ ᱠᱚᱨᱮ ᱚᱠᱟ ᱫᱚ ᱥᱮᱨᱮᱧ ᱠᱚ ᱧᱮᱞᱚᱜᱚᱜᱼᱟ, ᱟᱫᱚᱧ ᱟᱸᱡᱚᱢ ᱞᱮᱜᱟ ᱠᱮᱫ ᱜᱮ᱾ ᱢᱤᱫᱴᱮᱡ ᱥᱮᱨᱮᱧ, ᱟᱹᱰᱤ ᱢᱚᱡᱽ ᱥᱮᱨᱮᱧ, ᱚᱱᱟ ᱵᱟᱹᱦᱩ ᱡᱟᱶᱟᱭᱟᱜ ᱥᱮᱨᱮᱧ ᱠᱟᱱᱟ᱾ ᱟᱫᱚ ᱯᱟᱥᱮᱡ ᱱᱚᱣᱟ ᱨᱮ, ᱱᱚᱣᱟ ᱥᱮᱨᱮᱧ ᱚᱞᱚᱜ ᱤᱡ ᱫᱚ ᱱᱚᱝᱠᱟᱭ ᱩᱫᱩᱜ ᱟᱠᱟᱫᱟ, ᱡᱟᱶᱟᱭ ᱫᱚ ᱯᱟᱥᱮᱡ ᱟᱡ ᱨᱮᱱ ᱵᱟᱹᱦᱩ ᱠᱷᱚᱱ ᱥᱟᱺᱜᱤᱧ ᱨᱮ ᱢᱮᱱᱟᱭᱟ, ᱯᱟᱥᱮᱡ ᱱᱟᱣᱟ ᱱᱟᱣᱟ ᱠᱤᱱ ᱵᱟᱯᱞᱟ ᱟᱠᱟᱱᱟ, ᱥᱟᱺᱜᱤᱧ ᱨᱮ ᱢᱮᱱᱟᱜᱼᱟ, ᱫᱩᱞᱟᱹᱲ ᱫᱚ ᱱᱤᱛ ᱦᱚᱸ ᱟᱹᱰᱤ ᱵᱟᱹᱲᱛᱤ ᱢᱮᱱᱟᱜ ᱛᱟᱹᱠᱤᱱᱟ᱾ ᱟᱫᱚ ᱚᱱᱟᱨᱮ ᱥᱮᱨᱮᱧ ᱮᱫᱟ, "ᱩᱞ ᱫᱟᱨᱮ ᱨᱮᱦᱚᱸᱢ ᱯᱤᱭᱟᱹᱣᱟᱹᱫᱤᱧ ᱯᱤᱭᱟᱹᱨᱮ, ᱡᱚᱡᱚ ᱫᱟᱨᱮ ᱨᱮᱦᱚᱸᱢ ᱯᱤᱭᱟᱹᱣᱟᱹᱫᱤᱧ᱾ ᱟᱞᱚ ᱨᱮ ᱯᱤᱭᱟᱹᱨᱮᱢ ᱯᱤᱭᱟᱹᱣᱟᱹᱧᱟᱹ ᱦᱟᱭ ᱨᱮ, ᱢᱮᱫ ᱫᱟᱜ ᱡᱚᱨᱚᱜ ᱠᱟᱱ ᱦᱤᱰᱤᱨ ᱦᱤᱰᱤᱨ, ᱡᱩᱨᱤ ᱢᱮᱱᱟᱭ ᱛᱤᱧ ᱟᱹᱰᱤ ᱡᱷᱟᱹᱞ ᱨᱮ᱾" ᱟᱫᱚ ᱱᱚᱣᱟ ᱢᱤᱫᱴᱮᱱ, ᱱᱚᱰᱮ ᱢᱤᱫᱴᱮᱱ ᱟᱹᱰᱤ ᱢᱚᱡᱽ ᱚᱱᱟ ᱥᱮᱨᱮᱧ ᱤᱧ ᱟᱸᱡᱚᱢ ᱠᱮᱫᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱵᱷᱤᱛᱨᱤ ᱨᱮᱧ ᱦᱩᱫᱤᱥ ᱠᱮᱫᱟ, ᱵᱷᱟᱜᱮ ᱜᱮ ᱱᱚᱣᱟ ᱥᱮᱨᱮᱧ ᱠᱚ ᱚᱞ ᱟᱠᱟᱫᱟ᱾ ᱟᱨ ᱟᱵᱚ ᱫᱚ ᱯᱤᱭᱟᱹ ᱪᱮᱬᱮ ᱫᱚ, ᱱᱟᱣᱟ ᱫᱚ, ᱦᱟᱱᱟ ᱫᱚ, ᱟᱭᱢᱟ ᱨᱚᱠᱚᱢ ᱚᱱᱠᱟᱱᱟᱜ ᱥᱮᱨᱮᱧ ᱨᱮᱠᱚ ᱨᱚᱲ ᱢᱤᱫᱟ᱾ ᱟᱨ ᱱᱩᱭ ᱠᱚᱲᱟ ᱫᱚᱭ ᱯᱤᱭᱟᱹ ᱪᱮᱬᱮ ᱪᱮᱬᱮᱭᱟᱭ ᱠᱟᱱᱟ, ᱯᱤᱭᱟᱹᱣᱟᱭ ᱠᱟᱱᱟᱭ᱾ ᱟᱫᱚ ᱢᱮᱱᱫᱟ, "ᱟᱞᱚᱢ ᱯᱤᱭᱟᱹᱣᱟᱹᱧᱟᱹ, ᱢᱮᱫ ᱫᱟᱜ ᱡᱚᱨᱚᱜ ᱠᱟᱱᱟ ᱦᱤᱰᱤᱨ ᱦᱤᱰᱤᱨ, ᱪᱮᱫᱟᱜ ᱮᱱᱛᱮ ᱡᱩᱨᱤ ᱫᱚ ᱤᱧ ᱠᱷᱚᱡ ᱥᱟᱺᱜᱤᱧ ᱨᱮ ᱢᱮᱱᱟᱜᱼᱟ᱾" ᱟᱫᱚ ᱱᱚᱣᱟ ᱡᱩᱨᱤ ᱨᱮᱱᱟᱝ ᱥᱮ ᱵᱟᱹᱦᱩ ᱡᱟᱶᱟᱭ, ᱡᱩᱨᱤ ᱯᱟᱹᱨᱤ ᱨᱮᱱᱟᱝ ᱢᱤᱫᱴᱮᱡ ᱛᱚᱱᱚᱞ ᱫᱚ ᱟᱹᱰᱤ ᱛᱮᱫ ᱟᱹᱰᱤ ᱢᱚᱡᱽ ᱛᱚᱱᱚᱞ ᱠᱟᱱᱟ, ᱟᱹᱰᱤ ᱛᱮᱫ ᱟᱹᱰᱤ ᱥᱚᱨᱚᱥ ᱛᱚᱱᱚᱞ ᱠᱟᱱᱟ᱾ ᱟᱨ ᱥᱟᱹᱨᱤᱜᱮ ᱛᱤᱨᱮ ᱱᱟᱣᱟ ᱱᱟᱣᱟ ᱵᱟᱯᱞᱟ ᱦᱩᱭᱩᱜ ᱠᱟᱱᱟ, ᱟᱹᱰᱤ ᱛᱮᱫ ᱟᱹᱰᱤ ᱠᱩᱥᱤ ᱨᱟᱹᱥᱠᱟᱹ ᱨᱮᱱᱟᱝ ᱥᱚᱢᱚᱭ ᱛᱟᱦᱮᱱ ᱠᱟᱱᱟ᱾ ᱢᱮᱱᱠᱷᱟᱱ ᱫᱤᱱ ᱯᱟᱨᱚᱢ ᱤᱫᱤᱜ ᱛᱮ ᱟᱭᱢᱟ ᱫᱚᱢ ᱫᱚ ᱱᱚᱝᱠᱟ ᱦᱩᱭᱩᱜ ᱠᱟᱱᱟ, ᱱᱚᱣᱟ ᱟᱹᱰᱤ ᱛᱮᱫ ᱟᱹᱰᱤ ᱢᱚᱡᱽ ᱦᱩᱫᱤᱥ ᱠᱟᱛᱮ ᱚᱠᱟ ᱵᱟᱯᱞᱟ ᱦᱩᱭ ᱟᱠᱟᱱ, ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱠᱟᱛᱮ ᱚᱠᱟ ᱵᱟᱯᱞᱟ ᱦᱩᱭ ᱟᱠᱟᱱ, ᱯᱚᱭᱥᱟ ᱴᱟᱠᱟ ᱠᱷᱚᱨᱪᱟᱭᱮᱱ, ᱟᱭᱢᱟ ᱨᱚᱠᱚᱢ ᱡᱤᱱᱤᱥ ᱵᱚᱱ ᱪᱮᱠᱟ ᱠᱮᱫ, ᱵᱟᱹᱭ ᱵᱟᱹᱭ ᱛᱮ ᱱᱚᱣᱟ ᱠᱩᱥᱤ ᱟᱨ ᱨᱟᱹᱥᱠᱟᱹ ᱚᱠᱟ ᱵᱟᱯᱞᱟ ᱛᱟᱞᱟᱨᱮ ᱛᱟᱦᱮᱱ ᱡᱟᱹᱨᱩᱲ, ᱚᱱᱟ ᱫᱚ ᱠᱚᱢ ᱤᱫᱤᱜ ᱠᱟᱱᱟ᱾ ᱟᱨ ᱱᱩᱱᱟᱹᱜ ᱫᱷᱟᱹᱵᱤᱡ ᱡᱮ ᱱᱤᱛ ᱠᱟᱛᱮ ᱵᱟᱯᱟᱜ ᱦᱚᱸ ᱦᱩᱭᱩᱜ ᱠᱟᱱᱟ, ᱥᱮ ᱵᱟᱯᱟᱜ ᱨᱮᱱᱟᱜ ᱢᱮᱱ ᱛᱮᱵᱚᱱ ᱢᱮᱱ ᱠᱮᱭᱟ ᱛᱟᱞᱟᱠ ᱦᱩᱭᱩᱜ ᱠᱟᱱᱟ᱾ ᱟᱫᱚ ᱛᱤᱦᱤᱧ ᱱᱚᱰᱮ ᱵᱚᱱ ᱥᱟᱥᱛᱚᱨ ᱨᱮᱱᱟᱜ ᱠᱟᱛᱷᱟ ᱠᱷᱚᱱ ᱵᱚᱱ ᱪᱮᱫᱟ ᱡᱮ ᱤᱥᱥᱚᱨᱟᱜ ᱥᱟᱱᱟ ᱢᱤᱫᱴᱮᱱ ᱵᱟᱹᱦᱩ ᱟᱨ ᱡᱟᱶᱟᱭ, ᱡᱩᱨᱤ ᱟᱨ ᱯᱟᱹᱨᱤ, ᱩᱱᱠᱤᱱ ᱞᱟᱹᱜᱤᱫ ᱪᱮᱫ ᱠᱟᱱᱟ ᱢᱮᱱᱛᱮ᱾ ᱟᱨ ᱚᱱᱟ ᱜᱮᱵᱚᱱ ᱜᱟᱞᱢᱟᱨᱟᱣᱟ᱾ ᱱᱤᱛ ᱵᱚᱱ ᱧᱮᱞ ᱞᱮᱠᱷᱟᱡ ᱵᱟᱯᱞᱟ ᱨᱮᱱᱟᱜ ᱡᱩᱫᱟᱹ ᱡᱩᱫᱟᱹ ᱨᱩᱯ ᱢᱮᱱᱟᱜᱼᱟ᱾ ᱠᱷᱨᱤᱥᱪᱟᱱ ᱛᱟᱞᱟᱨᱮ, ᱠᱷᱨᱤᱥᱴᱟᱱ ᱠᱚ ᱛᱟᱞᱟᱨᱮ ᱡᱩᱫᱟᱹ ᱢᱮᱱᱟᱜᱼᱟ, ᱡᱩᱫᱟᱹ ᱡᱩᱫᱟᱹ ᱠᱚ ᱛᱟᱞᱟᱨᱮ ᱡᱩᱫᱟᱹ ᱡᱩᱫᱟᱹ ᱢᱮᱱᱟᱜᱼᱟ᱾ ᱢᱮᱱᱠᱷᱟᱡ ᱥᱤᱥᱤᱨᱡᱟᱹᱣᱤᱡ, ᱟᱵᱚᱨᱮᱱ ᱥᱤᱥᱤᱨᱡᱟᱹᱣᱤᱡ ᱫᱚ ᱡᱚᱛᱚ ᱢᱟᱱᱣᱟ ᱠᱚᱭ ᱵᱮᱱᱟᱣ ᱟᱠᱟᱫ ᱵᱚᱱᱟ᱾ ᱪᱟᱦᱮ ᱟᱢ ᱫᱚᱢ ᱡᱟᱦᱟᱸ ᱫᱷᱚᱨᱚᱢ ᱨᱮᱱ ᱠᱟᱱ ᱜᱮ, ᱡᱟᱦᱟᱸ ᱫᱤᱥᱚᱢ ᱨᱮᱱ ᱠᱟᱱ ᱜᱮᱢ, ᱡᱟᱦᱟᱸ ᱨᱮᱱ ᱠᱟᱱ ᱜᱮᱢ, ᱮᱠᱮᱱ ᱢᱤᱫᱴᱮᱱ ᱠᱟᱱ ᱜᱮᱭᱟᱭ ᱥᱤᱥᱤᱨᱡᱟᱹᱣᱤᱡ ᱫᱚ᱾ ᱟᱵᱚᱨᱮᱱ ᱥᱤᱥᱤᱨᱡᱟᱹᱣᱤᱡ ᱫᱚ ᱮᱠᱮᱱ ᱢᱤᱫᱴᱮᱱ ᱠᱟᱱ ᱜᱮᱭᱟᱭ᱾ ᱟᱨ ᱩᱱᱤ ᱫᱚ ᱤᱥᱥᱚᱨ ᱵᱟᱵᱟ ᱠᱟᱱᱟᱭ, ᱟᱵᱚᱨᱮᱱ ᱤᱥᱥᱚᱨ ᱵᱟᱵᱟ ᱠᱟᱱᱟᱭ᱾ ᱛᱟᱠ ᱛᱟᱠ ᱨᱮ ᱟᱹᱰᱤ ᱩᱛᱟᱹᱨ ᱦᱚᱲ ᱫᱚ ᱱᱚᱝᱠᱟ ᱠᱚ ᱦᱩᱫᱤᱥᱟ ᱡᱮ ᱱᱚᱣᱟ ᱫᱷᱚᱨᱚᱢ ᱨᱮᱱ ᱤᱥᱥᱚᱨ ᱫᱚ ᱱᱟᱹᱭ, ᱦᱟᱱᱟ ᱫᱷᱚᱨᱚᱢ ᱨᱮᱱ ᱤᱥᱥᱚᱨ ᱫᱚ ᱱᱟᱹᱭ, ᱱᱟᱣᱟ ᱫᱤᱥᱚᱢ ᱨᱮᱱ ᱤᱥᱥᱚᱨ ᱫᱚ ᱱᱟᱹᱭ᱾ ᱢᱮᱱᱠᱷᱟᱱ ᱤᱧᱟᱹᱜ ᱦᱩᱫᱤᱥ ᱞᱮᱠᱟ ᱫᱷᱟᱨᱟᱛᱮ ᱢᱤᱫᱴᱮᱡ ᱢᱟᱱᱣᱟ ᱵᱮᱱᱟᱣᱤᱡ ᱫᱚ ᱮᱠᱮᱱ ᱢᱤᱫᱴᱮᱱ ᱜᱮᱭᱟ᱾ ᱮᱱᱛᱮ ᱡᱩᱫᱟᱹ ᱡᱩᱫᱟᱹ ᱠᱚ ᱛᱟᱦᱮᱱ ᱠᱷᱟᱡ ᱡᱟᱹᱨᱩᱲ ᱯᱟᱥᱮᱡ ᱟᱵᱚ ᱡᱩᱫᱟᱹ ᱡᱩᱫᱟᱹᱭ ᱵᱮᱱᱟᱣ ᱠᱮᱵᱚᱱᱟ, ᱢᱮᱱᱠᱷᱟᱱ ᱟᱵᱚ ᱢᱟᱱᱣᱟ ᱡᱚᱛᱚ ᱡᱤᱱᱤᱥ ᱨᱮ ᱵᱚᱱ ᱢᱤᱫ ᱜᱮᱭᱟ᱾ ᱚᱱᱟᱛᱮ ᱢᱤᱫᱴᱮᱱ ᱠᱟᱱ ᱜᱮᱭᱟ ᱥᱤᱥᱤᱨᱡᱟᱹᱣᱤᱡ ᱫᱚ᱾ ᱟᱨ ᱚᱱᱟ ᱤᱭᱟᱹᱛᱮ ᱥᱤᱥᱤᱨᱡᱟᱹᱣᱤᱡ ᱥᱮᱡ ᱠᱷᱚᱱ ᱱᱚᱣᱟ ᱚᱠᱟ ᱵᱟᱯᱞᱟ, ᱚᱱᱟ ᱨᱮᱱᱟᱜ ᱢᱤᱫᱴᱮᱱ, ᱩᱱᱤ ᱢᱤᱫᱴᱮᱱ ᱯᱚᱱᱛᱷᱟ ᱠᱟᱛᱮ ᱜᱮ ᱡᱟᱹᱨᱩᱲᱮ ᱦᱩᱭ ᱦᱚᱪᱚ ᱠᱟᱫᱟ᱾ ᱢᱮᱱᱠᱷᱟᱱ ᱱᱤᱛᱚᱜ ᱟᱭᱢᱟ ᱨᱚᱠᱚᱢ ᱵᱚᱱ ᱧᱮᱞ ᱮᱫᱟ, ᱢᱚᱱᱳᱜᱟᱢᱤ ᱢᱮᱱᱟᱜᱼᱟ, ᱥᱮ ᱢᱤᱫᱴᱮᱱ ᱠᱚᱲᱟ ᱢᱤᱫᱴᱮᱱ ᱠᱩᱲᱤ ᱛᱟᱞᱟᱨᱮ ᱵᱟᱯᱞᱟ, ᱯᱚᱞᱤᱜᱟᱢᱤ ᱢᱮᱱᱟᱜᱼᱟ, ᱡᱟᱦᱟᱸ ᱨᱮᱫᱚ ᱢᱤᱫᱴᱮᱡ ᱠᱚᱲᱟ ᱵᱟᱨᱭᱟ ᱯᱮᱭᱟᱭ ᱵᱟᱹᱦᱩ ᱟᱠᱟᱣᱱᱟ, ᱥᱮ ᱢᱤᱫᱴᱮᱱ ᱠᱷᱚᱱ ᱵᱟᱹᱲᱛᱤᱭ ᱵᱟᱹᱦᱩ ᱟᱠᱟᱣᱱᱟ, ᱚᱱᱠᱟᱱᱟᱜ ᱡᱤᱱᱤᱥ ᱦᱚᱸ ᱧᱮᱞᱚᱜ ᱠᱟᱱᱟ᱾ ᱤᱱᱟᱹ ᱛᱟᱭᱚᱢ ᱱᱤᱛ ᱠᱟᱛᱮ ᱢᱟ ᱱᱚᱝᱠᱟ ᱦᱚᱸᱵᱚᱱ ᱧᱮᱞᱮᱫ ᱠᱟᱱᱟ, LGBT community, ᱟᱵᱚ ᱟᱹᱛᱩ ᱰᱤᱦᱟᱹᱛ ᱨᱮᱱ ᱦᱚᱲ ᱫᱚ ᱯᱟᱥᱮᱡ ᱟᱹᱰᱤ ᱵᱟᱹᱲᱛᱤ ᱱᱚᱣᱟ ᱵᱟᱵᱚᱱ ᱵᱟᱰᱟᱭ ᱫᱟᱲᱮᱭᱟᱜᱼᱟ, ᱟᱨ ᱚᱱᱟ ᱯᱟᱥᱮᱡ ᱵᱟᱝ ᱵᱟᱰᱟᱭ ᱞᱮᱠᱷᱟᱱ ᱜᱮ ᱵᱟᱛᱨᱟᱜᱼᱟ᱾ ᱞᱤᱵᱷ ᱤᱱ ᱨᱤᱞᱮᱥᱚᱱᱥᱤᱯ, ᱢᱚᱛᱞᱚᱵ ᱵᱟᱯᱞᱟ ᱞᱟᱦᱟ ᱠᱷᱚᱱ ᱜᱮ ᱩᱱᱠᱤᱱ ᱫᱚᱠᱤᱱ ᱢᱤᱫ ᱴᱷᱮᱡ ᱟᱠᱟᱱᱟ᱾ ᱟᱨ ᱟᱵᱚ ᱥᱟᱱᱛᱟᱞ ᱥᱚᱢᱟᱡᱽ ᱨᱮ ᱠᱚᱢ ᱥᱮ ᱠᱚᱢ ᱱᱤᱭᱟᱹ ᱯᱮᱭᱟ ᱡᱤᱱᱤᱥ ᱫᱚ ᱧᱮᱞᱚᱜ ᱠᱟᱱᱟ ᱟᱹᱰᱤ ᱵᱟᱹᱲᱛᱤ᱾ ᱟᱵᱚ ᱫᱚ ᱢᱚᱱᱳᱜᱟᱢᱤ ᱥᱮ ᱢᱤᱫ ᱠᱚᱲᱟ ᱢᱤᱫ ᱠᱩᱲᱤ ᱵᱟᱯᱞᱟ ᱨᱮᱱᱟᱝ ᱜᱮ ᱯᱚᱱᱛᱷᱟ ᱢᱮᱱᱟᱜᱼᱟ ᱵᱤᱫᱤᱱ ᱜᱷᱟᱨᱚᱸᱡᱽ ᱠᱚᱨᱮ ᱦᱚᱸ᱾ ᱟᱨ ᱢᱤᱫᱴᱮᱱ ᱵᱟᱹᱦᱩ ᱛᱟᱦᱮᱱ ᱛᱮ ᱮᱴᱟᱜ ᱵᱟᱹᱦᱩ ᱫᱚ ᱵᱟᱠᱚ ᱵᱟᱯᱞᱟ ᱠᱚᱣᱟ᱾ ᱢᱮᱱᱠᱷᱟᱱ ᱵᱤᱫᱤᱱ ᱜᱷᱟᱨᱚᱸᱡᱽ ᱨᱮ ᱟᱹᱰᱤ ᱡᱟᱹᱥᱛᱤ ᱵᱟᱯᱟᱜᱽ ᱦᱩᱭᱩᱜ ᱠᱟᱱᱟ, ᱛᱟᱞᱟᱠ ᱦᱩᱭᱩᱜ ᱠᱟᱱᱟ᱾ ᱟᱨ ᱟᱵᱚ ᱠᱷᱨᱤᱥᱴᱟᱱ ᱥᱚᱢᱟᱡᱽ ᱨᱮᱦᱚᱸ ᱵᱟᱹᱭ ᱵᱟᱹᱭ ᱛᱮ ᱱᱚᱣᱟ ᱵᱟᱯᱟᱜᱽ ᱥᱮ ᱛᱟᱞᱟᱠ ᱨᱮᱱᱟᱜ ᱡᱤᱱᱤᱥ ᱠᱚᱫᱚ ᱦᱮᱡ ᱤᱫᱤᱜ ᱠᱟᱱᱟ᱾ ᱟᱵᱚ ᱥᱟᱱᱛᱟᱞ ᱥᱚᱢᱟᱡᱽ ᱨᱮ ᱞᱤᱵᱷ ᱤᱱ ᱨᱤᱞᱮᱥᱚᱱᱥᱤᱯ, ᱵᱟᱯᱞᱟ ᱞᱟᱦᱟ ᱠᱷᱚᱱ ᱜᱮ ᱩᱱᱠᱤᱱ ᱫᱚᱠᱤᱱ ᱢᱤᱫ ᱴᱷᱮᱡ ᱮᱱᱟ᱾ ᱦᱟᱞᱟᱝᱠᱤ ᱥᱚᱦᱚᱨ ᱵᱟᱡᱟᱨ ᱠᱚᱨᱮᱱᱟᱜ ᱞᱤᱵᱷ ᱤᱱ ᱨᱤᱞᱮᱥᱚᱱᱥᱤᱯ ᱫᱚ ᱡᱩᱫᱟᱹ ᱜᱮᱭᱟ᱾ ᱩᱱᱠᱤᱱ ᱫᱚ ᱱᱚᱣᱟ ᱢᱮᱱ ᱠᱟᱛᱮ ᱫᱚ ᱵᱟᱹᱠᱤᱱ ᱢᱤᱫ ᱴᱷᱮᱡ ᱟᱠᱟᱱᱟ ᱵᱚᱞᱮ ᱠᱤᱱ ᱵᱟᱯᱞᱟᱜᱼᱟ ᱱᱟᱦᱟᱜ᱾ ᱡᱩᱫᱤ ᱴᱷᱤᱠ ᱜᱮᱭᱟ ᱞᱟᱝ ᱠᱩᱥᱤ ᱞᱮᱱ ᱠᱷᱟᱱ ᱫᱚᱞᱟᱝ ᱵᱟᱯᱞᱟᱜᱼᱟ, ᱵᱟᱝᱠᱷᱟᱱ ᱵᱟᱞᱟᱝ ᱵᱟᱯᱞᱟᱜᱼᱟ᱾ ᱢᱮᱱᱠᱷᱟᱱ ᱟᱵᱚ ᱥᱟᱱᱛᱟᱞ ᱥᱚᱢᱟᱡᱽ ᱨᱮᱫᱚ ᱩᱱᱠᱤᱱ ᱠᱤᱱ ᱢᱤᱫ ᱴᱷᱮᱡ ᱮᱱ ᱠᱷᱟᱱ ᱫᱚ ᱩᱱᱠᱤᱱ ᱵᱟᱹᱠᱤᱱ ᱵᱟᱯᱞᱟ ᱟᱠᱟᱱ ᱨᱮᱦᱚᱸ ᱡᱩᱨᱤ ᱯᱟᱹᱨᱤ ᱚᱱᱟ ᱢᱤᱫᱴᱮᱱ ᱚᱱᱟ ᱥᱚᱢᱵᱚᱱᱫᱷ ᱠᱤᱱ ᱵᱮᱱᱟᱣᱮᱫ ᱠᱟᱱᱟ᱾ ᱢᱮᱱᱠᱷᱟᱱ ᱟᱨ ᱵᱚᱱ ᱧᱮᱞᱮᱫ ᱠᱟᱱᱟ ᱟᱹᱰᱤ ᱟᱹᱰᱤ ᱵᱟᱹᱲᱛᱤ ᱟᱵᱚ ᱛᱟᱞᱟᱨᱮ, ᱥᱟᱱᱛᱟᱞ ᱥᱚᱢᱟᱡᱽ ᱛᱟᱞᱟᱨᱮ ᱛᱟᱞᱟᱠ, ᱠᱷᱟᱥ ᱠᱟᱭᱛᱮ ᱵᱤᱫᱤᱱ ᱠᱚ ᱥᱚᱢᱟᱡᱽ ᱛᱟᱞᱟ ᱨᱮᱫᱚ ᱟᱹᱰᱤ ᱵᱟᱹᱲᱛᱤ ᱛᱟᱞᱟᱠ ᱧᱮᱞᱚᱜ ᱠᱟᱱᱟ, ᱵᱟᱯᱟᱜᱽ ᱧᱮᱞᱚᱜ ᱠᱟᱱᱟ᱾ ᱛᱚᱵᱮ ᱛᱤᱦᱤᱧ ᱵᱟᱯᱞᱟ ᱟᱨ ᱵᱟᱯᱟᱜᱽ ᱨᱮᱱᱟᱝ ᱵᱚᱱ ᱜᱟᱞᱢᱟᱨᱟᱜᱼᱟ᱾ ᱟᱨ ᱯᱨᱚᱵᱷᱩ ᱡᱤᱥᱩ ᱢᱟᱹᱥᱤ ᱱᱚᱰᱮ ᱱᱚᱣᱟ ᱥᱟᱥᱛᱚᱨ ᱨᱮ ᱟᱹᱰᱤ ᱛᱮᱫ ᱟᱹᱰᱤ ᱢᱤᱫ ᱵᱟᱨ ᱟᱹᱰᱤ ᱛᱮᱫ ᱟᱹᱰᱤ ᱫᱟᱢᱟᱱᱟᱜ ᱠᱟᱛᱷᱟ ᱱᱚᱰᱮ ᱞᱟᱹᱭᱮᱫ ᱠᱟᱱᱟ᱾ ᱟᱨ ᱚᱱᱮᱧ ᱮᱛᱚᱦᱚᱵ ᱨᱮᱧ ᱢᱮᱱ ᱠᱮᱫ ᱞᱮᱠᱟ, ᱪᱟᱦᱮ ᱟᱢ ᱫᱚᱢ ᱵᱤᱫᱤᱱ ᱜᱷᱟᱨᱚᱸᱡᱽ ᱨᱮᱱ ᱠᱟᱱ, ᱪᱟᱦᱮᱢ ᱡᱟᱦᱟᱸ ᱨᱮᱱ ᱠᱟᱱ ᱜᱮ, ᱟᱢ ᱫᱚ ᱤᱥᱚᱨ ᱨᱮᱱ ᱥᱤᱨᱡᱚᱱ ᱠᱟᱱᱟᱢ᱾ ᱩᱱᱤ ᱥᱤᱨᱡᱟᱹᱣ ᱟᱠᱟᱫ ᱢᱮᱭᱟ᱾ ᱛᱮᱦᱮᱧ ᱟᱢ ᱤᱥᱚᱨᱮᱢ ᱵᱟᱰᱟᱭ ᱟᱠᱟᱫᱮᱭᱟ, ᱩᱱᱤᱭᱟᱜ ᱦᱚᱨ ᱨᱮᱢ ᱛᱟᱲᱟᱢ ᱮᱫᱟ ᱥᱮ ᱵᱟᱢ ᱛᱟᱲᱟᱢ ᱮᱫᱟ, ᱚᱱᱟ ᱫᱚ ᱫᱚᱥᱨᱟ ᱠᱟᱛᱷᱟ ᱠᱟᱱᱟ᱾ ᱢᱮᱱᱠᱷᱟᱱ ᱮᱱ ᱨᱮᱦᱚᱸ ᱟᱢ ᱫᱚ ᱤᱥᱚᱨ ᱨᱮᱱ ᱥᱤᱨᱡᱟᱹᱣ ᱠᱟᱱᱟᱢ, ᱥᱤᱨᱡᱚᱱ ᱠᱟᱱᱟᱢ᱾ ᱟᱨ ᱤᱥᱚᱨ ᱚᱠᱟ ᱵᱮᱵᱚᱥᱛᱷᱟᱭ ᱵᱮᱱᱟᱣ ᱟᱠᱟᱫ, ᱚᱠᱟ ᱱᱤᱭᱚᱢᱮ ᱵᱮᱱᱟᱣ ᱟᱠᱟᱫ, ᱚᱱᱟ ᱱᱤᱭᱚᱢ ᱨᱮᱱᱟᱝ ᱫᱟᱭᱨᱟ ᱫᱚ ᱟᱢ ᱞᱟᱹᱜᱤᱫ ᱦᱚᱸ ᱞᱟᱹᱜᱩᱜ ᱜᱮᱭᱟ᱾ ᱟᱵᱚ ᱡᱚᱛᱚ ᱦᱚᱲ ᱞᱟᱹᱜᱤᱫ ᱚᱱᱟ ᱱᱤᱭᱚᱢ ᱫᱚ ᱞᱟᱹᱜᱩᱜ ᱠᱟᱱᱟ᱾ ᱮᱠᱮᱱ ᱱᱚᱣᱟ ᱛᱮᱦᱮᱧ ᱚᱠᱟ ᱥᱟᱥᱛᱚᱨ ᱨᱮᱱᱟᱝ ᱠᱟᱛᱷᱟ ᱵᱚᱱ ᱜᱟᱞᱢᱟᱨᱟᱜ ᱠᱟᱱ, ᱛᱮᱦᱮᱧ ᱱᱚᱣᱟ ᱫᱚ ᱮᱠᱮᱱ ᱤᱥᱟᱹᱭ ᱠᱚ ᱞᱟᱹᱜᱤᱫ ᱜᱮ ᱱᱚᱣᱟ ᱫᱚ ᱞᱟᱹᱜᱩᱜᱼᱟ, ᱚᱱᱟ ᱠᱟᱛᱷᱟ ᱫᱚ ᱵᱟᱝ ᱠᱟᱱᱟ᱾ ᱚᱠᱟ ᱥᱟᱥᱛᱚᱨ ᱨᱮ ᱚᱞ ᱟᱠᱟᱱ ᱠᱟᱛᱷᱟ, ᱚᱱᱟ ᱫᱚ ᱡᱚᱛᱚ ᱠᱚ ᱞᱟᱹᱜᱤᱫ ᱜᱮ ᱞᱟᱹᱜᱩᱜᱼᱟ᱾ ᱟᱫᱚ ᱚᱱᱟᱛᱮ ᱞᱟᱦᱟ ᱥᱮᱫ ᱵᱚᱱ ᱧᱮᱞᱟ, ᱫᱮᱞᱟ ᱵᱚᱱ ᱯᱟᱲᱦᱟᱣ ᱨᱩᱣᱟᱹᱲᱟ, ᱟᱨᱦᱚᱸ ᱵᱚᱱ ᱢᱤᱫ ᱵᱟᱨ ᱡᱟᱭᱜᱟ ᱨᱮ ᱦᱟᱸᱰᱮ ᱱᱟᱰᱮ ᱵᱚᱱ ᱯᱟᱲᱦᱟᱣᱟ᱾ ᱟᱨ ᱱᱚᱰᱮ ᱢᱤᱫ ᱵᱟᱨ ᱵᱚᱦᱚᱜ ᱠᱟᱛᱷᱟ ᱠᱚ ᱱᱚᱰᱮᱧ ᱩᱫᱩᱜ ᱟᱵᱚᱱᱟ ᱥᱮ ᱱᱚᱰᱮᱧ ᱚᱞ ᱟᱠᱟᱫᱟ᱾ ᱡᱚᱛᱚ ᱠᱷᱚᱡ ᱯᱟᱹᱦᱤᱞ ᱨᱮ ᱵᱟᱯᱞᱟ ᱫᱚ ᱤᱥᱚᱨ ᱥᱮᱡ ᱠᱷᱚᱱ ᱠᱟᱱᱟ᱾ ᱵᱟᱯᱞᱟ ᱫᱚ ᱤᱥᱚᱨ ᱜᱮ ᱥᱤᱥᱤᱨᱡᱟᱹᱣᱤᱡ ᱜᱮ ᱵᱟᱸᱫᱷᱟᱣ ᱟᱠᱟᱫᱟ᱾ ᱟᱵᱚ ᱢᱟᱱᱣᱟ ᱥᱚᱢᱟᱡᱽ ᱨᱮ ᱥᱟᱹᱨᱤᱜᱮ ᱵᱟᱯᱞᱟ ᱫᱚ ᱟᱹᱰᱤ ᱛᱮᱫ ᱟᱹᱰᱤ ᱫᱷᱩᱢᱫᱷᱟᱢ, ᱟᱹᱰᱤ ᱠᱩᱥᱤ ᱟᱨ ᱨᱟᱹᱥᱠᱟᱹ ᱛᱮᱵᱚᱱ ᱵᱟᱯᱞᱟᱜ ᱠᱟᱱᱟ᱾ ᱟᱨ ᱛᱟᱠ ᱛᱟᱠ ᱨᱮ ᱱᱚᱝᱠᱟ ᱵᱚᱱ ᱦᱩᱫᱤᱥ ᱮᱫᱟ, ᱵᱟᱯᱞᱟ ᱫᱚ ᱢᱤᱫᱴᱮᱡ ᱥᱚᱢᱟᱡᱽ ᱨᱮᱱᱟᱜ ᱡᱤᱱᱤᱥ ᱠᱟᱱᱟ᱾ ᱢᱮᱱᱠᱷᱟᱱ ᱵᱟᱯᱞᱟ ᱫᱚ ᱮᱠᱮᱱ ᱥᱚᱢᱟᱡᱽ ᱨᱮᱱᱟᱜ ᱡᱤᱱᱤᱥ ᱫᱚ ᱵᱟᱝ ᱠᱟᱱᱟ᱾ ᱵᱟᱯᱞᱟ ᱫᱚ ᱤᱥᱥᱚᱨ ᱵᱟᱵᱟ ᱥᱮᱡ ᱠᱷᱚᱡ ᱠᱟᱱᱟ, ᱟᱵᱚᱨᱮᱱ ᱥᱤᱥᱤᱨ ᱡᱟᱹᱣᱤᱡ ᱥᱮᱡ ᱠᱷᱚᱡ ᱠᱟᱱᱟ᱾ ᱵᱟᱯᱞᱟ ᱫᱚ ᱤᱥᱥᱚᱨ ᱥᱮᱡ ᱠᱷᱚᱱ ᱠᱟᱱ ᱜᱮᱭᱟ᱾ ᱱᱚᱰᱮ ᱵᱚᱱ ᱧᱮᱞ ᱞᱮᱠᱷᱟᱡ 4ᱟᱜ ᱠᱟᱹᱞᱤ ᱨᱮ ᱟᱨ 6ᱟᱜ ᱠᱟᱹᱞᱤ ᱨᱮ ᱱᱚᱝᱠᱟᱭ ᱢᱮᱱᱫᱟ, ᱡᱤᱥᱩᱭ ᱨᱚᱲ ᱨᱩᱣᱟᱹᱲᱟᱫ ᱠᱚᱣᱟ᱾ ᱡᱤᱥᱩᱭ ᱨᱚᱲ ᱨᱩᱣᱟᱹᱲᱟᱫ ᱠᱚᱣᱟ᱾ ᱱᱚᱰᱮ ᱫᱚ ᱵᱟᱯᱞᱟ ᱟᱨ ᱵᱟᱯᱟᱜ ᱨᱮᱱᱟᱝ ᱯᱷᱟᱹᱨᱤᱥᱤ ᱠᱚ ᱡᱤᱥᱩ ᱢᱟᱹᱥᱤ ᱥᱚᱸᱜᱮ ᱠᱚ ᱜᱟᱞᱢᱟᱨᱟᱜ ᱠᱟᱱᱟ᱾ ᱟᱫᱚ ᱱᱚᱰᱮ ᱡᱤᱥᱩ ᱢᱟᱹᱥᱤ ᱩᱱᱠᱩᱭ ᱨᱚᱲ ᱨᱩᱣᱟᱹᱲᱟᱫ ᱠᱚᱣᱟ, "ᱵᱟᱯᱮ ᱯᱟᱲᱦᱟᱣ ᱟᱠᱟᱫᱟ? ᱵᱟᱯᱮ ᱯᱟᱲᱦᱟᱣ ᱟᱠᱟᱫᱟ?" ᱚᱠᱟᱴᱟᱜ ᱠᱟᱛᱷᱟ ᱯᱟᱲᱦᱟᱣ ᱨᱮᱱᱟᱝ ᱮ ᱢᱮᱱᱫᱟ? ᱱᱚᱣᱟ ᱫᱚ ᱥᱠᱩᱞ ᱨᱮᱠᱚ ᱯᱟᱲᱦᱟᱣ, ᱚᱱᱟ ᱯᱟᱲᱦᱟᱣ ᱨᱮᱱᱟᱝ ᱫᱚ ᱵᱟᱭ ᱜᱟᱞᱢᱟᱨᱟᱜ ᱠᱟᱱᱟ᱾ ᱱᱚᱰᱮ ᱡᱤᱥᱩ ᱢᱟᱹᱥᱤ ᱢᱮᱛᱟ ᱠᱟᱱᱟ, "ᱥᱟᱥᱛᱚᱨ ᱨᱮᱱᱟᱝ ᱠᱟᱛᱷᱟ ᱪᱮᱠᱟ ᱵᱟᱯᱮ ᱯᱟᱲᱦᱟᱣ ᱟᱠᱟᱫᱟ?" ᱚᱠᱟᱴᱟᱜ ᱥᱟᱥᱛᱚᱨ ᱨᱮᱱᱟᱝ ᱠᱟᱛᱷᱟᱭ ᱜᱟᱞᱢᱟᱨᱟᱜ ᱠᱟᱱᱟ? ᱚᱠᱟ ᱫᱚ ᱢᱚᱥᱮ ᱱᱟᱵᱤ ᱠᱚ ᱦᱚᱛᱮᱛᱮ ᱤᱥᱥᱚᱨ ᱵᱟᱵᱟ ᱥᱮ ᱡᱩᱫᱟᱹ ᱡᱩᱫᱟᱹ ᱱᱟᱵᱤ ᱠᱚ ᱦᱚᱛᱮᱛᱮ ᱢᱟᱱᱣᱟ ᱠᱚ ᱞᱟᱹᱜᱤᱫ ᱚᱠᱟ ᱟᱭᱟᱜ ᱥᱟᱥᱛᱚᱨ ᱮ ᱮᱢ ᱟᱠᱟᱱ ᱵᱟᱭᱵᱮᱞ᱾ ᱟᱨ ᱚᱱᱟᱛᱮ ᱟᱹᱰᱤ ᱡᱟᱹᱨᱩᱲ ᱜᱮᱭᱟ ᱥᱟᱥᱛᱚᱨ ᱨᱮᱱᱟᱝ ᱠᱟᱛᱷᱟ ᱯᱟᱲᱦᱟᱣ᱾ ᱮᱱᱛᱮ ᱱᱚᱰᱮ ᱯᱨᱚᱵᱷᱩ ᱡᱤᱥᱩ ᱢᱟᱹᱥᱤ ᱢᱮᱱᱫᱟ, "ᱪᱮᱠᱟ ᱵᱟᱯᱮ ᱯᱟᱲᱦᱟᱣ ᱟᱠᱟᱫᱟ?" ᱟᱨ ᱠᱷᱟᱥ ᱠᱟᱭᱛᱮ ᱱᱩᱠᱩ ᱫᱚ ᱯᱷᱟᱹᱨᱤᱥᱤ ᱠᱚᱠᱚ ᱛᱟᱦᱮᱸ ᱠᱟᱱᱟ, ᱩᱱᱠᱩ ᱫᱚ ᱥᱟᱥᱛᱚᱨ ᱵᱟᱰᱟᱭ ᱦᱚᱲ ᱠᱚ ᱛᱟᱦᱮᱸ ᱠᱟᱱᱟ᱾ ᱟᱫᱚ ᱚᱱᱟᱛᱮ ᱯᱨᱚᱵᱷᱩ ᱡᱤᱥᱩ ᱢᱟᱹᱥᱤ ᱢᱮᱛᱟ ᱠᱚ ᱠᱟᱱᱟ, "ᱪᱮᱠᱟ ᱵᱟᱯᱮ ᱯᱟᱲᱦᱟᱣ ᱟᱠᱟᱫᱟ? ᱥᱤᱥᱤᱨ ᱡᱟᱹᱣᱤᱡ ᱫᱚ ᱯᱟᱹᱦᱤᱞ ᱨᱮ ᱦᱮᱨᱮᱞ ᱟᱨ ᱢᱟᱭ ᱡᱤᱣᱮ ᱥᱤᱨᱡᱟᱹᱣ ᱠᱮᱫ ᱠᱤᱱᱟ ᱟᱨᱮ ᱢᱮᱱ ᱠᱮᱫᱟ, ᱦᱮᱨᱮᱞ ᱟᱨ ᱢᱟᱭ ᱡᱤᱣᱮ ᱥᱤᱨᱡᱟᱹᱣ ᱠᱮᱫ ᱠᱤᱱᱟ ᱟᱨᱮ ᱢᱮᱱ ᱠᱮᱫᱟ᱾" ᱱᱚᱣᱟ ᱫᱚ ᱡᱮᱱᱮᱥᱤᱥ ᱥᱮ ᱮᱦᱚᱵ ᱯᱩᱛᱷᱤ ᱠᱷᱚᱱ ᱯᱨᱚᱵᱷᱩ ᱡᱤᱥᱩ ᱢᱟᱹᱥᱤ ᱫᱚᱭ ᱢᱮᱛᱟ ᱠᱚ ᱠᱟᱱᱟ, ᱪᱮᱠᱟ ᱮᱦᱚᱵ ᱯᱩᱛᱷᱤ ᱨᱮ ᱡᱮᱱᱮᱥᱤᱥ ᱨᱮ ᱵᱟᱯᱮ ᱯᱟᱲᱦᱟᱣ ᱟᱠᱟᱫᱟ? ᱚᱸᱰᱮ ᱪᱮᱫ ᱞᱮᱠᱟ ᱤᱥᱥᱚᱨ ᱵᱟᱵᱟ ᱫᱚᱭ ᱢᱮᱱ ᱟᱠᱟᱫᱟ, ᱵᱟᱯᱮ ᱯᱟᱲᱦᱟᱣ ᱟᱠᱟᱫᱟ? ᱥᱤᱥᱤᱨ ᱡᱟᱹᱣᱤᱡ ᱫᱚ ᱯᱟᱹᱦᱤᱞ ᱨᱮ ᱦᱮᱨᱮᱞ ᱟᱨ ᱢᱟᱭ ᱡᱤᱣᱮ ᱥᱤᱨᱡᱟᱹᱣ ᱠᱮᱫ ᱠᱤᱱᱟ ᱟᱨᱮ ᱢᱮᱱ ᱠᱮᱫᱟ, ᱟᱨ ᱵᱟᱨᱭᱟ ᱫᱚᱠᱤᱱ ᱵᱟᱝ ᱠᱟᱱᱟ᱾ ᱦᱟᱞᱟᱝᱠᱤ ᱚᱸᱰᱮ 5 ᱠᱟᱹᱞᱤ ᱫᱚ ᱱᱟᱦᱟᱜ ᱛᱟᱭᱚᱢ ᱛᱮᱵᱚᱱ ᱯᱟᱲᱦᱟᱣᱟ᱾ 6 ᱠᱟᱹᱞᱤ ᱢᱮᱱᱫᱟ, ᱟᱨ ᱩᱱᱠᱤᱱ ᱫᱚ ᱵᱟᱨᱭᱟ ᱫᱚᱠᱤᱱ ᱵᱟᱝ ᱠᱟᱱᱟ, ᱡᱩᱨᱤ ᱯᱟᱹᱨᱤ ᱫᱚ ᱵᱟᱨᱭᱟ ᱫᱚᱠᱤᱱ ᱵᱟᱝ ᱠᱟᱱᱟ᱾ ᱛᱟᱠ ᱛᱟᱠ ᱨᱮ ᱡᱩᱫᱤ ᱱᱤᱛᱚᱜ ᱵᱚᱱ ᱧᱮᱞ ᱞᱮᱠᱷᱟᱡ, ᱯᱷᱤᱞᱢ ᱨᱮᱱᱟᱝ ᱜᱟᱱᱟ ᱠᱚᱵᱚᱱ ᱟᱸᱡᱚᱢ ᱞᱮᱠᱷᱟᱡ, ᱥᱮᱨᱮᱧ ᱠᱚᱵᱚᱱ ᱟᱸᱡᱚᱢ ᱞᱮᱠᱷᱟᱡ, ᱥᱮ ᱟᱭᱢᱟ ᱩᱛᱟᱹᱨ ᱥᱟᱱᱛᱷᱟᱞᱤ ᱯᱷᱤᱞᱢ ᱠᱚᱨᱮ ᱦᱚᱸᱵᱚᱱ ᱧᱮᱞᱮᱫ ᱠᱟᱱᱟ, ᱡᱩᱨᱤ ᱯᱟᱹᱨᱤ ᱱᱤᱭᱟᱹᱛᱮ ᱟᱭᱢᱟ ᱨᱚᱠᱚᱢ ᱥᱮᱨᱮᱧ ᱠᱚᱵᱚᱱ ᱟᱸᱡᱚᱢ ᱮᱫᱟ, ᱫᱳ ᱫᱤᱞ ᱢᱤᱞ ᱨᱮᱦᱮ ᱦᱮᱸ, ᱪᱩᱯᱠᱮ ᱪᱩᱯᱠᱮ, ᱟᱨ ᱪᱮᱫ ᱠᱚ ᱟᱹᱰᱤ ᱩᱛᱟᱹᱨ ᱱᱚᱝᱠᱟᱱ ᱥᱮᱨᱮᱧ ᱢᱮᱱᱟᱜᱼᱟ᱾ ᱟᱨ ᱱᱚᱰᱮ ᱵᱚᱱ ᱧᱮᱞ ᱮᱫᱟ, ᱥᱮᱨᱮᱧ ᱨᱮ ᱱᱚᱣᱟ ᱵᱚᱱ ᱧᱮᱞ ᱮᱫᱟ, ᱵᱟᱨᱭᱟ ᱦᱚᱲ ᱫᱚᱠᱤᱱ ᱢᱤᱫᱚᱜ ᱠᱟᱱᱟ, ᱢᱤᱫ ᱴᱷᱮᱡᱚᱜ ᱠᱟᱱᱟ ᱠᱤᱱ, ᱢᱤᱫ ᱢᱚᱱᱮᱜ ᱠᱟᱱᱟ ᱠᱤᱱ᱾ ᱦᱮᱸ᱾ ᱟᱨ ᱱᱚᱣᱟ ᱫᱚ ᱱᱚᱣᱟ ᱦᱚᱞᱤᱣᱩᱰ ᱥᱮ ᱵᱚᱞᱤᱣᱩᱰ ᱥᱮ ᱱᱚᱣᱟ ᱛᱤᱱᱟᱹᱜ ᱯᱷᱤᱞᱢ, ᱱᱚᱣᱟ ᱯᱷᱤᱞᱢ ᱠᱷᱚᱡ ᱫᱚ ᱵᱟᱝ ᱮᱦᱚᱵ ᱟᱠᱟᱱᱟ᱾ ᱱᱚᱣᱟ ᱫᱚ ᱮᱛᱚᱦᱚᱵ ᱠᱷᱚᱡ ᱤᱥᱚᱨ ᱵᱟᱵᱟ ᱜᱮ ᱮᱦᱚᱵ ᱟᱠᱟᱫᱟ᱾ ᱵᱟᱨᱭᱟ ᱫᱚᱠᱤᱱ ᱢᱤᱫᱴᱮᱡᱚᱜᱼᱟ, ᱡᱩᱨᱤ ᱯᱟᱹᱨᱤ ᱫᱚ ᱟᱫᱚ ᱩᱱᱠᱤᱱ ᱫᱚᱠᱤᱱ ᱵᱟᱨᱭᱟ ᱡᱩᱫᱟᱹ ᱡᱩᱫᱟᱹ ᱫᱚᱠᱤᱱ ᱵᱟᱝ ᱠᱟᱱᱟ, ᱩᱱᱠᱤᱱ ᱫᱚᱠᱤᱱ ᱢᱤᱫ ᱠᱟᱱᱟ᱾ ᱱᱚᱰᱮ ᱢᱮᱱᱫᱟ, ᱵᱟᱨᱭᱟ ᱫᱚᱠᱤᱱ ᱵᱟᱝ ᱠᱟᱱᱟ, ᱢᱮᱱᱠᱷᱟᱱ ᱢᱤᱫ ᱦᱚᱲᱢᱚ ᱠᱟᱱᱟ ᱠᱤᱱ᱾ ᱚᱱᱟᱛᱮ ᱤᱥᱚᱨ ᱚᱠᱟᱭ ᱡᱚᱲᱟᱣ ᱢᱤᱫ ᱟᱠᱟᱫ, ᱚᱠᱚᱭ ᱡᱚᱲᱟᱣ ᱢᱤᱫ ᱟᱠᱟᱫᱟ? ᱤᱥᱚᱨᱮ ᱡᱚᱲᱟᱣ ᱢᱤᱫ ᱟᱠᱟᱫᱟ᱾ ᱵᱟᱯᱞᱟ ᱫᱚ ᱤᱥᱚᱨ ᱥᱮᱡ ᱠᱷᱚᱡ ᱠᱟᱱᱟ᱾ ᱱᱚᱰᱮᱭ ᱢᱮᱱᱫᱟ, ᱤᱥᱚᱨ ᱚᱠᱟᱭ ᱡᱚᱲᱟᱣ ᱢᱤᱫ ᱟᱠᱟᱫ ᱢᱟᱱᱣᱟ, ᱚᱱᱟ ᱟᱞᱚᱭ ᱛᱚᱯᱟᱜᱽ ᱢᱟ᱾ ᱚᱠᱟ ᱤᱥᱚᱨᱮ ᱡᱚᱲᱟᱣ ᱢᱤᱫ ᱟᱠᱟᱫ, ᱚᱱᱟ ᱢᱟᱱᱣᱟ ᱟᱞᱚᱭ ᱛᱚᱯᱟᱜᱽ ᱢᱟ᱾ ᱟᱹᱰᱤ ᱟᱭᱢᱟ ᱫᱚᱢ ᱫᱚ ᱛᱚᱯᱟᱜ ᱮᱫᱟ ᱵᱚᱱ, ᱟᱹᱰᱤ ᱟᱭᱢᱟ ᱫᱚᱢ ᱫᱚ ᱦᱚᱲ ᱠᱚ ᱵᱟᱯᱟᱜᱚᱜ ᱠᱟᱱᱟ, ᱵᱟᱹᱜᱤᱭᱮᱫ ᱠᱚᱣᱟ ᱠᱟᱱᱟ ᱠᱚ, ᱵᱟᱹᱦᱩ ᱠᱚᱠᱚ ᱵᱟᱹᱜᱤᱭᱮᱫ ᱠᱚᱣᱟ ᱟᱭᱢᱟ ᱠᱟᱨᱚᱱ ᱛᱮ᱾ ᱦᱟᱞᱟᱝᱠᱤ ᱞᱟᱦᱟ ᱥᱮᱫ ᱢᱤᱫᱴᱮᱡ ᱠᱟᱨᱚᱱ ᱱᱚᱰᱮᱭ ᱢᱮᱱ ᱮᱫᱟ, ᱚᱱᱟ ᱵᱚᱱ ᱧᱮᱞᱟ ᱱᱟᱦᱟᱜ᱾ ᱢᱮᱱᱠᱷᱟᱱ ᱱᱚᱰᱮ ᱵᱚᱱ ᱧᱮᱞ ᱮᱫᱟ, ᱵᱟᱯᱞᱟ ᱫᱚ ᱤᱥᱚᱨ ᱥᱮᱡ ᱠᱷᱚᱡ ᱠᱟᱱᱟ᱾ ᱟᱫᱚ ᱚᱱᱟ ᱤᱭᱟᱹᱛᱮ ᱡᱟᱦᱟᱸᱴᱟᱜ ᱡᱩᱫᱤ ᱤᱥᱚᱨ ᱥᱮᱡ ᱠᱷᱚᱡ ᱠᱟᱱᱟ, ᱚᱱᱟ ᱫᱚ ᱟᱹᱰᱤ ᱦᱟᱞᱠᱟ ᱯᱩᱞᱠᱟ ᱫᱚ ᱡᱮᱢᱚᱱ ᱟᱞᱚ ᱵᱚᱱ ᱦᱟᱛᱟᱣ᱾ ᱛᱮᱦᱮᱧ ᱱᱚᱣᱟ ᱫᱚ ᱵᱟᱝ ᱡᱮ ᱵᱚᱞᱮ ᱤᱧ ᱟᱢᱤᱧ ᱵᱟᱯᱞᱟᱣ ᱟᱠᱟᱫ ᱢᱮᱭᱟ, ᱱᱚᱣᱟ ᱫᱚ ᱵᱟᱝ᱾ ᱟᱵᱮᱱ ᱫᱚ ᱤᱥᱚᱨ ᱵᱟᱵᱟᱭ ᱡᱚᱲᱟᱣ ᱟᱠᱟᱫ ᱵᱚᱱᱟ, ᱥᱤᱥᱤᱨ ᱡᱟᱹᱣᱤᱡ ᱜᱮ ᱟᱵᱮᱱ ᱫᱚᱭ ᱡᱚᱲᱟᱣ ᱟᱠᱟᱫ ᱵᱮᱱᱟ᱾ ᱟᱨ ᱱᱚᱰᱮ ᱯᱨᱚᱵᱷᱩ ᱡᱤᱥᱩ ᱢᱟᱹᱥᱤ ᱢᱮᱱᱫᱟ, ᱚᱠᱟᱴᱟᱜ ᱤᱥᱚᱨᱮ ᱡᱚᱲᱟᱣ ᱢᱤᱫ ᱟᱠᱟᱫ, ᱚᱱᱟ ᱫᱚ ᱢᱟᱱᱣᱟ ᱟᱞᱚᱭ ᱵᱷᱮᱜᱟᱨ ᱢᱟ, ᱟᱞᱚᱭ ᱛᱚᱯᱟᱜᱽ ᱢᱟ᱾ ᱛᱚᱵᱮ ᱢᱤᱫᱴᱮᱱ ᱵᱟᱯᱞᱟ, ᱛᱤᱨᱮ ᱵᱟᱯᱞᱟ ᱨᱮ ᱠᱩᱲᱤ ᱟᱨ ᱠᱚᱲᱟ ᱠᱤᱱ ᱢᱤᱫᱴᱷᱮᱡᱚᱜ ᱠᱟᱱᱟ, ᱩᱱᱠᱤᱱ ᱫᱚᱠᱤᱱ ᱢᱤᱫ ᱦᱚᱲᱢᱚᱜ ᱠᱟᱱᱟ, ᱩᱱᱠᱤᱱ ᱫᱚᱠᱤᱱ ᱢᱤᱫᱴᱮᱡᱚᱜ ᱠᱟᱱᱟ᱾ ᱟᱨ ᱚᱠᱟᱴᱟᱜ ᱚᱱᱟ ᱡᱚᱲᱟᱣ ᱢᱤᱫ ᱟᱠᱟᱫ ᱤᱥᱚᱨ ᱵᱟᱵᱟ, ᱚᱱᱟ ᱫᱚ ᱡᱮᱢᱚᱱ ᱟᱞᱚ ᱵᱚᱱ ᱵᱷᱮᱜᱟᱨ, ᱟᱞᱚ ᱵᱚᱱ ᱵᱷᱮᱜᱟᱨ᱾ ᱢᱤᱫᱴᱮᱡ ᱩᱫᱟᱦᱚᱨᱚᱱ ᱮᱢᱚᱜ ᱤᱧ ᱥᱟᱱᱟᱭᱮᱫᱤᱧ ᱠᱟᱱᱟ᱾ ᱵᱟᱨᱭᱟ ᱠᱟᱜᱚᱡᱽ, ᱵᱟᱨᱭᱟ ᱠᱟᱜᱚᱡᱽ ᱨᱮᱱᱟᱝ ᱯᱟᱱᱱᱟ ᱦᱟᱛᱟᱣ ᱢᱮ ᱟᱨ ᱦᱟᱛᱟᱣ ᱠᱟᱛᱮ ᱵᱟᱱᱟᱨ ᱞᱟᱴᱷᱟ ᱢᱤᱫ ᱢᱮ᱾ ᱱᱚᱝᱠᱟᱛᱮ ᱞᱟᱴᱷᱟ ᱢᱤᱫ ᱢᱮ ᱡᱮᱢᱚᱱ ᱚᱱᱟ ᱫᱚ ᱮᱠᱫᱚᱢ ᱢᱤᱫᱴᱮᱡ ᱦᱩᱭᱩᱜ᱾ ᱟᱨ ᱡᱟᱦᱟᱸᱭ ᱦᱚᱲᱮᱢ ᱩᱫᱩᱜ ᱟᱭ ᱠᱷᱟᱡ, ᱟᱹᱰᱤ ᱩᱥᱟᱹᱨᱟ ᱫᱚ ᱯᱟᱥᱮᱡ ᱱᱚᱝᱠᱟ ᱢᱚᱡᱽ ᱡᱩᱫᱤᱢ ᱞᱟᱴᱷᱟ ᱡᱩᱛ ᱞᱮᱠᱷᱟᱡ, ᱵᱟᱠᱚ ᱵᱩᱡᱷᱟᱹᱣ ᱫᱟᱲᱮᱭᱟᱜᱼᱟ ᱱᱚᱣᱟ ᱫᱚ ᱵᱟᱨᱭᱟ ᱥᱟᱠᱟᱢᱮᱢ ᱞᱟᱴᱷᱟ ᱢᱤᱫ ᱟᱠᱟᱫ᱾ ᱚᱱᱟ ᱫᱚ ᱟᱹᱰᱤ ᱛᱮᱫ ᱟᱹᱰᱤ ᱞᱟᱴᱷᱟ ᱢᱤᱫ ᱟᱠᱟᱱᱟ᱾ ᱟᱨ ᱡᱩᱫᱤ ᱚᱱᱟ ᱞᱟᱴᱷᱟ ᱢᱤᱫ ᱟᱠᱟᱱ ᱚᱱᱟ ᱠᱟᱜᱚᱡᱽ ᱡᱩᱫᱤᱢ ᱵᱷᱮᱜᱟᱨ ᱠᱷᱟᱱ, ᱛᱚᱵᱮ ᱫᱚ ᱛᱷᱚᱲᱟ ᱱᱚᱣᱟᱴᱟᱜ ᱪᱤᱨᱟᱹᱜᱼᱟ, ᱛᱷᱚᱲᱟ ᱦᱟᱱᱟᱴᱟᱜ ᱪᱤᱨᱟᱹᱜᱼᱟ, ᱛᱷᱚᱲᱟ ᱱᱚᱣᱟᱴᱟᱜ ᱪᱤᱨᱟᱹ ᱦᱟᱱᱟᱨᱮ ᱪᱟᱞᱟᱜᱼᱟ ᱟᱨ ᱦᱟᱱᱟᱴᱟᱜ ᱪᱤᱨᱟᱹ ᱱᱚᱣᱟᱨᱮ ᱦᱤᱡᱩᱜᱼᱟ, ᱟᱨ ᱱᱚᱝᱠᱟ ᱞᱮᱠᱟᱛᱮ ᱚᱱᱟ ᱵᱟᱱᱟᱨ ᱠᱟᱜᱚᱡᱽ ᱜᱮ ᱵᱟᱹᱲᱤᱡᱚᱜᱼᱟ᱾ ᱱᱚᱣᱟ ᱦᱚᱸ ᱛᱷᱚᱲᱟ ᱪᱤᱨᱟᱹᱜᱼᱟ, ᱦᱟᱱᱟ ᱦᱚᱸ ᱛᱷᱚᱲᱟ ᱪᱤᱨᱟᱹᱜᱼᱟ, ᱱᱚᱣᱟ ᱨᱮᱱᱟᱝ ᱦᱟᱱᱟ ᱨᱮ ᱞᱟᱴᱠᱟᱜᱼᱟ, ᱱᱚᱣᱟ ᱨᱮᱱᱟᱝ ᱱᱚᱣᱟ ᱨᱮ ᱞᱟᱴᱠᱟᱜᱼᱟ᱾ ᱚᱱᱮ ᱚᱱᱠᱟ ᱜᱮ ᱟᱵᱚᱨᱮᱱ ᱥᱤᱥᱤᱨᱡᱟᱹᱣᱤᱡ ᱫᱚ ᱛᱤᱨᱮ ᱡᱩᱨᱤᱯᱟᱹᱨᱤ ᱟᱵᱮᱱ ᱮ ᱢᱤᱫ ᱴᱷᱮᱡ ᱟᱠᱟᱫ ᱵᱮᱱᱟ, ᱵᱟᱯᱟᱜᱚᱜ ᱞᱟᱹᱜᱤᱫ ᱫᱚ ᱵᱟᱝ, ᱟᱵᱮᱱ ᱫᱚ ᱢᱤᱫ ᱦᱚᱲᱢᱚ, ᱢᱤᱫ ᱢᱚᱱᱮ, ᱢᱤᱫ ᱡᱤᱣᱤ ᱞᱟᱹᱜᱤᱫ ᱟᱵᱮᱱᱮ ᱢᱤᱫ ᱴᱷᱮᱡ ᱟᱠᱟᱫ ᱵᱮᱱᱟ᱾ ᱟᱨ ᱤᱥᱥᱚᱨᱟᱜ ᱥᱤᱨᱡᱚᱱ ᱠᱟᱱ ᱜᱮᱭᱟ ᱱᱚᱣᱟ ᱫᱚ, ᱱᱚᱣᱟ ᱡᱤᱱᱤᱥ ᱫᱚ᱾ ᱛᱮᱦᱮᱧ ᱡᱩᱫᱤ ᱟᱵᱮᱱ ᱛᱟᱞᱟᱨᱮ ᱟᱹᱰᱤ ᱢᱚᱡᱽ ᱥᱚᱢᱵᱚᱱᱫᱷ ᱵᱟᱹᱱᱩᱜ ᱠᱷᱟᱡ, ᱛᱚᱵᱮ ᱫᱤᱥᱟᱹᱭ ᱵᱮᱱ ᱚᱱᱟ ᱯᱟᱹᱦᱤᱞ ᱦᱤᱞᱳᱜ ᱛᱤᱨᱮ ᱟᱵᱮᱱ ᱵᱮᱱ ᱧᱟᱯᱟᱢ ᱞᱮᱱ, ᱫᱤᱥᱟᱹᱭ ᱵᱮᱱ ᱚᱱᱟ ᱵᱟᱯᱞᱟ ᱞᱟᱦᱟ ᱞᱟᱦᱟ ᱫᱤᱱ ᱠᱚ, ᱛᱤᱱᱟᱹᱜ ᱢᱤᱫ ᱢᱚᱱᱮ, ᱛᱤᱱᱟᱹᱜ ᱢᱚᱡᱽ, ᱛᱤᱱᱟᱹᱜ ᱠᱩᱥᱤ ᱟᱨ ᱛᱤᱱᱟᱹᱜ ᱨᱟᱹᱥᱠᱟᱹ᱾ ᱱᱚᱜᱼᱚᱭ ᱱᱚᱣᱟ ᱠᱟᱱᱟ ᱤᱥᱥᱚᱨ ᱵᱟᱵᱟ ᱥᱮᱡ ᱠᱷᱚᱡ ᱫᱚ᱾ ᱤᱥᱥᱚᱨ ᱵᱟᱵᱟ ᱜᱮ ᱚᱱᱟ ᱠᱩᱥᱤ ᱟᱨ ᱨᱟᱹᱥᱠᱟᱹ ᱟᱵᱚ ᱢᱤᱫᱴᱮᱱ ᱦᱮᱨᱮᱞ ᱟᱨ ᱢᱤᱫᱴᱮᱱ ᱢᱟᱹᱭᱡᱤᱣ ᱛᱤᱨᱮᱠᱤᱱ ᱧᱟᱯᱟᱢᱚᱜ ᱠᱟᱱᱟ, ᱢᱤᱫ ᱢᱚᱱᱚᱜ ᱠᱟᱱᱟ ᱠᱤᱱ, ᱵᱟᱯᱞᱟ ᱢᱤᱫᱚᱜ ᱠᱟᱱᱟ ᱠᱤᱱ, ᱡᱩᱨᱤ ᱯᱟᱹᱨᱤᱜ ᱠᱟᱱᱟ ᱠᱤᱱ, ᱛᱤᱱᱟᱹᱜ ᱠᱩᱥᱤ ᱟᱨ ᱨᱟᱹᱥᱠᱟᱹ ᱚᱠᱟ ᱠᱷᱚᱡ ᱦᱤᱡᱩᱜ ᱠᱟᱱᱟ ᱱᱚᱣᱟ ᱫᱚ? ᱱᱚᱣᱟ ᱫᱚ ᱤᱥᱥᱚᱨ ᱵᱟᱵᱟ ᱥᱮᱡ ᱠᱷᱚᱡ ᱠᱟᱱᱟ᱾ ᱟᱨ ᱚᱱᱮ ᱚᱱᱟ ᱠᱩᱥᱤ ᱟᱨ ᱨᱟᱹᱥᱠᱟᱹ ᱵᱚᱱ ᱧᱟᱢ ᱮᱫᱟ᱾ ᱟᱨ ᱚᱱᱮ ᱚᱱᱟ ᱠᱩᱥᱤ ᱟᱨ ᱨᱟᱹᱥᱠᱟᱹ ᱫᱚ ᱡᱮᱢᱚᱱ ᱡᱟᱭᱡᱩᱜᱽ ᱫᱷᱟᱹᱵᱤᱡ ᱛᱟᱦᱮᱱ᱾ ᱟᱭᱢᱟ ᱫᱚᱢ ᱥᱮᱨᱮᱧ ᱠᱚᱨᱮ ᱠᱚ ᱢᱮᱱᱟ, ᱜᱚ ᱵᱟᱵᱟ ᱫᱩᱞᱟᱹᱲ ᱫᱚ ᱵᱟᱨ ᱫᱤᱱ ᱞᱟᱹᱜᱤᱫ ᱟᱨ ᱪᱮᱫ ᱠᱚᱪᱚ, ᱢᱮᱱᱠᱷᱟᱱ ᱡᱩᱨᱤᱯᱟᱹᱨᱤ ᱫᱩᱞᱟᱹᱲ ᱫᱚ ᱛᱤᱨᱮ ᱡᱩᱜᱮ᱾ ᱠᱟᱹᱴᱤᱡ ᱨᱮᱧ ᱫᱤᱥᱟᱹᱭᱟ ᱱᱚᱝᱠᱟᱱᱟᱜ ᱥᱮᱨᱮᱧ ᱠᱚᱧ ᱟᱸᱡᱚᱢᱮᱫ ᱛᱟᱦᱮᱸ ᱠᱟᱱᱟ, ᱡᱩᱨᱤᱯᱟᱹᱨᱤ ᱫᱩᱞᱟᱹᱲ ᱫᱚ ᱛᱤᱨᱮ ᱡᱩᱜᱮ᱾ ᱦᱮᱸ, ᱤᱥᱥᱚᱨ ᱵᱟᱵᱟ ᱫᱚ ᱚᱱᱟ ᱛᱤᱨᱮ ᱡᱩᱜᱮ ᱞᱟᱹᱜᱤᱫ, ᱛᱤᱱ ᱫᱷᱟᱹᱵᱤᱡ ᱱᱚᱣᱟ ᱫᱷᱟᱹᱨᱛᱤ ᱨᱮᱵᱮᱱ ᱛᱟᱦᱮᱱ, ᱩᱱ ᱫᱷᱟᱹᱵᱤᱡ ᱟᱵᱮᱱ ᱚᱱᱮ ᱚᱱᱟ ᱟᱵᱮᱱ ᱛᱟᱞᱟᱨᱮ ᱚᱱᱟ ᱫᱩᱞᱟᱹᱲ ᱡᱮᱢᱚᱱ ᱛᱟᱦᱮᱱ, ᱚᱱᱟ ᱫᱩᱞᱟᱹᱲ ᱡᱮᱢᱚᱱ ᱛᱟᱦᱮᱱ᱾ ᱟᱨ ᱛᱟᱦᱮᱱ ᱜᱮᱭᱟ, ᱛᱟᱦᱮᱱ ᱜᱮᱭᱟ ᱱᱚᱝᱠᱟᱱ ᱫᱩᱞᱟᱹᱲ᱾ ᱟᱹᱞᱤᱧ 25 ᱵᱚᱪᱷᱚᱨ ᱱᱤᱛᱚᱜ ᱞᱤᱧ ᱵᱟᱯᱞᱟᱭᱮᱱᱟ᱾ ᱟᱹᱞᱤᱧᱟᱜ ᱵᱟᱯᱞᱟ 25 ᱵᱚᱪᱷᱚᱨ ᱦᱩᱭᱱᱟ᱾ ᱥᱩᱨ ᱫᱤᱱ ᱜᱮ ᱟᱹᱞᱤᱧ ᱵᱟᱯᱞᱟ ᱨᱮᱱᱟᱜ 25 ᱵᱚᱪᱷᱚᱨ ᱞᱤᱧ ᱥᱮᱞᱤᱵᱨᱮᱴ ᱠᱮᱫᱟ᱾ ᱟᱨ ᱟᱹᱞᱤᱧᱟᱜ ᱥᱟᱱᱟ ᱱᱚᱣᱟ ᱢᱮᱱᱟᱜᱼᱟ, ᱟᱨ 25 ᱵᱚᱪᱷᱚᱨ ᱠᱚᱢ ᱥᱮ ᱠᱚᱢ ᱡᱮᱢᱚᱱ ᱡᱩᱨᱤᱯᱟᱹᱨᱤ ᱨᱩᱯ ᱨᱮᱞᱟᱝ ᱛᱟᱦᱮᱱ᱾ ᱟᱨᱤᱧ ᱧᱮᱞ ᱮᱫᱟ, ᱟᱹᱞᱤᱧᱟᱜ ᱫᱩᱞᱟᱹᱲ ᱵᱟᱹᱲᱛᱤ ᱤᱫᱤᱭᱟᱠᱟᱱᱟ, ᱵᱟᱹᱲᱛᱤ ᱤᱫᱤᱭᱟᱠᱟᱱᱟ, ᱵᱟᱹᱲᱛᱤ ᱤᱫᱤᱭᱟᱠᱟᱱᱟ᱾ ᱦᱮᱸ, ᱦᱩᱭᱩᱜ ᱜᱮᱭᱟ, ᱛᱟᱠ ᱛᱟᱠ ᱨᱮ ᱚᱠᱟᱨᱮ ᱡᱩᱨᱤᱯᱟᱹᱨᱤ ᱡᱩᱫᱟᱹ ᱡᱩᱫᱟᱹ ᱵᱮᱠᱜᱨᱟᱣᱩᱱᱰ ᱠᱷᱚᱱ ᱮᱢ ᱦᱤᱡᱩᱜ ᱠᱟᱱᱟ, ᱛᱟᱠ ᱛᱟᱠ ᱨᱮ ᱱᱚᱝᱠᱟᱱ ᱥᱚᱢᱚᱭ ᱦᱩᱭᱩᱜ ᱜᱮᱭᱟ ᱚᱠᱟ ᱨᱮᱫᱚ ᱛᱷᱚᱲᱟ ᱜᱟᱱ ᱯᱟᱥᱮᱡ ᱛᱚᱨᱯᱷᱟ ᱛᱚᱨᱯᱷᱤ, ᱵᱷᱤᱱᱟᱹ ᱵᱷᱤᱱᱤ, ᱚᱱᱟ ᱠᱚ ᱡᱤᱱᱤᱥ ᱦᱩᱭᱩᱜ ᱜᱮᱭᱟ᱾ ᱢᱮᱱᱠᱷᱟᱱ ᱤᱥᱥᱚᱨ ᱵᱟᱵᱟ ᱫᱚᱭ ᱡᱚᱲᱟᱣ ᱟᱠᱟᱫ ᱵᱚᱱᱟ, ᱡᱮᱢᱚᱱ ᱟᱵᱮᱱ ᱫᱚᱵᱮᱱ ᱢᱤᱫ ᱦᱚᱲᱢᱚ, ᱢᱤᱫ ᱢᱚᱱᱚ᱾ ᱟᱨ ᱥᱟᱹᱨᱤᱜᱮ ᱟᱹᱞᱤᱧ ᱫᱚ ᱯᱟᱹᱦᱤᱞ ᱫᱤᱱ ᱦᱤᱞᱳᱜ ᱠᱷᱚᱱ, ᱛᱤᱨᱮᱞᱤᱧ ᱵᱟᱯᱞᱟᱭᱮᱱᱟ, ᱵᱟᱯᱞᱟ ᱯᱟᱹᱦᱤᱞ ᱫᱤᱱ ᱠᱷᱚᱱ ᱱᱚᱣᱟ ᱞᱤᱧ ᱜᱚᱴᱟ ᱠᱮᱫᱟ, ᱟᱞᱟᱝ ᱫᱚ ᱡᱟᱭᱡᱩᱜᱽ ᱫᱷᱟᱹᱵᱤᱡ ᱢᱤᱫ ᱞᱟᱝ ᱛᱟᱦᱮᱱᱟ, ᱫᱩᱞᱟᱹᱲᱚᱜᱼᱟ ᱞᱟᱝ᱾ ᱮᱱᱛᱮ ᱤᱥᱥᱚᱨ ᱵᱟᱵᱟ ᱫᱚ ᱚᱱᱟ ᱞᱟᱹᱜᱤᱫ ᱜᱮ ᱢᱤᱫ ᱴᱷᱮᱡ ᱟᱠᱟᱫ ᱞᱟᱝᱟ᱾ ᱟᱞᱟᱝ ᱛᱟᱞᱟᱨᱮ ᱡᱩᱫᱤ ᱡᱟᱦᱟᱱᱟᱜ ᱡᱷᱚᱜᱽᱲᱟ ᱡᱷᱟᱹᱴᱤ ᱦᱩᱭᱱᱟ, ᱵᱮᱞᱟ ᱦᱟᱹᱥᱩᱨᱚᱜ ᱞᱟᱦᱟᱨᱮ ᱡᱮᱢᱚᱱ ᱚᱱᱟ ᱫᱚᱞᱟᱝ ᱢᱩᱪᱟᱹᱫ ᱜᱤᱰᱤ ᱠᱟᱜ, ᱟᱨ ᱡᱮᱢᱚᱱ ᱟᱞᱟᱝ ᱫᱚ ᱤᱠᱟᱹ ᱞᱟᱝ ᱠᱷᱚᱡᱽ ᱞᱟᱝ, ᱤᱠᱟᱹ ᱟᱨ ᱟᱞᱟᱝ ᱛᱟᱞᱟᱨᱮ ᱫᱩᱞᱟᱹᱲ ᱫᱚ ᱡᱮᱢᱚᱱ ᱛᱟᱦᱮᱱ᱾ ᱮᱱᱛᱮ ᱚᱱᱟ ᱞᱟᱹᱜᱤᱫ ᱜᱮ ᱤᱥᱥᱚᱨ ᱵᱟᱵᱟ ᱫᱚ ᱟᱵᱚᱭ ᱢᱤᱫ ᱴᱷᱮᱡ ᱟᱠᱟᱫ ᱵᱚᱱᱟ, ᱵᱷᱮᱜᱟᱨᱚᱜ ᱞᱟᱹᱜᱤᱫ ᱫᱚ ᱵᱟᱝ, ᱢᱤᱫ ᱴᱷᱮᱡ᱾ ᱵᱚᱨᱚᱝ ᱟᱨᱜᱮ ᱵᱟᱹᱲᱛᱤ ᱟᱵᱮᱱ ᱫᱚ ᱚᱱᱟ ᱫᱩᱞᱟᱹᱲ ᱵᱷᱤᱛᱨᱤ ᱨᱮ ᱵᱮᱱ ᱵᱚᱞᱚ ᱤᱫᱤᱜ ᱞᱟᱹᱜᱤᱫ ᱤᱥᱥᱚᱨ ᱵᱟᱵᱟᱭ ᱢᱤᱫ ᱴᱷᱮᱡ ᱟᱠᱟᱫ ᱵᱮᱱᱟ᱾ ᱟᱫᱚ ᱛᱟᱠ ᱛᱟᱠ ᱨᱮ ᱤᱧᱤᱧ ᱢᱮᱛᱟ ᱠᱚᱣᱟ, ᱟᱹᱞᱤᱧ ᱫᱚ ᱦᱟᱲᱟᱢ ᱵᱩᱲᱦᱤ ᱡᱩᱫᱤ 70-80 ᱵᱚᱪᱷᱚᱨ ᱨᱮᱞᱤᱧ ᱦᱩᱭᱩᱜᱼᱟ, ᱰᱟᱴᱟ ᱠᱚ ᱩᱱ ᱡᱚᱠᱷᱮᱡ ᱫᱚ ᱧᱩᱨᱩᱜᱼᱟ᱾ ᱟᱫᱚᱧ ᱢᱮᱱᱟ, ᱟᱹᱞᱤᱧᱟᱜ ᱫᱚ ᱯᱟᱥᱮᱡ ᱱᱚᱝᱠᱟ ᱪᱮᱫ ᱞᱮᱠᱟ ᱫᱩᱞᱟᱹᱲ ᱵᱟᱹᱲᱛᱤ ᱤᱫᱤᱜ ᱠᱟᱱ ᱛᱟᱹᱞᱤᱧᱟ, ᱯᱟᱥᱮᱡ ᱢᱤᱫ ᱫᱤᱱ ᱦᱤᱞᱳᱜ ᱰᱟᱴᱟ ᱫᱚ ᱛᱟᱦᱮᱱ ᱟᱨ ᱵᱟᱝ ᱛᱟᱦᱮᱱ, ᱫᱩᱞᱟᱹᱲ ᱫᱚ ᱡᱟᱹᱨᱩᱲ ᱛᱟᱦᱮᱱᱟ᱾ ᱟᱫᱚ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱟᱵᱮᱱ ᱫᱚ ᱛᱤᱨᱮ ᱡᱩᱜᱮ ᱡᱟᱭᱡᱩᱜᱽ ᱫᱷᱟᱹᱵᱤᱡ ᱞᱟᱹᱜᱤᱫ ᱟᱵᱮᱱ ᱫᱚ ᱡᱮᱢᱚᱱ ᱢᱤᱫ ᱵᱮᱱ ᱛᱟᱦᱮᱱ᱾ ᱤᱥᱥᱚᱨ ᱚᱠᱟᱭ ᱡᱚᱲᱟᱣ ᱢᱤᱫ ᱟᱠᱟᱫ ᱢᱟᱱᱣᱟ ᱟᱞᱚᱭ ᱛᱚᱯᱟᱜᱽ ᱢᱟ᱾ ᱵᱟᱯᱞᱟ ᱫᱚ ᱤᱥᱥᱚᱨ ᱥᱮᱡ ᱠᱷᱚᱡ ᱠᱟᱱᱟ᱾ ᱟᱞᱚᱢ ᱦᱩᱫᱤᱥᱟ ᱱᱚᱣᱟ ᱫᱚ ᱤᱧ ᱥᱮᱡ ᱠᱷᱚᱡ ᱠᱟᱱᱟ, ᱤᱧᱤᱧ ᱥᱟᱱᱟ ᱠᱤᱫᱤᱧᱟᱹᱧ ᱵᱟᱯᱞᱟᱭᱮᱱᱟ, ᱤᱧ ᱥᱟᱱᱟ ᱠᱤᱫᱤᱧᱟᱹᱧ ᱵᱟᱯᱟᱜᱚᱜ ᱠᱟᱱᱟᱧ, ᱵᱟᱯᱟᱜᱚᱜᱼᱟ᱾ ᱵᱟᱝ, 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 ᱵᱟᱝ᱾ ᱚᱠᱟᱴᱟᱜ ᱡᱤᱱᱤᱥ ᱟᱢᱟᱜ ᱥᱟᱱᱟ ᱛᱮ ᱵᱟᱝ ᱪᱮᱠᱟᱣ ᱟᱠᱟᱱ, ᱚᱱᱟ ᱫᱚ ᱟᱢᱟᱜ ᱥᱟᱱᱟ ᱛᱮᱦᱚᱸ ᱡᱮᱢᱚᱱ ᱟᱞᱚ ᱦᱩᱭᱩᱜ᱾ ᱟᱢᱟᱜ ᱵᱟᱯᱞᱟ, ᱟᱵᱚᱣᱟᱜ ᱵᱟᱯᱞᱟ, ᱡᱚᱛᱚ ᱦᱚᱲᱟᱜ ᱵᱟᱯᱞᱟ, ᱱᱚᱣᱟ ᱫᱚ ᱤᱥᱥᱚᱨᱟᱜ ᱥᱟᱱᱟ ᱠᱟᱱᱟ᱾ ᱟᱨ ᱤᱥᱥᱚᱨᱟᱜ ᱥᱟᱱᱟ ᱫᱚ ᱱᱚᱣᱟ ᱠᱟᱱᱟ, ᱚᱠᱟ ᱤᱥᱥᱚᱨᱮ ᱡᱚᱲᱟᱣ ᱟᱠᱟᱫ, ᱚᱱᱟ ᱫᱚ ᱡᱮᱢᱚᱱ ᱢᱟᱱᱣᱟ ᱟᱞᱚᱭ ᱛᱚᱯᱟᱜᱽ᱾ ᱫᱚᱥᱟᱨᱟᱜ ᱡᱤᱱᱤᱥ ᱵᱚᱱ ᱧᱮᱞᱟ ᱱᱚᱰᱮ, ᱵᱟᱯᱞᱟ ᱫᱚ ᱵᱟᱯᱟᱜᱚᱜ ᱞᱟᱹᱜᱤᱫ ᱫᱚ ᱵᱟᱝ ᱠᱟᱱᱟ᱾ ᱵᱟᱯᱞᱟ ᱫᱚ ᱵᱟᱯᱟᱜᱚᱜ ᱞᱟᱹᱜᱤᱫ ᱫᱚ ᱵᱟᱝ ᱠᱟᱱᱟ᱾ 5 ᱟᱨ 6 ᱠᱟᱹᱞᱤ ᱨᱮ, 6 ᱠᱟᱹᱞᱤ ᱵᱚᱱ ᱯᱟᱲᱦᱟᱣ ᱟᱠᱟᱫ ᱜᱮᱭᱟ, 5 ᱠᱟᱹᱞᱤ ᱱᱚᱰᱮ ᱟᱨ ᱢᱤᱫ ᱫᱚᱧ ᱤᱧ ᱯᱟᱲᱦᱟᱣ ᱨᱩᱣᱟᱹᱲ ᱟᱵᱚᱱᱟ᱾ ᱱᱚᱰᱮ ᱢᱮᱱᱫᱟ, ᱚᱱᱟ ᱤᱭᱟᱹᱛᱮ ᱦᱮᱨᱮᱞ ᱫᱚ ᱮᱸᱜᱟᱛ ᱟᱯᱟᱛ ᱵᱟᱹᱜᱤ ᱠᱟᱛᱮ ᱟᱡ ᱨᱮᱱ ᱵᱟᱹᱦᱩ ᱛᱩᱞᱩᱡ ᱢᱤᱫ ᱟᱠᱟᱱᱮ ᱛᱟᱦᱮᱱᱟ᱾ ᱱᱚᱰᱮ ᱵᱚᱱ ᱟᱹᱰᱤ ᱢᱚᱡᱽ ᱛᱮᱵᱚᱱ ᱵᱩᱡᱷᱟᱹᱣ ᱢᱟ᱾ ᱱᱚᱰᱮ ᱢᱮᱱᱫᱟ, ᱚᱱᱟᱛᱮ ᱦᱮᱨᱮᱞ ᱫᱚ ᱮᱸᱜᱟᱛ ᱟᱯᱟᱛ ᱵᱟᱹᱜᱤ ᱠᱟᱛᱮ ᱟᱡ ᱨᱮᱱ ᱵᱟᱹᱦᱩ ᱛᱩᱞᱩᱡ ᱢᱤᱫ ᱟᱠᱟᱱᱮ ᱛᱟᱦᱮᱱᱟ, ᱟᱨ ᱩᱱᱠᱤᱱ ᱫᱚ ᱢᱤᱫ ᱦᱚᱲᱢᱚ ᱠᱤᱱ ᱦᱩᱭᱩᱜᱼᱟ᱾ ᱩᱱᱠᱤᱱ ᱫᱚ ᱢᱤᱫ ᱦᱚᱲᱢᱚ ᱠᱤᱱ ᱦᱩᱭᱩᱜᱼᱟ᱾ ᱵᱟᱯᱟᱜᱚᱜ ᱞᱟᱹᱜᱤᱫ ᱫᱚ ᱤᱥᱚᱨ ᱫᱚ ᱵᱟᱯᱞᱟ ᱫᱚ ᱵᱟᱭ ᱮᱦᱚᱵ ᱟᱠᱟᱫᱟ᱾ ᱟᱫᱚ ᱚᱱᱟ ᱤᱭᱟᱹᱛᱮ ᱡᱟᱦᱟᱱ ᱠᱟᱨᱚᱱ ᱛᱮ ᱡᱩᱫᱤ ᱵᱟᱯᱟᱜᱚᱜ ᱨᱮᱱᱟᱜ ᱥᱛᱷᱤᱛᱤ ᱡᱟᱱᱟᱢᱚᱜ ᱠᱟᱱᱟ, ᱟᱵᱚ ᱱᱚᱣᱟ ᱠᱟᱛᱷᱟ ᱵᱚᱱ ᱫᱤᱥᱟᱹ ᱨᱩᱣᱟᱹᱲ, ᱤᱥᱚᱨ ᱵᱟᱵᱟ ᱫᱚ ᱵᱟᱯᱟᱜᱚᱜ ᱞᱟᱹᱜᱤᱫ ᱫᱚ ᱵᱟᱭ ᱵᱟᱯᱞᱟ ᱫᱚᱭ ᱡᱟᱱᱟᱢ ᱟᱠᱟᱫᱟ᱾ ᱡᱮᱢᱚᱱ ᱩᱱᱠᱤᱱ ᱫᱚ ᱢᱤᱫ ᱢᱚᱱᱚᱜ ᱠᱤᱱ, ᱢᱤᱫ ᱴᱷᱮᱡᱚᱜ ᱠᱤᱱ, ᱡᱟᱭᱡᱩᱜᱽ ᱫᱷᱟᱹᱵᱤᱡ ᱡᱮᱢᱚᱱ ᱢᱤᱫ ᱛᱮᱠᱤᱱ ᱛᱟᱦᱮᱱ᱾ ᱛᱤᱱᱟᱹᱜ ᱫᱷᱟᱹᱵᱤᱡ ᱱᱚᱣᱟ ᱫᱷᱟᱹᱨᱛᱤ ᱨᱮᱠᱤᱱ ᱛᱟᱦᱮᱱ, ᱛᱤᱱᱟᱹᱜ ᱫᱤᱱ ᱱᱚᱣᱟ ᱫᱷᱟᱹᱨᱛᱤ ᱨᱮᱵᱚᱱ ᱛᱟᱦᱮᱱ, ᱩᱱᱟᱹᱜ ᱫᱤᱱ ᱡᱮᱢᱚᱱ ᱩᱱᱠᱤᱱ ᱫᱚ ᱢᱤᱫ ᱴᱷᱮᱱ ᱠᱤᱱ ᱛᱟᱦᱮᱱ᱾ ᱢᱤᱫᱴᱮᱡ ᱥᱚᱢᱚᱨᱯᱚᱱ, ᱠᱚᱢᱤᱴᱢᱮᱱᱴ ᱟᱹᱰᱤ ᱛᱮᱫ ᱟᱹᱰᱤ ᱡᱟᱹᱨᱩᱲ ᱜᱮᱭᱟ ᱵᱟᱯᱞᱟ ᱨᱮ᱾ ᱟᱨ ᱠᱷᱟᱥ ᱠᱟᱭᱛᱮ ᱢᱟᱹᱭᱡᱤᱣ ᱠᱚᱧ ᱢᱮᱱᱟ, ᱟᱵᱚᱨᱮᱱ ᱜᱚᱜᱚ ᱠᱚ, ᱩᱱᱠᱩ ᱫᱚ ᱥᱤᱠᱤᱭᱩᱨᱤᱴᱤ, ᱢᱤᱫᱴᱮᱱ ᱥᱩᱨᱚᱠᱪᱷᱟ ᱡᱟᱹᱨᱩᱲ ᱟᱠᱚ ᱠᱟᱱᱟ᱾ ᱟᱨ ᱟᱢ ᱫᱚ, ᱟᱢ ᱨᱮᱭ ᱥᱟᱵ ᱮᱱᱟ ᱩᱱᱤ, ᱩᱱᱤ ᱟᱢᱟᱜ ᱛᱤᱭ ᱥᱟᱵ ᱠᱮᱫᱟ, ᱱᱚᱣᱟ ᱞᱟᱹᱜᱤᱫ ᱮ ᱥᱟᱵ ᱠᱮᱫᱟ, ᱡᱮᱢᱚᱱ ᱟᱢ ᱩᱱᱤ ᱢᱤᱫᱴᱮᱡ ᱥᱤᱠᱤᱭᱩᱨᱤᱴᱤᱢ ᱮᱢᱟᱭ, ᱢᱤᱫᱴᱮᱡ ᱥᱩᱨᱚᱠᱪᱷᱟᱢ ᱮᱢᱟᱭ᱾ ᱟᱢᱟᱜ ᱩᱢᱩᱞ ᱨᱮ ᱡᱮᱢᱚᱱ ᱩᱱᱤ ᱫᱚ ᱢᱤᱫᱴᱮᱱ ᱥᱩᱠᱩᱱᱮ ᱧᱟᱢ, ᱟᱢᱟᱜ ᱩᱢᱩᱞ ᱨᱮ ᱡᱮᱢᱚᱱ ᱩᱱᱤ ᱫᱚ ᱢᱤᱫᱴᱮᱡ ᱥᱩᱨᱚᱠᱪᱷᱟᱭ ᱧᱟᱢ᱾ ᱟᱹᱰᱤ ᱛᱮᱫ ᱟᱸᱥ ᱠᱟᱛᱮ ᱟᱢᱮ ᱯᱟᱸᱡᱟᱣ ᱟᱠᱟᱫ ᱢᱮᱭᱟ, ᱟᱹᱰᱤ ᱛᱮᱫ ᱟᱸᱥ ᱠᱟᱛᱮ ᱟᱢ ᱥᱚᱸᱜᱮ ᱵᱟᱯᱞᱟᱣ ᱟᱠᱟᱱᱟ᱾ ᱟᱨ ᱚᱱᱟ ᱟᱸᱥ ᱫᱚ ᱟᱞᱚᱢ ᱛᱚᱯᱟᱜᱟ, ᱚᱱᱟ ᱟᱸᱥ ᱫᱚ ᱟᱞᱚᱢ ᱛᱚᱯᱟᱜᱟ᱾ ᱵᱟᱯᱞᱟ ᱫᱚ ᱵᱟᱯᱟᱜᱚᱜ ᱞᱟᱹᱜᱤᱫ ᱫᱚ ᱵᱟᱝ ᱠᱟᱱᱟ᱾ ᱛᱚᱵᱮ ᱪᱮᱫᱟᱜ ᱠᱚ ᱵᱟᱯᱟᱜᱚᱜ ᱠᱟᱱᱟ? ᱪᱮᱫᱟᱜ ᱠᱚ ᱵᱟᱯᱟᱜᱚᱜ ᱠᱟᱱᱟ? ᱱᱚᱰᱮ 7 ᱠᱟᱹᱞᱤ, 7 ᱟᱨ 8 ᱠᱟᱹᱞᱤ ᱨᱮᱵᱚᱱ ᱧᱮᱞ ᱞᱮᱠᱷᱟᱱ, ᱱᱚᱰᱮ ᱢᱮᱱᱫᱟ, ᱩᱱᱨᱮ ᱯᱷᱟᱹᱨᱤᱥᱤ ᱠᱚ ᱢᱮᱛᱟ ᱫᱮᱭᱟ, "ᱪᱮᱫᱟᱜ ᱮᱸᱰᱮᱠᱷᱟᱱ ᱢᱚᱥᱮ ᱫᱚ ᱵᱟᱯᱟᱜ ᱫᱚᱞᱤᱞ ᱚᱞᱟᱭ ᱛᱮ ᱵᱟᱹᱦᱩ ᱵᱟᱹᱜᱤᱭᱮ ᱨᱮᱭᱟᱜ ᱦᱩᱠᱩᱢᱮ ᱮᱢ ᱟᱠᱟᱫᱟ?" ᱢᱮᱱᱫᱟ, ᱟᱢ ᱫᱚ ᱱᱚᱰᱮᱢ ᱢᱮᱱ ᱮᱫᱟ ᱡᱮ ᱵᱟᱹᱦᱩ ᱫᱚ ᱡᱮᱢᱚᱱ ᱟᱞᱚᱢ ᱵᱟᱹᱜᱤ, ᱟᱞᱚᱵᱮᱱ ᱵᱟᱯᱟᱜᱚᱜ᱾ ᱢᱮᱱᱠᱷᱟᱱ ᱪᱮᱫᱟᱜ ᱛᱚᱵᱮ ᱢᱚᱥᱮ ᱱᱟᱵᱤ ᱫᱚ ᱪᱮᱫᱟᱜ ᱱᱚᱣᱟᱭ ᱢᱮᱱ ᱠᱮᱫᱟ, ᱢᱤᱫᱴᱮᱱ ᱦᱚᱲ ᱫᱟᱞᱤᱞ ᱥᱮ ᱫᱚᱞᱤᱞ ᱚᱞ ᱠᱟᱛᱮ ᱵᱟᱹᱦᱩ ᱵᱟᱹᱜᱤ ᱨᱮᱭᱟᱜ ᱮ ᱦᱩᱠᱩᱢᱮ ᱮᱢ ᱟᱠᱟᱫᱟ? ᱩᱱᱨᱮ ᱯᱨᱚᱵᱷᱩ ᱡᱤᱥᱩ ᱢᱟᱹᱥᱤ ᱚᱱᱠᱟᱭ ᱢᱮᱛᱟᱫ ᱠᱚᱣᱟ᱾ ᱟᱨ ᱟᱵᱚ ᱛᱤᱦᱤᱧ ᱟᱵᱚ ᱥᱚᱢᱟᱡᱽ ᱨᱮ ᱱᱚᱝᱠᱟᱱᱟᱜ ᱡᱤᱱᱤᱥ ᱢᱮᱱᱟᱜ ᱜᱮᱭᱟ᱾ ᱛᱤᱦᱤᱧ ᱥᱚᱨᱠᱟᱨ ᱥᱮᱡ ᱠᱷᱚᱱ, ᱫᱤᱥᱚᱢ ᱨᱮᱱᱟᱜ ᱟᱹᱱ ᱠᱟᱹᱱᱩᱱ ᱥᱮᱡ ᱠᱷᱚᱱ ᱟᱭᱢᱟ ᱨᱚᱠᱚᱢᱟᱜ ᱵᱟᱯᱞᱟ ᱱᱤᱭᱟᱹᱛᱮ ᱱᱤᱭᱚᱢ ᱢᱮᱱᱟᱜᱼᱟ, ᱚᱠᱟ ᱨᱮᱫᱚ ᱢᱤᱫᱴᱮᱱ ᱠᱚᱲᱟ ᱟᱭᱢᱟᱭ ᱵᱟᱯᱞᱟ ᱫᱟᱲᱮᱭᱟᱜᱼᱟ᱾ ᱡᱩᱫᱟᱹ ᱡᱩᱫᱟᱹ ᱥᱚᱢᱟᱡᱽ ᱨᱮ ᱡᱩᱫᱟᱹ ᱡᱩᱫᱟᱹ ᱡᱤᱱᱤᱥ ᱢᱮᱱᱟᱜᱼᱟ᱾ ᱢᱮᱱᱠᱷᱟᱱ ᱟᱵᱚ ᱠᱷᱨᱤᱥᱴᱟᱱ ᱥᱚᱢᱟᱡᱽ ᱨᱮ, ᱤᱥᱟᱹᱭ ᱥᱚᱢᱟᱡᱽ ᱨᱮ, ᱟᱵᱚ ᱡᱟᱦᱟᱸ ᱤᱥᱥᱚᱨ ᱵᱟᱵᱟ ᱵᱚᱱ ᱯᱟᱸᱡᱟᱭᱮᱫᱮ, ᱟᱵᱚ ᱫᱚ ᱢᱮᱱᱫᱟ ᱢᱤᱫ ᱠᱚᱲᱟ ᱢᱤᱫ ᱠᱩᱲᱤ, ᱩᱱᱠᱤᱱ ᱛᱟᱞᱟᱨᱮ ᱟᱨ ᱮᱴᱟᱜ ᱛᱮᱥᱟᱨᱤᱡ ᱫᱚ ᱚᱠᱚᱭ ᱦᱚᱸ ᱵᱟᱭ ᱛᱟᱦᱮᱱ᱾ ᱛᱮᱥᱟᱨᱤᱡ ᱫᱚ ᱮᱠᱮᱱ ᱡᱮᱢᱚᱱ ᱤᱥᱥᱚᱨ ᱵᱟᱵᱟ ᱜᱮ ᱛᱟᱦᱮᱱ᱾ ᱟᱫᱚ ᱛᱚᱵᱮ ᱱᱚᱰᱮ ᱠᱚ ᱢᱮᱛᱟ ᱫᱮᱭᱟ, ᱡᱮᱥᱮ ᱮᱴᱟᱜ ᱮᱴᱟᱜ ᱥᱚᱢᱟᱡᱽ ᱠᱚᱨᱮ ᱦᱚᱸᱵᱚᱱ ᱧᱮᱞᱮᱫ ᱠᱟᱱᱟ ᱡᱮ ᱱᱚᱝᱠᱟᱱ ᱱᱤᱭᱚᱢ ᱠᱚ ᱵᱮᱱᱟᱣ ᱟᱠᱟᱫᱟ᱾ ᱴᱷᱤᱠ ᱜᱮᱭᱟ, ᱡᱩᱫᱤ ᱟᱵᱮᱱ ᱵᱟᱵᱮᱱ ᱠᱩᱥᱤᱜ ᱠᱟᱱᱟ, ᱢᱤᱫᱴᱷᱮᱡ ᱵᱟᱵᱮᱱ ᱛᱟᱦᱮᱸ ᱫᱟᱲᱮᱭᱟᱜ ᱠᱟᱱᱟ, ᱪᱮᱫ ᱠᱚ ᱠᱟᱨᱚᱱ ᱛᱮ, ᱛᱟᱞᱟᱠ ᱨᱮᱱᱟᱝ ᱵᱮᱵᱚᱥᱛᱷᱟ ᱢᱮᱱᱟᱜᱼᱟ᱾ ᱠᱳᱨᱴ ᱨᱮ ᱪᱟᱞᱟᱣ ᱠᱟᱛᱮ ᱛᱟᱞᱟᱠ ᱨᱮᱱᱟᱝ ᱟᱨᱡᱤᱭ ᱫᱟᱠᱚ, ᱪᱤᱠᱟᱭ ᱫᱟᱠᱚ, ᱱᱚᱝᱠᱟ ᱞᱮᱠᱟᱛᱮ ᱛᱟᱞᱟᱠ ᱦᱩᱭᱩᱜ ᱠᱟᱱᱟ, ᱵᱟᱯᱟᱜᱚᱜ ᱦᱩᱭᱩᱜ ᱠᱟᱱᱟ᱾ ᱟᱫᱚ ᱱᱚᱰᱮ ᱠᱚ ᱢᱮᱱᱫᱟ, ᱢᱚᱥᱮ ᱱᱟᱵᱤ ᱢᱟ ᱵᱟᱯᱟᱜᱚᱜ ᱨᱮᱱᱟᱝ ᱮ ᱢᱤᱫ ᱨᱚᱠᱚᱢ ᱛᱮ ᱯᱨᱚᱵᱷᱤᱡᱚᱱ ᱮ ᱫᱚᱦᱚ ᱟᱠᱟᱫᱟ, ᱢᱤᱫ ᱨᱚᱠᱚᱢ ᱛᱮ ᱯᱨᱟᱣᱫᱷᱟᱱ ᱮ ᱫᱚᱦᱚ ᱟᱠᱟᱫᱟ, ᱩᱯᱟᱹᱭ ᱮ ᱫᱚᱦᱚ ᱟᱠᱟᱫᱟ᱾ ᱟᱫᱚ ᱩᱱᱨᱮ ᱯᱨᱚᱵᱷᱩ ᱡᱤᱥᱩ ᱢᱟᱹᱥᱤ ᱢᱮᱛᱟ ᱠᱟᱱᱟ, ᱡᱤᱥᱩᱭ ᱢᱮᱛᱟᱫ ᱠᱚᱣᱟ, ᱟᱹᱰᱤ ᱛᱮᱫ ᱟᱹᱰᱤ ᱱᱚᱜᱼᱚ ᱱᱚᱣᱟ ᱠᱟᱛᱷᱟ ᱡᱮᱢᱚᱱ ᱟᱵᱚᱣᱟᱜ ᱢᱚᱱᱮ ᱵᱷᱤᱛᱨᱤ ᱨᱮ ᱡᱮᱢᱚᱱ ᱵᱚᱱ ᱮᱠᱫᱚᱢ ᱵᱚᱱ ᱵᱷᱚᱨᱟᱣ ᱫᱟᱲᱮᱭᱟᱜ᱾ ᱱᱚᱰᱮ ᱢᱮᱱᱫᱟ, ᱟᱯᱮᱭᱟᱜ ᱠᱮᱴᱮᱡ ᱢᱚᱱ ᱤᱭᱟᱹᱛᱮ, ᱟᱯᱮᱭᱟᱜ ᱠᱮᱴᱮᱡ ᱢᱚᱱ ᱤᱭᱟᱹᱛᱮ ᱢᱚᱥᱮ ᱫᱚ ᱵᱟᱹᱦᱩ ᱵᱟᱹᱜᱤ ᱨᱮᱭᱟᱜ ᱮ ᱟᱲᱟᱜ ᱟᱠᱟᱣᱟᱫ ᱯᱮᱭᱟ, ᱟᱲᱟᱜ ᱟᱠᱟᱣᱟᱫ ᱯᱮᱭᱟ᱾ ᱱᱚᱣᱟ ᱫᱚ ᱦᱩᱠᱩᱢ ᱫᱚ ᱵᱟᱝ ᱠᱟᱱᱟ, ᱟᱲᱟᱜ ᱟᱠᱟᱣᱟᱫ ᱯᱮᱭᱟ᱾ ᱢᱤᱫᱴᱮᱡ ᱯᱨᱚᱵᱷᱤᱡᱚᱱ ᱮ ᱫᱚᱦᱚ ᱟᱠᱟᱫᱟ᱾ ᱪᱮᱫ ᱤᱭᱟᱹᱛᱮ? ᱟᱯᱮᱭᱟᱜ ᱠᱮᱴᱮᱡ ᱢᱚᱱᱮ ᱠᱟᱨᱚᱱ ᱛᱮ᱾ ᱢᱮᱱᱠᱷᱟᱱ ᱯᱟᱹᱦᱤᱞ ᱠᱷᱚᱱ ᱱᱚᱝᱠᱟ ᱫᱚ ᱵᱟᱝ ᱛᱟᱦᱮᱸ ᱠᱟᱱᱟ᱾ ᱯᱟᱹᱦᱤᱞ ᱠᱷᱚᱱ ᱱᱚᱝᱠᱟ ᱫᱚ ᱵᱟᱝ ᱛᱟᱦᱮᱸ ᱠᱟᱱᱟ᱾ ᱮᱛᱚᱦᱚᱵ ᱠᱷᱚᱱ ᱫᱚ ᱢᱤᱫᱴᱮᱡ ᱢᱟᱹᱭᱡᱤᱣ, ᱢᱤᱫᱴᱮᱡ ᱦᱮᱨᱮᱞ, ᱵᱟᱹᱦᱩ ᱟᱨ ᱡᱟᱶᱟᱭ, ᱩᱱᱠᱤᱱ ᱛᱟᱞᱟᱨᱮ ᱟᱨ ᱛᱮᱥᱟᱨ ᱚᱠᱚᱭ ᱫᱚ ᱵᱟᱝ, ᱮᱠᱮᱱ ᱤᱥᱥᱚᱨ ᱜᱮ ᱡᱮᱢᱚᱱᱮ ᱛᱟᱦᱮᱱ᱾ ᱟᱫᱚ ᱢᱮᱱᱫᱟ, ᱟᱯᱮᱭᱟᱜ ᱠᱮᱴᱮᱡ ᱢᱚᱱ ᱤᱭᱟᱹᱛᱮ᱾ ᱛᱮᱦᱮᱧ ᱟᱢᱟᱜ ᱢᱚᱱ ᱪᱮᱫ ᱞᱮᱠᱟ? ᱟᱢᱨᱮᱱ ᱡᱩᱨᱤ ᱱᱤᱭᱟᱹᱛᱮ ᱟᱢᱟᱜ ᱢᱚᱱ ᱛᱮᱦᱮᱧ ᱪᱮᱫ ᱞᱮᱠᱟ ᱢᱮᱱᱟᱜ ᱛᱟᱢᱟ? ᱪᱮᱠᱟ ᱠᱮᱴᱮᱡ ᱟᱠᱟᱱᱟ? ᱪᱮᱠᱟ ᱱᱚᱝᱠᱟᱱᱟᱜ ᱡᱤᱱᱤᱥ, ᱢᱤᱫ ᱵᱟᱨ ᱡᱤᱱᱤᱥ ᱟᱵᱮᱱ ᱛᱟᱞᱟᱨᱮ ᱡᱤᱱᱤᱥ ᱦᱩᱭ ᱟᱠᱟᱱᱟ, ᱞᱟᱹᱲᱦᱟᱹᱭ ᱡᱷᱚᱜᱽᱲᱟ ᱥᱮ ᱵᱷᱤᱱᱟᱹ ᱵᱷᱤᱱᱤ ᱥᱮ ᱟᱭᱢᱟ ᱨᱚᱠᱚᱢᱟᱜ ᱰᱤᱥᱮᱜᱨᱤᱢᱮᱱᱴ ᱥᱮ ᱱᱚᱝᱠᱟᱱ ᱡᱤᱱᱤᱥ, ᱪᱮᱠᱟ ᱛᱮᱦᱮᱧ ᱢᱚᱱᱮ ᱠᱮᱴᱮᱡ ᱮᱱᱟ? ᱮᱱᱛᱮ ᱩᱱ ᱡᱚᱠᱷᱮᱡ ᱢᱚᱱᱮ ᱛᱤᱱᱟᱹᱜ ᱢᱚᱡᱽ ᱛᱟᱦᱮᱸ ᱠᱟᱱᱟ ᱛᱤᱨᱮᱵᱮᱱ ᱵᱟᱯᱞᱟ ᱞᱮᱱᱟ᱾ ᱦᱟᱭ ᱨᱮ, ᱛᱤᱱᱟᱹᱜ ᱠᱩᱥᱤ ᱟᱨ ᱛᱤᱱᱟᱹᱜ ᱨᱟᱹᱥᱠᱟᱹ᱾ ᱮᱠᱫᱚᱢ ᱢᱚᱱᱮ ᱫᱚ ᱪᱮᱦᱮᱞ ᱪᱮᱯᱮᱞ ᱵᱟᱰᱟᱭ, ᱮᱠᱫᱚᱢ ᱪᱟᱯᱮ ᱵᱟᱰᱟᱭ, ᱟᱹᱰᱤ ᱢᱚᱡᱽ ᱟᱹᱭᱠᱟᱹᱜ, ᱟᱹᱰᱤ ᱢᱚᱡᱽ ᱠᱩᱥᱤ᱾ ᱛᱤᱦᱤᱧ ᱫᱚ ᱪᱤᱠᱟᱹᱛᱮ ᱚᱱᱟ ᱢᱚᱡᱽ ᱵᱟᱢ ᱟᱹᱭᱠᱟᱹᱣ ᱮᱫᱟ? ᱮᱱᱛᱮ ᱛᱤᱦᱤᱧ ᱫᱚ ᱯᱟᱥᱮᱡ ᱢᱚᱱᱮ ᱠᱮᱴᱮᱡ ᱟᱠᱟᱱ ᱛᱟᱢᱟ᱾ ᱟᱨ ᱚᱱᱟ ᱤᱭᱟᱹ ᱛᱮᱜᱮ ᱥᱟᱥᱛᱚᱨ ᱨᱮ ᱢᱮᱱᱮᱫ ᱠᱟᱱᱟ, "मन तो सबसे अधिक धोखा देने वाला चीज है।" ᱢᱚᱱᱮ ᱫᱚ ᱡᱚᱛᱚ ᱠᱷᱚᱡ ᱵᱟᱹᱲᱛᱤ ᱫᱷᱳᱠᱟ ᱮᱢᱚᱜ ᱡᱤᱱᱤᱥ ᱠᱟᱱᱟᱭ᱾ ᱟᱫᱚ ᱚᱱᱟ ᱤᱭᱟᱹᱛᱮ ᱛᱤᱦᱤᱧ ᱡᱩᱫᱤ ᱟᱢᱟᱜ ᱢᱚᱱᱮ ᱠᱮᱴᱮᱡ ᱟᱠᱟᱱ, ᱟᱢᱨᱮᱱ ᱡᱩᱨᱤ ᱱᱤᱭᱟᱹᱛᱮ, ᱟᱢᱨᱮᱱ ᱡᱩᱨᱤᱯᱟᱹᱨᱤ ᱟᱵᱮᱱ ᱛᱟᱞᱟᱨᱮ, ᱟᱵᱮᱱᱟᱜ ᱥᱚᱢᱵᱚᱱᱫᱷ ᱱᱤᱭᱟᱹᱛᱮ ᱢᱚᱱᱮ ᱠᱮᱴᱮᱡ ᱟᱠᱟᱱ, ᱚᱱᱟ ᱠᱮᱴᱮᱡ ᱢᱚᱱᱮ ᱫᱚ ᱞᱟᱹᱵᱤᱫ ᱵᱮᱱ᱾ ᱟᱨ ᱯᱨᱚᱵᱷᱩᱭ ᱢᱮᱱᱮᱫ ᱠᱟᱱᱟ, ᱡᱩᱫᱤ ᱟᱢᱟᱜ ᱢᱚᱱᱮ ᱫᱚ ᱫᱷᱤᱨᱤ ᱞᱮᱠᱟ ᱠᱮᱴᱮᱡ ᱜᱮ ᱨᱮᱦᱚᱸ, ᱤᱧ ᱫᱚ ᱡᱤᱞ ᱞᱮᱠᱟᱧ ᱞᱮᱵᱲᱮᱡᱟ᱾ ᱚᱦᱚᱧ ᱢᱮᱱ ᱠᱮᱭᱟ ᱮᱠᱡᱮᱠᱴ ᱥᱟᱱᱛᱟᱞᱤ ᱛᱮ ᱴᱨᱟᱱᱥᱞᱮᱴ ᱪᱮᱫ ᱢᱮᱱᱟᱜᱼᱟ? अगर तुम्हारा दिल पत्थर के समान है, मैं उसको मांस का हृदय दूंगा। ᱛᱟᱨ ᱢᱟᱱᱮ, ᱟᱵᱚ ᱠᱮᱴᱮᱡ ᱢᱚᱱᱮᱭᱟᱱ ᱛᱮᱫᱚ ᱢᱤᱫᱴᱮᱡ ᱵᱷᱟᱜᱮ ᱜᱷᱟᱨᱚᱸᱡᱽ ᱵᱟᱵᱚᱱ ᱵᱮᱱᱟᱣ ᱫᱟᱲᱮᱭᱟᱜᱼᱟ᱾ ᱠᱮᱴᱮᱡ ᱢᱚᱱᱮ ᱡᱩᱫᱤ ᱛᱟᱦᱮᱱ, ᱛᱚᱵᱮ ᱫᱚ ᱟᱵᱚ ᱡᱩᱨᱤᱯᱟᱹᱨᱤ ᱛᱟᱞᱟᱨᱮ ᱚᱱᱟ ᱫᱩᱞᱟᱹᱲ ᱵᱟᱝ ᱛᱟᱦᱮᱱᱟ᱾ ᱠᱮᱴᱮᱡ ᱢᱚᱱᱮ ᱡᱩᱫᱤ ᱛᱟᱦᱮᱱ, ᱛᱚᱵᱮ ᱟᱵᱚ ᱡᱩᱨᱤᱯᱟᱹᱨᱤ ᱛᱟᱞᱟᱨᱮ ᱵᱟᱯᱟᱜᱚᱜ ᱨᱮᱱᱟᱝ ᱦᱚᱸ ᱥᱛᱷᱤᱛᱤ ᱡᱟᱱᱟᱢ ᱫᱟᱲᱮᱭᱟᱜᱼᱟ᱾ ᱟᱵᱚᱣᱟᱜ ᱢᱚᱱᱮ ᱫᱚ ᱡᱮᱢᱚᱱ ᱡᱟᱣᱜᱮ ᱯᱨᱚᱵᱷᱩ ᱴᱷᱮᱱ ᱵᱚᱱ ᱱᱮᱦᱚᱨᱚᱜ, ᱵᱚᱱ ᱢᱮᱛᱟᱭ, "ᱯᱨᱚᱵᱷᱩ, ᱟᱞᱮ ᱫᱚ ᱢᱤᱫᱴᱮᱡ ᱥᱚᱲᱟ ᱢᱚᱱᱮ ᱫᱟᱱ ᱟᱞᱮ ᱢᱮ᱾" ᱵᱟᱯᱟᱜᱚᱜ ᱨᱮᱭᱟᱜ ᱮᱠᱮᱱ ᱢᱤᱫᱴᱮᱱ ᱜᱮ ᱠᱟᱨᱚᱱ ᱱᱚᱰᱮ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ᱾ ᱮᱠᱮᱱ ᱢᱤᱫᱴᱮᱱ ᱠᱟᱨᱚᱱ ᱛᱮᱜᱮ ᱢᱤᱫᱴᱮᱱ ᱦᱚᱲᱮ ᱵᱟᱯᱟᱜ ᱫᱟᱲᱮᱭᱟᱜᱼᱟ᱾ ᱤᱧᱤᱧ ᱢᱮᱛᱟᱯᱮ ᱠᱟᱱᱟ, ᱡᱟᱦᱟᱸᱭ ᱜᱮ ᱞᱟᱴᱜᱷᱟᱴ ᱪᱷᱟᱰᱟ ᱮᱴᱟᱜ ᱠᱟᱨᱚᱱ ᱛᱮ ᱟᱡ ᱨᱮᱱ ᱵᱟᱹᱦᱩᱭ ᱵᱟᱹᱜᱤᱭᱮ ᱟᱨ ᱮᱴᱟᱜᱤᱡ ᱮ ᱵᱟᱯᱞᱟᱭᱮ, ᱩᱱᱤ ᱫᱚᱭ ᱞᱚᱴ ᱜᱷᱩᱴᱤᱭᱟ᱾ ᱞᱟᱴᱜᱷᱟᱴ ᱫᱚ ᱪᱮᱫ ᱠᱟᱱᱟ? ᱞᱟᱴᱜᱷᱟᱴ ᱫᱚ ᱟᱵᱮᱱ ᱡᱩᱨᱤᱯᱟᱹᱨᱤ ᱛᱟᱞᱟᱨᱮ ᱢᱤᱫᱴᱮᱡ ᱛᱮᱥᱟᱨ ᱦᱚᱲᱮ ᱦᱤᱡᱩᱜ, ᱚᱱᱟ ᱠᱟᱱᱟ ᱞᱟᱴᱜᱷᱟᱴ ᱫᱚ᱾ ᱟᱭᱢᱟ ᱫᱚᱢ ᱫᱚ ᱱᱚᱝᱠᱟ ᱧᱮᱞ ᱟᱠᱟᱱᱟ, ᱚᱲᱟᱜ ᱨᱮ ᱵᱟᱹᱦᱩ ᱛᱟᱦᱮᱱ ᱛᱩᱞᱩᱡ ᱢᱤᱫᱴᱮᱱ ᱵᱟᱦᱨᱮ ᱨᱮᱱ ᱡᱟᱦᱟᱸᱭ ᱜᱚᱜᱚ ᱦᱚᱲ ᱥᱚᱸᱜᱮ ᱩᱱᱤᱭᱟᱜ ᱥᱚᱢᱵᱚᱱᱫᱷ ᱵᱮᱱᱟᱣ ᱮᱱᱟ᱾ ᱟᱨ ᱩᱱᱠᱤᱱ ᱛᱟᱞᱟᱨᱮ ᱡᱩᱫᱤ ᱢᱤᱫᱴᱮᱱ ᱥᱟᱨᱤᱨᱤᱠ ᱥᱚᱢᱵᱚᱱᱫᱷ ᱵᱮᱱᱟᱣ ᱮᱱᱟ, ᱛᱚᱵᱮ ᱱᱩᱭ ᱫᱚ ᱚᱱᱟ ᱵᱟᱯᱞᱟ ᱨᱮᱱᱟᱝ ᱚᱠᱟ ᱛᱚᱱᱚᱞ ᱛᱟᱦᱮᱸ ᱠᱟᱱ, ᱚᱱᱟᱭ ᱛᱚᱯᱟᱜ ᱠᱮᱫᱟ᱾ ᱟᱨ ᱮᱠᱮᱱ ᱚᱱᱮ ᱚᱱᱟ ᱥᱩᱨᱟᱛ ᱨᱮᱜᱮ, ᱚᱱᱮ ᱚᱱᱟ ᱥᱛᱷᱤᱛᱤ ᱨᱮᱜᱮ ᱢᱤᱫᱴᱮᱱ ᱦᱚᱲ ᱫᱚᱭ ᱛᱟᱞᱟᱠ ᱫᱚᱭ ᱮᱢ ᱫᱟᱲᱮᱭᱟᱜᱼᱟ ᱥᱮ ᱵᱟᱯᱟᱠ ᱫᱟᱲᱮᱭᱟᱜᱼᱟᱭ᱾ ᱢᱮᱱᱠᱷᱟᱱ ᱮᱱ ᱨᱮᱦᱚᱸ, ᱚᱱᱟ ᱨᱮᱦᱚᱸᱭ ᱱᱚᱝᱠᱟᱱᱟᱜ ᱤᱭᱟᱹ ᱢᱮᱱᱟᱜᱼᱟ, ᱤᱠᱟᱹ ᱠᱟᱛᱮ ᱚᱱᱠᱟᱨᱮ ᱡᱩᱫᱤ ᱢᱤᱫᱴᱮᱡ ᱠᱟᱥᱛᱟᱣ ᱨᱩᱣᱟᱹᱲᱚᱜ ᱠᱷᱟᱱ, ᱩᱱᱤ ᱡᱮᱢᱚᱱ ᱤᱠᱟᱹᱭ ᱮᱢᱟᱭ ᱟᱨ ᱩᱱᱠᱤᱱ ᱟᱨᱦᱚᱸ ᱡᱮᱢᱚᱱ ᱞᱟᱦᱟ ᱥᱮᱫ ᱤᱥᱥᱚᱨ ᱵᱚᱛᱚᱨ ᱨᱮ ᱡᱤᱵᱚᱱ ᱠᱷᱮᱢᱟᱣ ᱠᱟᱛᱮ ᱡᱮᱢᱚᱱ ᱡᱩᱨᱤᱯᱟᱹᱨᱤ ᱛᱟᱞᱟ ᱨᱮᱱᱟᱜ ᱚᱠᱟ ᱫᱩᱞᱟᱹᱲ ᱢᱮᱱᱟᱜ, ᱚᱱᱟ ᱠᱤᱱ ᱵᱟᱹᱲᱛᱤ ᱤᱫᱤᱭᱟ᱾ ᱟᱫᱚ ᱚᱱᱟ ᱤᱭᱟᱹᱛᱮ ᱟᱹᱰᱤ ᱛᱮᱫ ᱟᱹᱰᱤ ᱡᱟᱹᱨᱩᱲ ᱨᱮᱱᱟᱜ, ᱟᱹᱰᱤ ᱛᱮᱫ ᱟᱹᱰᱤ ᱡᱟᱹᱨᱩᱲ ᱠᱟᱛᱷᱟ ᱫᱚ ᱱᱚᱣᱟ ᱠᱟᱱᱟ, ᱥᱮ ᱟᱵᱚ ᱞᱟᱹᱜᱤᱫ ᱟᱹᱰᱤ ᱛᱮᱫ ᱥᱚᱱᱛᱚᱨᱚᱜ ᱠᱟᱛᱷᱟ ᱫᱚ ᱱᱚᱣᱟ ᱠᱟᱱᱟ ᱡᱮ ᱟᱵᱚᱣᱟᱜ ᱵᱟᱯᱞᱟ ᱛᱟᱞᱟᱨᱮ, ᱡᱩᱨᱤᱯᱟᱹᱨᱤ ᱛᱟᱞᱟᱨᱮ ᱛᱮᱥᱟᱨ ᱦᱚᱲ ᱫᱚ ᱡᱮᱢᱚᱱ ᱟᱞᱚᱭ ᱦᱤᱡᱩᱜ, ᱛᱮᱥᱟᱨ ᱦᱚᱲ ᱫᱚ ᱡᱮᱢᱚᱱ ᱟᱞᱚᱭ ᱦᱤᱡᱩᱜ᱾ ᱟᱫᱚ ᱵᱟᱯᱟᱜᱚᱜ ᱨᱮᱭᱟᱜ ᱮᱠᱮᱱ ᱢᱤᱫᱴᱮᱱ ᱜᱮ ᱠᱟᱨᱚᱱ, ᱡᱩᱫᱤ ᱟᱱᱯᱷᱮᱛᱷᱯᱷᱩᱞᱱᱮᱥ, ᱢᱤᱫᱴᱮᱱ ᱮᱴᱟᱜ ᱦᱚᱲ ᱥᱚᱸᱜᱮ ᱡᱩᱫᱤ ᱥᱚᱢᱵᱚᱱᱫᱷ ᱢᱮᱱᱟᱜᱼᱟ, ᱮᱠᱮᱱ ᱚᱱᱟ ᱥᱩᱨᱟᱛ ᱨᱮᱜᱮ ᱱᱚᱰᱮ ᱢᱤᱫᱴᱮᱱᱮᱢ, ᱱᱚᱰᱮ ᱛᱟᱞᱟᱠ ᱨᱮᱱᱟᱝ ᱥᱮ ᱵᱟᱯᱟᱜᱚᱜ ᱨᱮᱱᱟᱝ ᱫᱚ ᱢᱮᱱᱮᱫ ᱠᱟᱱᱟ᱾ ᱵᱟᱯᱟᱜᱚᱜ ᱠᱷᱚᱱ ᱵᱟᱝ ᱵᱟᱯᱞᱟᱜ ᱜᱮ ᱵᱮᱥ᱾ ᱟᱫᱚ ᱪᱮᱞᱟ ᱠᱚ ᱛᱤᱨᱮᱠᱚ ᱢᱮᱱ ᱠᱮᱫᱟ, ᱩᱱᱨᱮ ᱪᱮᱞᱟ ᱠᱚᱫᱚ ᱩᱱᱤ ᱠᱚ ᱢᱮᱛᱟ ᱫᱮᱭᱟ, ᱡᱟᱶᱟᱭ ᱟᱨ ᱵᱟᱹᱦᱩ ᱛᱟᱞᱟᱨᱮ ᱱᱚᱝᱠᱟ ᱜᱮ ᱦᱩᱭᱩᱜ ᱠᱷᱟᱱ ᱵᱟᱯᱞᱟᱜ ᱜᱮ ᱵᱟᱝ ᱵᱷᱟᱜᱮᱭᱟ᱾ ᱛᱟᱠ ᱛᱟᱠ ᱨᱮ ᱟᱵᱚᱣᱟᱜ ᱡᱤᱵᱚᱱ ᱨᱮᱦᱚᱸ ᱱᱚᱝᱠᱟᱱ ᱥᱚᱢᱚᱭ ᱦᱤᱡᱩᱜ ᱠᱟᱱᱟ, ᱚᱠᱟ ᱨᱮᱫᱚ ᱢᱟᱱ ᱞᱤ ᱟᱵᱮᱱ ᱛᱟᱞᱟᱨᱮ ᱛᱷᱚᱲᱟ ᱵᱷᱤᱱᱟᱹ ᱵᱷᱤᱱᱤ ᱛᱚᱨᱯᱷᱟ ᱛᱚᱨᱯᱷᱤ ᱦᱩᱭᱩᱜ ᱠᱟᱱᱟ᱾ ᱟᱫᱚ ᱵᱟᱹᱭ ᱵᱟᱹᱭᱛᱮ ᱱᱚᱝᱠᱟᱱ ᱥᱛᱷᱤᱛᱤ ᱦᱚᱸ ᱡᱟᱱᱟᱢᱚᱜ ᱠᱟᱱᱟ, ᱚᱠᱟᱨᱮᱢ ᱢᱮᱱ ᱫᱟᱲᱮᱭᱟᱜᱼᱟ ᱡᱮ, ᱦᱟᱹᱨ, ᱱᱚᱣᱟ ᱠᱷᱚᱱ ᱫᱚ ᱵᱚᱨᱚᱝ ᱵᱟᱹᱧ ᱵᱟᱯᱞᱟ ᱞᱮᱱᱠᱷᱟᱱ ᱜᱮ ᱵᱟᱛᱨᱟᱜ ᱠᱚᱜᱼᱟ᱾ ᱢᱮᱱᱠᱷᱟᱱ ᱚᱱᱟ ᱫᱚ ᱵᱟᱝ ᱠᱟᱱᱟ᱾ ᱟᱵᱚ ᱤᱥᱥᱚᱨᱟᱜ ᱥᱟᱱᱟ ᱞᱮᱠᱟ ᱡᱤᱵᱚᱱ ᱵᱚᱱ ᱠᱷᱮᱢᱟᱣ, ᱟᱨ ᱤᱥᱥᱚᱨᱟᱜ ᱥᱟᱱᱟ ᱪᱮᱫ ᱠᱟᱱᱟ ᱵᱟᱯᱞᱟ ᱱᱤᱭᱟᱹ ᱠᱟᱛᱮ, ᱚᱱᱟ ᱞᱮᱠᱟ ᱡᱮᱢᱚᱱ ᱟᱵᱚᱣᱟᱜ ᱡᱤᱵᱚᱱ ᱵᱚᱱ ᱠᱷᱮᱢᱟᱣ᱾ ᱱᱚᱰᱮ ᱢᱮᱱᱫᱟ, ᱱᱚᱰᱮ ᱪᱮᱞᱟ ᱠᱚᱠᱚ ᱢᱮᱱ ᱠᱮᱫᱟ, ᱡᱩᱫᱤ ᱱᱚᱝᱠᱟ ᱜᱮ ᱠᱟᱛᱷᱟ ᱠᱟᱱ ᱠᱷᱟᱡ, ᱛᱚᱵᱮ ᱵᱟᱯᱞᱟᱜ ᱜᱮ ᱵᱟᱝ ᱡᱟᱹᱨᱩᱲᱟ᱾ ᱩᱱᱨᱮ ᱡᱤᱥᱩ ᱢᱟᱹᱥᱤ ᱪᱮᱫ ᱮ ᱢᱮᱛᱟᱫ ᱠᱚᱣᱟ? ᱡᱤᱥᱩᱭ ᱢᱮᱛᱟᱫ ᱠᱚᱣᱟ, ᱱᱚᱰᱮ ᱵᱚᱱ ᱧᱮᱞ ᱠᱮᱭᱟ, ᱥᱟᱱᱟᱢ ᱦᱚᱲ ᱱᱚᱣᱟ ᱠᱟᱛᱷᱟ ᱫᱚ ᱚᱦᱚ ᱠᱚ ᱢᱟᱱᱟᱣ ᱫᱟᱲᱮ ᱞᱮᱭᱟ, ᱢᱮᱱᱠᱷᱟᱱ ᱩᱱᱠᱩ ᱜᱮ ᱮᱠᱮᱱ, ᱩᱱᱠᱩ ᱚᱠᱚᱭ ᱠᱚ ᱮᱢ ᱟᱪᱚ ᱟᱠᱟᱱ, ᱮᱠᱮᱱ ᱩᱱᱠᱩ ᱜᱮᱠᱚ ᱫᱟᱲᱮᱭᱟᱜᱼᱟ᱾ ᱫᱟᱱ ᱧᱟᱢ ᱦᱚᱲ ᱜᱮ ᱵᱟᱝ ᱵᱟᱯᱞᱟ ᱫᱚ ᱜᱟᱱᱚᱜᱼᱟ᱾ ᱡᱟᱦᱟᱸᱭ ᱦᱚᱲ, ᱢᱤᱫ ᱵᱟᱨ ᱦᱚᱲ ᱫᱚ ᱱᱚᱝᱠᱟᱱ ᱫᱟᱱ ᱠᱚ ᱧᱟᱢ ᱟᱠᱟᱫᱟ, ᱵᱚᱨᱫᱟᱱ ᱠᱚ ᱧᱟᱢ ᱟᱠᱟᱫᱟ, ᱩᱱᱠᱩ ᱜᱮ ᱵᱟᱝ ᱵᱟᱯᱞᱟ ᱫᱚᱠᱚ ᱫᱟᱲᱮᱭᱟᱜᱼᱟ᱾ ᱢᱮᱱᱠᱷᱟᱱ ᱡᱚᱛᱚ ᱦᱚᱲ ᱱᱚᱣᱟ ᱫᱟᱱ ᱫᱚ ᱵᱟᱠᱚ ᱧᱟᱢ ᱟᱠᱟᱫᱟ᱾ ᱟᱨ ᱞᱟᱦᱟ ᱥᱮᱫ ᱡᱩᱫᱤ ᱟᱨ ᱢᱤᱫᱴᱮᱡ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱢᱮᱱᱮᱫ ᱠᱟᱱᱟ, ᱦᱟᱞᱟᱝᱠᱤ ᱱᱚᱰᱮ ᱥᱚᱢᱚᱭ ᱵᱟᱹᱱᱩᱜ ᱤᱭᱟᱹᱛᱮ ᱵᱟᱹᱧ ᱯᱟᱲᱦᱟᱣᱮᱫ ᱛᱟᱵᱚᱱᱟ᱾ ᱱᱚᱰᱮ ᱢᱮᱱᱫᱟ, ᱮᱠᱮᱱ ᱩᱱᱠᱩ ᱫᱟᱱ ᱠᱚ ᱧᱟᱢ ᱟᱠᱟᱫ ᱩᱱᱠᱩ ᱜᱮ, ᱮᱠᱮᱱ ᱫᱟᱱ ᱧᱟᱢ ᱦᱚᱲ ᱜᱮ ᱱᱚᱝᱠᱟᱱᱟᱜ ᱫᱚᱠᱚ ᱪᱮᱠᱟ ᱫᱟᱲᱮᱭᱟᱜᱼᱟ᱾ ᱟᱨ ᱟᱹᱰᱤ ᱩᱛᱟᱹᱨ ᱦᱚᱲ ᱡᱟᱦᱟᱸᱭ ᱵᱟᱝ ᱫᱟᱱ ᱧᱟᱢ ᱦᱚᱲ ᱡᱩᱫᱤ ᱵᱟᱠᱚ ᱵᱟᱯᱞᱟᱜ ᱠᱟᱱ ᱠᱷᱟᱡ, ᱩᱱᱠᱩ ᱟᱭᱢᱟ ᱨᱚᱠᱚᱢ ᱞᱚᱴ ᱜᱷᱩᱴᱤ ᱞᱮᱠᱟᱱ ᱠᱟᱹᱭ ᱨᱮᱠᱚ ᱧᱩᱨᱩᱜ ᱠᱟᱱᱟ᱾ ᱟᱫᱚ ᱱᱚᱰᱮ ᱛᱮᱦᱮᱧ ᱵᱚᱱ ᱧᱮᱞ ᱠᱮᱫᱟ ᱯᱨᱚᱵᱷᱩ ᱡᱤᱥᱩ ᱢᱟᱹᱥᱤ ᱢᱤᱫᱴᱮᱡ ᱵᱟᱯᱞᱟ ᱟᱨ ᱵᱟᱯᱟᱜ ᱨᱮᱱᱟᱝ ᱠᱟᱛᱷᱟᱭ ᱜᱟᱞᱢᱟᱨᱟᱣᱟᱫ ᱵᱚᱱᱟ᱾ ᱟᱨ ᱩᱱ ᱡᱚᱠᱷᱮᱡ ᱯᱷᱟᱹᱨᱤᱥᱤ ᱠᱚᱠᱚ ᱠᱩᱞᱤ ᱞᱮᱫᱮᱭᱟ᱾ ᱛᱮᱦᱮᱧ ᱦᱚᱸ ᱟᱵᱚ ᱛᱟᱞᱟᱨᱮ ᱟᱭᱢᱟ ᱨᱚᱠᱚᱢ ᱵᱟᱯᱞᱟ ᱟᱨ ᱵᱟᱯᱟᱜ ᱨᱮᱱᱟᱝ ᱡᱤᱱᱤᱥ ᱧᱮᱞᱚᱜ ᱠᱟᱱᱟ᱾ ᱤᱥᱥᱚᱨ ᱵᱟᱵᱟ ᱫᱚᱭ ᱢᱮᱱᱮᱫ ᱠᱟᱱᱟ, "ᱤᱧ ᱫᱚ ᱵᱟᱯᱟᱜ ᱫᱚᱧ ᱦᱤᱨᱠᱷᱟᱹᱣᱟᱜᱼᱟ᱾" ᱛᱟᱞᱟᱠ ᱢᱤᱫᱴᱮᱱ, ᱢᱮᱱᱫᱟᱭ, ᱢᱤᱫᱴᱮᱱ ᱡᱩᱨᱤ ᱵᱟᱹᱜᱤᱭᱮ ᱥᱮ ᱚᱱᱟ ᱡᱩᱨᱤᱯᱟᱹᱨᱤ ᱛᱟᱞᱟᱨᱮ ᱚᱱᱟ ᱢᱤᱫᱴᱮᱱ ᱛᱟᱞᱟᱠ ᱫᱚ ᱢᱮᱱᱫᱟᱭ ᱢᱤᱫᱴᱮᱱ ᱨᱚᱠᱚᱢ ᱦᱤᱨᱠᱷᱟᱹᱣᱟᱜᱼᱟᱭ, ᱤᱥᱥᱚᱨ ᱵᱟᱵᱟᱭ ᱢᱮᱱᱫᱟ᱾ ᱟᱨ ᱤᱥᱥᱚᱨ ᱵᱟᱵᱟᱣᱟᱜ ᱥᱟᱱᱟ ᱫᱚ ᱱᱚᱣᱟ ᱫᱚ ᱵᱟᱝ ᱠᱟᱱᱟ᱾ ᱟᱨ ᱱᱚᱝᱠᱟᱱ ᱱᱚᱝᱠᱟᱱ ᱡᱤᱱᱤᱥ ᱟᱵᱚ ᱠᱚ ᱛᱟᱞᱟᱨᱮ ᱢᱮᱱᱟᱜ ᱤᱭᱟᱹᱛᱮ ᱛᱟᱞᱟᱠ ᱫᱚ ᱟᱨ ᱡᱩᱫᱟᱹ ᱡᱩᱫᱟᱹ ᱞᱮᱠᱟᱱ ᱠᱟᱹᱭ ᱠᱚ, ᱱᱚᱝᱠᱟᱱ ᱡᱤᱱᱤᱥ ᱠᱚ ᱟᱵᱚ ᱛᱟᱞᱟᱨᱮ ᱢᱮᱱᱟᱜ ᱤᱭᱟᱹᱛᱮ ᱟᱭᱢᱟ ᱫᱚᱢ ᱫᱚ ᱤᱥᱥᱚᱨ ᱵᱟᱵᱟ ᱚᱱᱟ ᱵᱷᱚᱨ ᱟᱵᱚ ᱵᱟᱵᱚᱱ ᱟᱴᱠᱟᱨ ᱫᱟᱲᱮᱭᱟᱜ ᱠᱟᱱᱟ᱾ ᱟᱫᱚ ᱛᱮᱦᱮᱧᱟᱜ ᱱᱚᱣᱟ ᱥᱟᱥᱛᱚᱨ ᱨᱮᱱᱟᱝ ᱠᱟᱛᱷᱟ ᱛᱮ ᱟᱵᱚ ᱤᱥᱥᱚᱨ ᱵᱟᱵᱟ ᱟᱵᱚ ᱡᱚᱛᱚ ᱠᱚᱭ ᱵᱷᱚᱨ ᱟᱵᱚᱱ ᱢᱟ, ᱡᱮᱢᱚᱱ ᱟᱵᱚ ᱛᱟᱞᱟᱨᱮ ᱚᱱᱟ ᱵᱟᱯᱞᱟ ᱨᱮᱱᱟᱜ ᱚᱠᱟ ᱟᱥᱚᱞ ᱠᱟᱨᱚᱱ, ᱪᱮᱫ ᱠᱟᱨᱚᱱ ᱛᱮ ᱤᱥᱥᱚᱨ ᱵᱟᱵᱟ ᱱᱚᱣᱟ ᱵᱟᱯᱞᱟᱭ ᱟᱹᱜᱩ ᱠᱮᱫ, ᱚᱱᱟ ᱵᱟᱯᱞᱟ ᱨᱮᱱᱟᱜ ᱟᱥᱚᱞ ᱠᱟᱨᱚᱱ, ᱟᱵᱮᱱ ᱫᱚᱵᱮᱱ ᱢᱤᱫ ᱢᱚᱱᱚᱜ, ᱟᱵᱮᱱ ᱫᱚ ᱢᱤᱫ ᱴᱷᱮᱡᱚᱜ ᱵᱮᱱ, ᱟᱨ ᱩᱱᱤᱭᱟᱜ ᱚᱠᱟ ᱯᱚᱱᱛᱷᱟ ᱠᱟᱱᱟ, ᱚᱠᱟ ᱯᱞᱟᱱ ᱠᱟᱱᱟ, ᱯᱚᱱᱛᱷᱟ ᱠᱟᱱᱟ, ᱚᱱᱟ ᱡᱮᱢᱚᱱ ᱵᱮᱱ ᱯᱩᱨᱟᱹᱣ ᱤᱫᱤ, ᱡᱩᱨᱤᱯᱟᱹᱨᱤ ᱛᱟᱞᱟᱨᱮ ᱡᱮᱢᱚᱱ ᱫᱩᱞᱟᱹᱲ ᱫᱚ ᱵᱟᱹᱲᱛᱤ ᱤᱫᱤ᱾ ᱟᱫᱚ ᱟᱵᱚ ᱡᱚᱛᱚ ᱠᱚ ᱞᱟᱹᱜᱤᱫ ᱢᱤᱫᱴᱮᱱ ᱤᱧ ᱠᱷᱚᱡᱽ ᱡᱚᱝᱟ, ᱟᱨ ᱠᱷᱟᱥ ᱠᱟᱭᱛᱮ ᱛᱤᱱᱟᱹᱜ ᱦᱚᱲ ᱯᱮ ᱵᱟᱯᱞᱟᱣ ᱟᱠᱟᱱ ᱛᱟᱵᱚᱱ, ᱛᱤᱱᱟᱹᱜ ᱦᱚᱲ ᱯᱮ ᱵᱟᱯᱞᱟᱣ ᱟᱠᱟᱱ ᱛᱟᱵᱚᱱ, ᱛᱮᱦᱮᱧ ᱟᱯᱮᱭᱟᱜ ᱢᱚᱱᱮ ᱛᱷᱚᱲᱟ ᱜᱟᱱ ᱛᱩᱱᱩᱢ ᱛᱟᱵᱚᱱ ᱯᱮ᱾ ᱪᱮᱠᱟ ᱢᱚᱱᱮ ᱠᱮᱴᱮᱡ ᱟᱠᱟᱱᱟ? ᱟᱢᱨᱮᱱ ᱡᱩᱨᱤ ᱵᱟᱵᱚᱫ ᱛᱮ ᱛᱮᱦᱮᱧᱟᱜ ᱦᱩᱫᱤᱥ ᱟᱢᱟᱜ ᱪᱮᱫ ᱞᱮᱠᱟ? ᱛᱮᱦᱮᱧ ᱩᱱᱤ ᱞᱟᱹᱜᱤᱫ ᱟᱢᱟᱜ ᱢᱚᱱᱮ ᱨᱮ ᱛᱤᱱᱟᱹᱜ ᱫᱩᱞᱟᱹᱲ ᱢᱮᱱᱟᱜᱼᱟ? ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱟᱵᱚᱣᱟᱜ ᱢᱚᱱᱮ ᱵᱟᱵᱚᱱ ᱠᱮᱴᱮᱡ, ᱟᱵᱚᱣᱟᱜ ᱢᱚᱱᱮ ᱫᱚ ᱡᱮᱢᱚᱱ ᱢᱤᱫᱴᱮᱱ ᱥᱚᱲᱟ ᱢᱚᱱᱮᱭᱟᱱᱛᱮ ᱤᱥᱥᱚᱨᱟᱜ ᱚᱱᱟ ᱚᱠᱟ ᱯᱚᱱᱛᱷᱟ ᱠᱟᱱᱟ, ᱱᱤᱭᱚᱢ ᱠᱟᱱᱟ, ᱵᱟᱯᱞᱟ ᱱᱤᱭᱟᱹᱛᱮ, ᱡᱩᱨᱤᱯᱟᱹᱨᱤ, ᱢᱤᱫᱴᱮᱡ ᱜᱷᱟᱨᱚᱸᱡᱽ ᱱᱤᱭᱟᱹᱛᱮ, ᱚᱱᱟ ᱡᱮᱢᱚᱱ ᱵᱚᱱ ᱯᱩᱨᱟᱹᱣ ᱫᱟᱲᱮᱭᱟᱜᱼᱟ᱾ ᱟᱫᱚ ᱫᱮᱞᱟ ᱵᱚᱱ ᱠᱚᱭ ᱡᱚᱝᱟ᱾ ᱦᱟᱞᱮᱞᱩᱭᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ᱾ ᱮᱱᱛᱮ ᱟᱢ ᱫᱚ ᱥᱟᱹᱨᱤᱜᱮ ᱯᱨᱚᱵᱷᱩ ᱟᱞᱮ ᱢᱤᱢᱤᱫ ᱠᱚᱢ ᱥᱤᱨᱡᱟᱹᱣ ᱟᱠᱟᱫ ᱞᱮᱭᱟ᱾ ᱟᱢ ᱫᱚᱢ ᱟᱹᱰᱤ ᱫᱩᱞᱟᱹᱲᱤᱡ ᱤᱥᱚᱨ ᱠᱟᱱᱟ᱾ ᱟᱢᱟᱜ ᱚᱱᱛᱚᱨ ᱨᱮ ᱯᱨᱚᱵᱷᱩ ᱫᱩᱞᱟᱹᱲ ᱢᱮᱱᱟᱜ ᱤᱭᱟᱹ ᱛᱮᱜᱮ ᱥᱮᱨᱢᱟ ᱵᱟᱹᱜᱤ ᱠᱟᱛᱮ ᱱᱚᱣᱟ ᱫᱷᱩᱲᱤ ᱫᱷᱟᱹᱨᱛᱤ ᱛᱮᱢ ᱦᱮᱡ ᱮᱱᱟ᱾ ᱟᱞᱮ ᱢᱤᱢᱤᱫ ᱠᱚᱢ ᱫᱩᱞᱟᱹᱲ ᱠᱮᱫ ᱞᱮᱭᱟ ᱯᱨᱚᱵᱷᱩ, ᱚᱱᱟ ᱤᱭᱟᱹ ᱛᱮᱞᱮ ᱥᱟᱨᱦᱟᱣᱮᱫ ᱢᱮ ᱠᱟᱱᱟ᱾ ᱟᱨ ᱛᱟᱠ ᱛᱟᱠ ᱨᱮ ᱯᱨᱚᱵᱷᱩ ᱟᱞᱮᱭᱟᱜ ᱢᱚᱱᱮ ᱚᱱᱛᱚᱨ ᱨᱮ ᱫᱩᱞᱟᱹᱲ ᱠᱚ ᱠᱚᱢᱚᱜ ᱠᱟᱱᱟ, ᱡᱩᱨᱤᱯᱟᱹᱨᱤ ᱛᱟᱞᱟᱨᱮ ᱫᱩᱞᱟᱹᱲ ᱠᱚ ᱠᱚᱢᱚᱜ ᱠᱟᱱᱟ᱾ ᱮ ᱯᱨᱚᱵᱷᱩ, ᱟᱢ ᱴᱷᱮᱱ ᱞᱮ ᱱᱮᱦᱚᱨᱚᱜ ᱠᱟᱱᱟ, ᱟᱢ ᱜᱮ ᱯᱨᱚᱵᱷᱩ ᱟᱢᱟᱜ ᱫᱩᱞᱟᱹᱲ ᱟᱞᱮᱭᱟᱜ ᱚᱱᱛᱚᱨ ᱨᱮ ᱯᱨᱚᱵᱷᱩᱢ ᱵᱷᱚᱨᱟᱣᱟ, ᱡᱮᱢᱚᱱ ᱟᱞᱮ ᱡᱩᱨᱤᱯᱟᱹᱨᱤ ᱛᱟᱞᱟᱨᱮ ᱢᱤᱫᱴᱮᱱ ᱢᱚᱡᱽ ᱫᱩᱞᱟᱹᱲ ᱡᱮᱢᱚᱱ ᱛᱟᱦᱮᱱ, ᱵᱟᱹᱲᱛᱤ ᱫᱩᱞᱟᱹᱲ ᱡᱮᱢᱚᱱ ᱛᱟᱦᱮᱱ, ᱟᱨ ᱫᱩᱞᱟᱹᱲ ᱫᱚ ᱡᱮᱢᱚᱱ ᱵᱟᱹᱲᱛᱤ ᱤᱫᱤ᱾ ᱟᱨ ᱱᱚᱝᱠᱟ ᱞᱮᱠᱟᱛᱮ ᱢᱤᱫᱴᱮᱡ ᱜᱷᱟᱨᱚᱸᱡᱽ ᱱᱤᱭᱮᱛᱮ ᱟᱢᱟᱜ ᱚᱠᱟ ᱯᱞᱟᱱ ᱢᱮᱱᱟᱜ, ᱚᱠᱟ ᱭᱳᱡᱽᱱᱟ ᱢᱮᱱᱟᱜ, ᱚᱱᱟ ᱡᱮᱢᱚᱱ ᱯᱩᱨᱟᱹᱣ ᱫᱟᱲᱮᱭᱟᱜ᱾ ᱛᱤᱱᱟᱹᱜ ᱵᱚᱭᱦᱟ ᱟᱨ ᱢᱤᱥᱮᱨᱟ ᱠᱚ ᱡᱩᱫᱟᱹ ᱡᱩᱫᱟᱹ ᱡᱟᱭᱜᱟ ᱠᱷᱚᱱ ᱱᱚᱰᱮ ᱛᱮᱦᱮᱧ ᱠᱚ ᱡᱚᱲᱟᱣ ᱟᱠᱟᱱ ᱯᱨᱚᱵᱷᱩ, ᱩᱱᱠᱩ ᱡᱚᱛᱚ ᱠᱚ ᱟᱢᱟᱜ ᱛᱤᱨᱮᱧ ᱡᱤᱢᱟᱹᱭᱮᱫ ᱠᱚᱣᱟ᱾ ᱡᱩᱫᱤ ᱡᱟᱦᱟᱸ ᱞᱮᱠᱟᱱ ᱩᱱᱠᱩ ᱛᱟᱞᱟᱨᱮ ᱯᱨᱚᱵᱷᱩ, ᱜᱷᱟᱨᱚᱸᱡᱽ ᱛᱟᱞᱟᱨᱮ, ᱡᱩᱨᱤᱯᱟᱹᱨᱤ ᱛᱟᱞᱟᱨᱮ ᱡᱟᱦᱟᱸ ᱞᱮᱠᱟᱱᱟᱜ ᱱᱚᱝᱠᱟᱱ ᱡᱤᱱᱤᱥ ᱦᱮᱡ ᱟᱠᱟᱱᱟ, ᱚᱠᱟ ᱠᱟᱨᱚᱱ ᱛᱮ ᱩᱱᱠᱤᱱ ᱛᱟᱞᱟᱨᱮ ᱛᱷᱚᱲᱟ ᱢᱩᱥᱠᱤᱞᱟᱜ, ᱢᱚᱱᱮ ᱵᱟᱝ ᱢᱤᱞᱟᱹᱜ, ᱟᱨ ᱱᱚᱝᱠᱟᱱ ᱡᱤᱱᱤᱥ ᱠᱚ ᱡᱩᱫᱤ ᱢᱮᱱᱟᱜ ᱠᱷᱟᱱ, ᱯᱨᱚᱵᱷᱩ, ᱱᱮᱦᱚᱨᱚᱜ ᱠᱟᱱᱟᱞᱮ, ᱮ ᱯᱨᱚᱵᱷᱩ ᱡᱤᱥᱩ, ᱩᱱᱠᱤᱱᱟᱜ ᱢᱚᱱᱮ ᱚᱱᱛᱚᱨ ᱨᱮ ᱟᱢᱜᱮ ᱠᱟᱹᱢᱤ ᱢᱮ᱾ ᱮ ᱥᱚᱱᱚᱛ ᱡᱤᱣ, ᱟᱢᱜᱮ ᱩᱱᱠᱤᱱᱟᱜ ᱚᱱᱛᱚᱨ ᱨᱮ ᱠᱟᱹᱢᱤ ᱢᱮ᱾ ᱮ ᱥᱚᱱᱚᱛ ᱡᱤᱣ, ᱟᱞᱮ ᱢᱤᱢᱤᱫ ᱠᱚᱣᱟᱜ ᱚᱱᱛᱚᱨ ᱟᱢᱟᱜ ᱫᱩᱞᱟᱹᱲ ᱛᱮᱢ ᱯᱮᱨᱮᱡ ᱛᱟᱞᱮᱭᱟ᱾ ᱚᱱᱟ ᱥᱚᱱᱚᱛ ᱡᱤᱣ ᱨᱮᱱᱟᱝ ᱚᱠᱟ ᱡᱚ, ᱚᱱᱟ ᱛᱮᱢ ᱯᱮᱨᱮᱡᱟ ᱯᱨᱚᱵᱷᱩ᱾ ᱡᱮᱢᱚᱱ ᱟᱞᱮ ᱛᱟᱞᱟᱨᱮ ᱢᱤᱫᱴᱮᱡ ᱫᱩᱞᱟᱹᱲ ᱧᱮᱞ ᱧᱟᱢ ᱫᱟᱲᱮᱭᱟᱜᱼᱟ, ᱟᱞᱮ ᱛᱟᱞᱟᱨᱮ ᱢᱤᱫᱴᱮᱡ ᱠᱩᱥᱤ ᱟᱨ ᱨᱟᱹᱥᱠᱟᱹ ᱡᱤᱱᱤᱥ ᱞᱮ ᱧᱮᱞ ᱫᱟᱲᱮᱭᱟᱜ ᱯᱨᱚᱵᱷᱩ᱾ ᱜᱚᱲᱚ ᱟᱞᱮ ᱢᱮ, ᱵᱷᱚᱨ ᱟᱞᱮ ᱢᱮ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ ᱟᱫᱚ ᱤᱥᱚᱨ ᱵᱟᱵᱟ ᱟᱵᱚ ᱡᱚᱛᱚ ᱠᱚᱭ ᱵᱷᱚᱨ ᱟᱵᱚᱱ ᱢᱟ᱾ ᱟᱫᱚ ᱟᱹᱰᱤ ᱡᱟᱹᱥᱛᱤ ᱥᱚᱢᱚᱭ ᱫᱚ ᱵᱟᱹᱱᱩᱜᱼᱟ᱾ ᱢᱤᱫᱴᱮᱡ ᱢᱩᱪᱟᱹᱫ ᱨᱮ ᱢᱤᱫᱴᱮᱡ ᱥᱮᱨᱮᱧᱤᱧ ᱟᱸᱡᱚᱢ ᱟᱵᱚᱱᱟ᱾ ᱟᱹᱰᱤ ᱞᱟᱦᱟᱨᱮ ᱢᱤᱫᱴᱮᱡ ᱥᱮᱨᱮᱧᱤᱧ ᱚᱞ ᱞᱮᱫᱟ, ᱜᱳᱞᱜᱟᱛᱷᱟ ᱵᱩᱨᱩ ᱨᱮ ᱡᱤᱥᱩᱭᱮ ᱠᱩᱨᱩᱥᱮᱱᱟ, ᱢᱟᱭᱟᱝ ᱟᱹᱛᱩᱭᱮᱱᱟ ᱰᱤᱧ ᱰᱟᱹᱵᱩᱨ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ, ᱢᱮᱱᱠᱷᱟᱱ ᱢᱚᱱᱮ ᱚᱱᱛᱚᱨ ᱨᱮ, ᱱᱚᱣᱟ ᱥᱚᱱᱚᱛ ᱢᱟᱭᱟᱢ ᱡᱚᱴᱮᱫ ᱠᱮᱫᱟᱢ, ᱢᱮᱱᱠᱷᱟᱱ ᱢᱚᱱᱮ ᱚᱱᱛᱚᱨ ᱨᱮ ᱦᱟᱯᱳᱭ ᱵᱟᱹᱧ ᱫᱤᱥᱟᱹᱭᱮᱫᱟ ᱱᱟᱦᱟᱜ, ᱤᱧ ᱥᱮᱨᱮᱧ ᱠᱷᱟᱡ ᱫᱚᱧ ᱫᱤᱥᱟᱹᱭᱟ ᱚᱱᱟ᱾ ᱦᱮᱸ᱾ ᱢᱚᱱᱮ ᱚᱱᱛᱚᱨᱮ ᱥᱟᱯᱷᱟᱭ ᱛᱟᱢᱟ᱾ ᱳᱠᱮ, ᱢᱚᱱᱮ ᱚᱱᱛᱚᱨᱮ ᱥᱟᱯᱷᱟᱭ ᱛᱟᱢᱟ᱾ ᱛᱮᱦᱮᱧ ᱟᱢᱟᱜ ᱢᱚᱱᱮ ᱪᱮᱫ ᱞᱮᱠᱟ? ᱛᱮᱦᱮᱧ ᱟᱢᱟᱜ ᱢᱚᱱᱮ ᱪᱮᱫ ᱞᱮᱠᱟ? ᱛᱮᱦᱮᱧ ᱪᱮᱠᱟ ᱠᱮᱴᱮᱡ ᱟᱠᱟᱱᱟ? ᱛᱮᱦᱮᱧ ᱥᱟᱯᱷᱟᱭ ᱨᱮᱱᱟᱜ ᱡᱟᱹᱨᱩᱲ ᱢᱮᱱᱟᱜᱼᱟ, ᱠᱮᱴᱮᱡ ᱟᱠᱟᱱ ᱠᱷᱟᱡ᱾ ᱚᱱᱟ ᱯᱨᱚᱵᱷᱩ ᱡᱤᱥᱩ ᱢᱟᱹᱥᱤᱭᱟᱜ ᱢᱟᱭᱟᱢ, ᱯᱨᱚᱵᱷᱩ ᱡᱤᱥᱩ ᱢᱟᱹᱥᱤᱭᱟᱜ ᱚᱱᱟ ᱚᱠᱟ ᱟᱵᱚ ᱞᱟᱹᱜᱤᱫ ᱮ ᱫᱟᱲᱮ ᱟᱠᱟᱱ, ᱚᱱᱟ ᱨᱮ ᱡᱮᱢᱚᱱ ᱵᱚᱱ ᱯᱟᱹᱛᱭᱟᱹᱜ᱾ ᱟᱫᱚ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱᱟ᱾ ᱱᱚᱰᱮ ᱡᱩᱫᱟᱹ ᱡᱩᱫᱟᱹ ᱡᱟᱭᱜᱟ ᱠᱚᱨᱮ ᱠᱷᱚᱱ ᱵᱚᱱ ᱡᱚᱲᱟᱣ ᱟᱠᱟᱱᱟ᱾ ᱱᱚᱰᱮᱧ ᱧᱮᱞᱮᱫ ᱯᱮᱭᱟ ᱵᱚᱭᱦᱟ ᱮᱱᱚᱥ, ᱵᱟᱝᱞᱟᱫᱮᱥ ᱠᱷᱚᱱ ᱧᱮᱞᱮ ᱠᱟᱱᱟ᱾ ᱠᱚᱭᱮᱠ ᱡᱚᱱᱟ ᱵᱟᱝᱞᱟᱫᱮᱥ ᱠᱚᱨᱮ ᱠᱷᱚᱱ ᱯᱮ ᱡᱚᱲᱟᱣ ᱟᱠᱟᱱ ᱛᱟᱵᱚᱱᱟ᱾ ᱱᱚᱭᱚᱱᱛᱟᱨᱟ ᱦᱟᱸᱥᱫᱟ, ᱥᱩᱵᱚᱨᱱᱟ ᱦᱟᱸᱥᱫᱟ, ᱱᱟᱣᱟ ᱱᱟᱣᱟ ᱧᱩᱛᱩᱢ ᱠᱚᱧ ᱧᱮᱞᱮᱫ ᱠᱟᱱᱟ᱾ ᱟᱹᱰᱤ ᱟᱹᱰᱤ ᱵᱮᱥ ᱯᱮ ᱡᱚᱲᱟᱜ ᱠᱟᱱ ᱛᱟᱵᱚᱱᱟ᱾ ᱟᱨ ᱵᱟᱹᱲᱛᱤ ᱦᱚᱲ ᱠᱚᱵᱚᱱ ᱞᱟᱹᱭ ᱟᱠᱚᱣᱟ, ᱦᱤᱡᱩᱜ ᱠᱟᱱ ᱫᱤᱱ ᱨᱮ ᱤᱥᱥᱚᱨᱟᱜ ᱚᱠᱟ ᱨᱟᱡᱽ ᱠᱟᱱᱟ, ᱚᱱᱟ ᱵᱚᱱ ᱯᱟᱥᱱᱟᱣ ᱤᱫᱤᱭᱟ᱾ ᱟᱨ ᱚᱠᱟ ᱥᱟᱱᱟ ᱢᱮᱱᱟᱜᱼᱟ ᱟᱵᱚ ᱦᱚᱲ ᱦᱚᱯᱚᱱ ᱠᱚ ᱞᱟᱹᱜᱤᱫ, ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱚᱠᱟ ᱠᱩᱠᱢᱩ ᱢᱮᱱᱟᱜ ᱛᱟᱵᱚᱱᱟ, ᱚᱱᱟ ᱡᱮᱢᱚᱱ ᱤᱥᱥᱚᱨ ᱵᱟᱵᱟ ᱟᱵᱚᱣᱟᱜ ᱡᱤᱵᱚᱱ ᱦᱚᱛᱮ ᱛᱮ ᱯᱩᱨᱟᱹᱣ ᱫᱟᱲᱮᱭᱟᱜ᱾ ᱟᱫᱚ ᱱᱚᱣᱟ ᱢᱤᱫᱴᱮᱡ ᱥᱮᱨᱮᱧ ᱤᱧ ᱟᱸᱡᱚᱢ ᱟᱵᱚᱱᱟ, ᱜᱚᱞᱜᱚᱛᱷᱟ ᱵᱩᱨᱩ ᱨᱮ ᱡᱤᱥᱩᱭᱮ ᱠᱩᱨᱩᱥᱮᱱᱟ, ᱢᱟᱭᱟᱢ ᱟᱹᱛᱩᱭᱮᱱᱟ ᱰᱤᱧ ᱰᱟᱹᱵᱩᱨ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱜᱚᱞᱜᱚᱛᱷᱟ ᱵᱩᱨᱩ ᱨᱮ ᱡᱤᱥᱩᱭᱮ ᱠᱩᱨᱩᱥᱮᱱᱟ, ᱢᱟᱭᱟᱢ ᱟᱹᱛᱩᱭᱮᱱᱟ ᱰᱤᱧ ᱰᱟᱹᱵᱩᱨ᱾ ᱜᱚᱞᱜᱚᱛᱷᱟ ᱵᱩᱨᱩ ᱨᱮ ᱡᱤᱥᱩᱭᱮ ᱠᱩᱨᱩᱥᱮᱱᱟ, ᱢᱟᱭᱟᱢ ᱟᱹᱛᱩᱭᱮᱱᱟ ᱰᱤᱧ ᱰᱟᱹᱵᱩᱨ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ, ᱩᱱᱤᱭᱟᱜ ᱚᱱᱟ ᱫᱟᱲᱮ ᱨᱮᱵᱚᱱ ᱯᱟᱹᱛᱭᱟᱹᱜ, ᱛᱚᱵᱮ ᱟᱵᱚᱣᱟᱜ ᱢᱚᱱᱮ ᱚᱱᱛᱚᱨᱮ ᱥᱟᱯᱷᱟᱭᱟ, ᱠᱮᱴᱮᱡ ᱢᱚᱱᱮᱭ ᱞᱟᱹᱵᱤᱫᱟ᱾ ᱜᱚᱞᱜᱚᱛᱷᱟ ᱵᱩᱨᱩ ᱨᱮ ᱡᱤᱥᱩᱭᱮ ᱠᱩᱨᱩᱥᱮᱱᱟ, ᱢᱟᱭᱟᱢ ᱟᱹᱛᱩᱭᱮᱱᱟ ᱴᱤᱸᱰᱟᱹᱵᱩ᱾ ᱜᱚᱞᱜᱚᱛᱷᱟ ᱵᱩᱨᱩ ᱨᱮ ᱡᱤᱥᱩᱭᱮ ᱠᱩᱨᱩᱥᱮᱱᱟ, ᱢᱟᱭᱟᱢ ᱟᱹᱛᱩᱭᱮᱱᱟ ᱴᱤᱸᱰᱟᱹᱵᱩ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱟᱹᱰᱤ ᱡᱟᱹᱨᱩᱲ ᱜᱮᱭᱟ ᱟᱵᱚ ᱥᱟᱱᱛᱟᱞ ᱥᱚᱢᱟᱡᱽ ᱨᱮᱱ ᱢᱤᱢᱤᱫ ᱦᱚᱲ ᱴᱷᱮᱱ ᱡᱮᱢᱚᱱ ᱯᱨᱚᱵᱷᱩ ᱡᱤᱥᱩ ᱢᱟᱹᱥᱤᱭᱟᱜ ᱢᱟᱭᱟᱢ ᱥᱮᱴᱮᱨ ᱫᱟᱲᱮᱭᱟᱜ, ᱡᱚᱛᱚ ᱦᱚᱲᱟᱜ ᱢᱚᱱᱮ ᱡᱮᱢᱚᱱᱮ ᱡᱚᱴᱮᱫ ᱫᱟᱲᱮᱭᱟᱜ, ᱥᱟᱯᱷᱟ ᱫᱟᱲᱮᱭᱟᱜ, ᱟᱨ ᱢᱤᱫᱴᱮᱡ ᱥᱟᱹᱫᱷᱤᱱ ᱥᱚᱢᱟᱡᱽ ᱵᱚᱱ ᱵᱮᱱᱟᱣ ᱫᱟᱲᱮᱭᱟᱜ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ ᱢᱚᱱᱮ ᱚᱱᱛᱚᱨᱮ ᱥᱟᱯᱷᱟᱭ ᱛᱟᱢᱟ᱾ ᱟᱫᱚ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱᱟ, ᱚᱱᱟ ᱞᱟᱹᱜᱤᱫ ᱛᱮ᱾ ᱦᱤᱡᱩᱜ ᱠᱟᱱ ᱫᱤᱱ ᱨᱮ ᱟᱨᱦᱚᱸ ᱡᱚᱲᱟᱜ ᱛᱟᱵᱚᱱ ᱯᱮ, ᱟᱨᱦᱚᱸ ᱵᱟᱹᱲᱛᱤ ᱦᱚᱲ ᱠᱚᱵᱚᱱ ᱞᱟᱹᱭ ᱟᱠᱚᱣᱟ ᱱᱚᱣᱟ ᱦᱳᱯ ᱯᱷᱚᱨ ᱥᱟᱱᱛᱟᱲ ᱪᱮᱱᱮᱞ ᱵᱟᱠᱷᱨᱟ ᱛᱮ᱾ ᱟᱨ ᱦᱤᱡᱩᱜ ᱠᱟᱱ ᱫᱤᱱ ᱨᱮ ᱡᱮᱢᱚᱱ ᱤᱥᱥᱚᱨ ᱱᱚᱣᱟ ᱪᱮᱱᱮᱞ ᱟᱭᱟᱜ ᱢᱟᱱ ᱟᱨ ᱢᱚᱦᱤᱢᱟ ᱞᱟᱹᱜᱤᱫ ᱮ ᱤᱥᱛᱮᱢᱟᱞ ᱫᱟᱲᱮᱭᱟᱜ᱾ ᱟᱫᱚ ᱟᱹᱰᱤ ᱟᱭᱢᱟ ᱥᱟᱨᱦᱟᱣ ᱡᱚᱛᱚ ᱠᱚ, ᱜᱩᱰ ᱱᱟᱭᱤᱴ, ᱟᱨ ᱤᱥᱥᱚᱨ ᱟᱯᱮ ᱡᱚᱛᱚ ᱠᱚᱭ ᱵᱷᱚᱨ ᱟᱯᱮ ᱢᱟ᱾ ᱡᱚᱛᱚ ᱠᱚ ᱡᱚᱦᱟᱨ᱾